ᱦᱮᱞᱳ, ᱦᱮᱞᱳ᱾ ᱡᱚᱢᱟᱫᱟᱨ ᱠᱤᱥᱠᱩ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱮ᱾ ᱟᱫᱚ ᱢᱟ ᱞᱟᱹᱭ ᱵᱤᱱ, ᱪᱮᱫ ᱵᱤᱱ ᱞᱟᱹᱭᱫᱟ? ᱞᱟᱹᱭ ᱫᱚ ᱱᱤᱭᱟᱹ ᱜᱮ, ᱟᱹᱞᱤᱧ ᱟᱵᱮᱱ ᱴᱷᱮᱱ ᱠᱷᱚᱱ ᱵᱟᱲᱟᱭ ᱞᱤᱧ ᱥᱟᱱᱟᱭᱮᱫ ᱞᱤᱧᱟ᱾ ᱦᱮᱸ᱾ ᱱᱚᱜᱼᱚᱭ ᱡᱟᱦᱟᱸ ᱥᱳᱥᱟᱞ ᱢᱤᱰᱤᱭᱟ ᱛᱟᱞᱟᱛᱮ ᱡᱟᱦᱟᱱᱟᱜ ᱟᱵᱮᱱᱟᱜ ᱥᱚᱢᱚᱥᱥᱟ ᱠᱚᱵᱮᱱ ᱞᱟᱹᱭᱮᱜᱼᱟ, ᱱᱚᱜᱼᱚᱭ 1,60,000 ᱴᱟᱠᱟ ᱨᱮᱱᱟᱜ ᱡᱟᱦᱟᱸ ᱰᱟᱸᱰᱚᱢ, ᱟᱫᱚ ᱦᱚᱸᱜᱼᱚ ᱱᱟ ᱰᱟᱸᱰᱚᱢ ᱟᱵᱮᱱ ᱡᱟᱦᱟᱸ ᱵᱮᱱ ᱞᱟᱹᱭᱮᱜᱼᱟ ᱡᱮ ᱟᱵᱮᱱᱟᱜ ᱫᱚ ᱠᱳᱱᱳ ᱠᱟᱹᱭ ᱵᱟᱹᱱᱩᱜᱼᱟ, ᱵᱤᱱᱟᱹ ᱠᱟᱹᱭ ᱛᱮ ᱱᱚᱣᱟ ᱫᱚ ᱚᱡᱳᱭᱛᱤᱠ ᱵᱷᱟᱵ ᱛᱮᱠᱚ ᱰᱟᱸᱰᱚᱢ ᱠᱮᱫ ᱵᱮᱱᱟ᱾ ᱟᱫᱚ ᱱᱚᱰᱮ ᱫᱚ ᱟᱵᱮᱱ ᱫᱚ ᱢᱟᱱᱮ ᱪᱮᱫ ᱞᱮᱠᱟ ᱞᱮᱠᱟᱨᱮ ᱟᱵᱮᱱ ᱵᱮᱱ ᱵᱩᱡᱟ ᱟᱵᱮᱱᱟᱜ ᱱᱚᱰᱮ ᱫᱚ ᱠᱳᱱᱳ ᱵᱷᱩᱞ ᱵᱟᱹᱱᱩᱜᱼᱟ ᱢᱤᱫᱴᱟᱝ? ᱚᱸᱰᱮ ᱫᱚ ᱪᱮᱫ ᱪᱤᱠᱟ ᱞᱮᱱᱛᱮ ᱟᱵᱮᱱ ᱵᱮᱱ ᱵᱩᱡᱽ ᱫᱟᱲᱮᱭᱟᱜ ᱠᱟᱱᱟ ᱚᱸᱰᱮ ᱵᱷᱩᱞ ᱵᱟᱹᱱᱩᱜᱼᱟ ᱢᱮᱱᱛᱮ? ᱤᱧᱟᱹᱜ ᱧᱩᱛᱩᱢ ᱫᱚ ᱦᱩᱭᱩᱜ ᱠᱟᱱᱟ ᱡᱚᱢᱟᱫᱟᱨ ᱠᱤᱥᱠᱩ᱾ ᱟᱞᱮ ᱟᱹᱛᱩ ᱧᱩᱛᱩᱢ ᱫᱚ ᱦᱩᱭᱩᱜ ᱠᱟᱱᱟ ᱠᱟᱡᱟᱲᱟ ᱵᱟᱞᱤᱣᱟᱱ, ᱯᱳᱥᱴ ᱫᱚ ᱵᱷᱤᱢᱯᱩᱨ, ᱛᱷᱟᱱᱟ ᱥᱟᱞᱵᱚᱱᱤ, ᱡᱮᱞᱟ ᱯᱚᱥᱪᱤᱢ ᱢᱮᱫᱤᱱᱯᱩᱨ, ᱯᱚᱱᱚᱛ ᱯᱚᱥᱪᱤᱢ ᱵᱟᱝᱞᱟ, ᱱᱚᱣᱟ ᱫᱚ ᱵᱷᱟᱨᱚᱛ ᱫᱤᱥᱚᱢ ᱠᱟᱱᱟ᱾ ᱟᱫᱚ ᱟᱹᱞᱤᱧ ᱡᱟᱦᱟᱸ ᱵᱷᱤᱰᱤᱭᱳ ᱠᱚ, ᱚᱱᱮ ᱡᱟᱦᱟᱸ ᱠᱚ ᱧᱮᱞ ᱠᱟᱫᱟ ᱵᱤᱱ ᱟᱹᱵᱤᱱ ᱟᱨᱠᱤ᱾ ᱦᱮᱸ᱾ ᱟᱫᱚ ᱟᱹᱞᱤᱧ ᱫᱚ ᱚᱱᱟᱨᱮ ᱟᱹᱰᱤ ᱠᱤᱪᱷᱩ ᱞᱤᱧ ᱞᱟᱹᱭ ᱟᱠᱟᱫ ᱜᱮᱭᱟ, ᱵᱟᱝ ᱞᱟᱹᱭ ᱨᱮᱱᱟᱜ ᱪᱮᱫ ᱦᱚᱸ ᱵᱟᱝ᱾ ᱟᱫᱚ ᱱᱩᱠᱩ ᱡᱟᱦᱟᱸᱭ ᱠᱚ ᱵᱤᱪᱟᱹᱨᱤᱭᱟ ᱟᱨᱠᱤ, ᱡᱟᱦᱟᱸᱭ ᱠᱚ ᱵᱤᱪᱟᱹᱨ ᱠᱟᱫᱟ, ᱡᱟᱦᱟᱸᱭ ᱦᱚᱲ ᱠᱚ ᱵᱤᱪᱟᱹᱨ ᱠᱟᱫᱟ, ᱱᱩᱠᱩ ᱫᱚ ᱢᱟᱱᱮ ᱚᱠᱟ ᱞᱮᱠᱟᱱ, ᱚᱠᱟ ᱥᱚᱢᱟᱡᱽ ᱱᱤᱭᱚᱢ ᱛᱮᱠᱚ ᱵᱤᱪᱟᱹᱨ ᱠᱮᱫᱟ, ᱤᱧ ᱫᱚ ᱱᱩᱠᱩ ᱢᱟᱱᱮ ᱚᱠᱟ ᱥᱚᱢᱟᱡᱽ ᱱᱤᱭᱚᱢ ᱛᱮᱠᱚ ᱵᱤᱪᱟᱹᱨ ᱠᱮᱫᱟ, ᱚᱠᱟ ᱥᱚᱢᱟᱡᱽ ᱱᱤᱭᱚᱢ ᱛᱮᱠᱚ ᱥᱟᱠᱟᱢ ᱠᱚ ᱚᱲᱮᱡ ᱠᱮᱫᱟ, ᱤᱧ ᱫᱚ ᱱᱩᱠᱩᱣᱟᱜ ᱢᱟᱱᱮ ᱪᱮᱫ ᱦᱚᱸ ᱠᱤ ᱠᱩᱞ ᱯᱟᱸᱡᱟ ᱛᱮ ᱵᱟᱹᱧ ᱧᱟᱢᱮᱫ ᱛᱟᱠᱚᱣᱟ ᱱᱩᱠᱩᱣᱟᱜ ᱫᱚ᱾ ᱢᱟᱱᱮ ᱠᱳᱱᱳ ᱢᱟᱛᱷᱟ ᱢᱩᱱᱰᱩ ᱪᱮᱫ ᱦᱚᱸ ᱵᱟᱹᱧ ᱧᱟᱢᱮᱫ ᱛᱟᱠᱚᱣᱟ ᱟᱨᱠᱤ᱾ ᱟᱪᱪᱷᱟ, ᱟᱪᱪᱷᱟ᱾ ᱜᱚᱝᱠᱮ, ᱱᱚᱰᱮ ᱟᱨ ᱢᱤᱫᱴᱟᱝ ᱟᱵᱮᱱ ᱴᱷᱮᱱ ᱠᱩᱠᱞᱤ ᱛᱟᱦᱮᱱ ᱛᱟᱹᱞᱤᱧᱟ᱾ ᱦᱮᱸ᱾ ᱡᱮ ᱱᱩᱠᱩ ᱡᱟᱦᱟᱸᱭ ᱠᱚ ᱵᱤᱪᱟᱹᱨ ᱠᱮᱜᱼᱟ, ᱱᱩᱠᱩ ᱫᱚ ᱚᱠᱚᱭ ᱠᱚᱠᱚ ᱵᱤᱪᱟᱹᱨ ᱠᱮᱜᱼᱟ? ᱦᱮᱸ? ᱱᱩᱠᱩ ᱡᱟᱦᱟᱸᱭ ᱠᱚ ᱵᱤᱪᱟᱹᱨ ᱠᱮᱜᱼᱟ, ᱱᱚᱣᱟ ᱟᱵᱮᱱᱟᱜ ᱡᱟᱦᱟᱸᱭ ᱠᱚ ᱵᱤᱪᱟᱹᱨ ᱠᱮᱫᱟ, ᱱᱩᱠᱩ ᱠᱚᱫᱚ ᱚᱠᱚᱭ ᱠᱚ? ᱟᱨ ᱱᱚᱣᱟ ᱫᱚ ᱡᱟᱢᱥᱳᱞ ᱟᱛᱳ ᱨᱮᱱ ᱢᱟᱱᱮ ᱴᱳᱴᱟᱞ ᱦᱚᱲ ᱩᱱᱠᱩ ᱠᱚ ᱵᱤᱪᱟᱹᱨ ᱟᱠᱟᱫᱟ᱾ ᱚᱱᱟ ᱥᱟᱶ ᱥᱟᱶᱛᱮ ᱩᱱᱤ ᱡᱤᱛᱮᱱ ᱴᱩᱰᱩ ᱯᱤᱲ ᱯᱟᱨᱜᱟᱱᱟ ᱩᱱᱤ ᱛᱟᱦᱮᱸ ᱠᱟᱱᱟ᱾ ᱯᱤᱲ ᱯᱟᱨᱜᱟᱱᱟ, ᱱᱩᱭ ᱫᱚ ᱯᱤᱲ ᱯᱟᱨᱜᱟᱱᱟ ᱱᱤᱡᱮ ᱜᱮ ᱞᱟᱹᱭᱮᱫ ᱠᱟᱱᱟᱭ ᱡᱮ ᱤᱧ ᱫᱚ ᱯᱤᱲ ᱯᱟᱨᱜᱟᱱᱟ ᱠᱟᱹᱱᱟᱹᱧ᱾ ᱟᱫᱚ ᱵᱟᱠᱷᱟᱱ ᱟᱯᱱᱟᱨ ᱫᱚ ᱵᱟᱲᱟᱭ ᱵᱟᱹᱱᱩᱜᱼᱟ ᱡᱮ ᱯᱤᱲ ᱯᱟᱨᱜᱟᱱᱟ ᱠᱟᱱᱟᱭ ᱥᱮ ᱪᱮᱞᱮ ᱠᱟᱱᱟᱭ᱾ ᱡᱤᱛᱮᱱ ᱴᱩᱰᱩ ᱡᱟᱦᱟᱸᱧ ᱞᱟᱹᱭ ᱫᱟ ᱟᱨᱠᱤ᱾ ᱢᱟᱱᱮ ᱚᱱᱟ ᱟᱛᱩ ᱨᱮᱱ, ᱟᱯᱮ ᱟᱛᱩ ᱨᱮᱱ ᱢᱟᱹᱡᱷᱤ ᱥᱟᱶᱛᱮ ᱢᱟᱹᱡᱷᱤ ᱦᱚᱯᱚᱱ ᱟᱨ ᱚᱱᱟ ᱟᱯᱮ ᱯᱤᱲ ᱨᱮᱱ ᱯᱤᱲ ᱯᱟᱨᱜᱟᱱᱟ ᱡᱤᱛᱮᱱ ᱴᱩᱰᱩ, ᱱᱩᱠᱩ ᱠᱚᱠᱚ ᱱᱚᱣᱟ ᱠᱚ ᱵᱤᱪᱟᱹᱨ ᱠᱚᱣᱟ᱾ ᱟᱞᱮ ᱟᱛᱩ ᱨᱤᱱᱤᱡ ᱯᱤᱲ ᱯᱟᱨᱜᱟᱱᱟ ᱫᱚ ᱵᱟᱝ ᱠᱟᱱᱟᱭ᱾ ᱩᱱᱤ ᱫᱚ ᱡᱟᱢᱥᱳᱞ ᱚᱱᱟ ᱪᱷᱚᱣᱟᱱᱤ ᱨᱤᱱᱤᱡ ᱯᱤᱲ ᱯᱟᱨᱜᱟᱱᱟ ᱠᱟᱱᱟᱭ ᱥᱮ ᱪᱮᱫᱠᱟ, ᱤᱧ ᱴᱷᱤᱠ ᱴᱷᱟᱠ ᱵᱟᱹᱧ ᱵᱟᱲᱟᱭᱟ ᱚᱱᱟ ᱫᱚ ᱠᱷᱟᱱ᱾ ᱛᱚ ᱱᱤᱡᱮ ᱜᱮ ᱞᱟᱹᱭᱮᱫ ᱠᱟᱱᱟ ᱯᱤᱲ ᱯᱟᱨᱜᱟᱱᱟ ᱠᱟᱹᱱᱟᱹᱧ᱾ ᱟᱨ ᱚᱠᱟ ᱚᱧᱪᱚᱞ ᱨᱤᱱᱤᱡ ᱯᱤᱲ ᱯᱟᱨᱜᱟᱱᱟ ᱠᱟᱱᱟᱭ, ᱤᱧ ᱫᱚ ᱚᱱᱟ ᱫᱚ ᱥᱚᱴᱷᱤᱠ ᱵᱟᱹᱧ ᱵᱟᱲᱟᱭᱟ ᱠᱟᱱᱟ᱾ ᱟᱫᱚ ᱟᱡ ᱫᱚ ᱱᱤᱭᱟᱹ ᱚᱱᱮ ᱡᱟᱦᱟᱸ ᱵᱤᱪᱟᱹᱨ ᱟᱠᱷᱲᱟ ᱨᱮ ᱛᱟᱦᱮᱸ ᱠᱟᱱᱟ, ᱟᱡ ᱫᱚ ᱞᱟᱹᱭ ᱫᱟᱭ, ᱤᱧ ᱫᱚ ᱱᱚᱣᱟ ᱫᱚ ᱵᱤᱪᱟᱹᱨ ᱟᱠᱷᱲᱟ ᱨᱮ ᱢᱟᱱᱮ ᱯᱤᱲ ᱯᱟᱨᱜᱟᱱᱟ ᱠᱟᱱ ᱨᱮᱦᱚᱸᱧ, ᱠᱤᱱᱛᱩ ᱢᱟᱹᱡᱷᱤ ᱦᱚᱯᱚᱱ ᱞᱮᱠᱟᱛᱮ ᱱᱚᱰᱮ ᱢᱤᱱᱟᱹᱧᱟ᱾ ᱟᱪᱪᱷᱟ᱾ ᱡᱟᱢᱥᱳᱞ ᱨᱮᱱᱟᱜ ᱡᱟᱦᱟᱸ ᱵᱤᱪᱟᱹᱨ᱾ ᱢᱟᱱᱮ ᱡᱟᱢᱥᱳᱞ ᱨᱮᱱᱟᱜ ᱡᱟᱦᱟᱸ ᱵᱤᱪᱟᱹᱨ ᱨᱮᱫᱚ ᱚᱸᱰᱮ ᱫᱚ ᱯᱟᱨᱜᱟᱱᱟ ᱞᱮᱠᱟ ᱛᱮᱫᱚ ᱥᱮᱴᱮᱨ ᱫᱚ ᱵᱟᱭ ᱛᱟᱦᱮᱸ ᱠᱟᱱᱟᱭ᱾ ᱦᱮᱸ, ᱢᱟᱹᱡᱷᱤ ᱦᱚᱯᱚᱱ ᱞᱮᱠᱟᱛᱮ᱾ ᱢᱟᱹᱡᱷᱤ ᱦᱚᱯᱚᱱ ᱞᱮᱠᱟᱛᱮ᱾ ᱦᱳᱭ᱾ ᱟᱫᱚ ᱡᱟᱭᱦᱳᱠ, ᱟᱫᱚ ᱟᱞᱮ ᱠᱟᱛᱷᱟ ᱦᱩᱭᱩᱜ ᱠᱟᱱᱟ, ᱢᱟᱱᱮ ᱟᱞᱮ ᱟᱹᱛᱩ ᱢᱟᱹᱡᱷᱤ ᱦᱚᱸᱭ ᱛᱟᱦᱮᱸ ᱠᱟᱱ ᱜᱮᱭᱟ, ᱚᱱᱟ ᱟᱹᱛᱩ, ᱡᱟᱢᱥᱳᱞ ᱟᱹᱛᱩ ᱢᱟᱹᱡᱷᱤ ᱦᱚᱸᱭ ᱛᱟᱦᱮᱸ ᱠᱟᱱᱟ, ᱟᱨ ᱥᱟᱶᱛᱮ ᱩᱱᱤ ᱡᱟᱦᱟᱸᱭ ᱡᱤᱛᱮᱱ ᱴᱩᱰᱩ ᱡᱟᱦᱟᱸᱧ ᱞᱟᱹᱭ ᱠᱮᱫᱟ ᱧᱩᱛᱩᱢ ᱴᱟᱜ, ᱩᱱᱤ ᱦᱚᱸᱭ ᱛᱟᱦᱮᱸ ᱠᱟᱱᱟ ᱟᱨᱠᱤ᱾ ᱩᱱᱤ ᱦᱚᱸᱭ ᱛᱟᱦᱮᱸ ᱠᱟᱱᱟ᱾ ᱩᱱᱤ ᱫᱚ ᱞᱟᱹᱭ ᱠᱮᱫᱟ, "ᱤᱧ ᱫᱚ ᱯᱤᱲ ᱯᱟᱨᱜᱟᱱᱟ ᱠᱟᱱ ᱨᱮᱦᱚᱸᱧ ᱢᱟᱹᱡᱷᱤ ᱦᱚᱯᱚᱱ ᱞᱮᱠᱟᱛᱮ ᱢᱤᱱᱟᱹᱧᱟ" ᱟᱨᱠᱤ᱾ ᱚᱱᱟ ᱠᱟᱛᱷᱟᱭ ᱞᱟᱹᱭ ᱠᱮᱫᱟ᱾ ᱟᱫᱚ ᱱᱩᱠᱩ ᱚᱠᱟ ᱥᱤᱥᱴᱮᱢ ᱛᱮᱠᱚ ᱵᱤᱪᱟᱹᱨ ᱠᱮᱫᱟ, ᱤᱧ ᱫᱚ ᱠᱳᱱᱳ ᱱᱚᱣᱟ ᱫᱚ ᱢᱟᱹᱡᱷᱤ ᱟᱹᱨᱤ ᱥᱮ ᱚᱠᱟ ᱟᱹᱨᱤ, ᱪᱮᱫ ᱟᱹᱨᱤ ᱛᱮᱠᱚ ᱵᱤᱪᱟᱹᱨ ᱠᱮᱫᱟ, ᱤᱧ ᱫᱚ ᱱᱩᱠᱩᱣᱟᱜ ᱢᱟᱱᱮ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱱᱩᱠᱩᱣᱟᱜ ᱤᱧ ᱫᱚ᱾ ᱚᱠᱟ ᱥᱚᱢᱟᱡᱽ ᱱᱤᱭᱚᱢ ᱛᱮᱠᱚ ᱵᱤᱪᱟᱹᱨ ᱠᱟᱫᱟ ᱱᱚᱣᱟ? ᱩᱱᱠᱩ ᱴᱷᱮᱱ ᱤᱧ ᱚᱱᱟ ᱛᱚ ᱤᱧ ᱡᱟᱦᱟᱸ ᱥᱳᱥᱟᱞ ᱢᱤᱰᱤᱭᱟ ᱨᱮ ᱤᱧ ᱡᱟᱦᱟᱸ ᱵᱷᱤᱰᱤᱭᱳ ᱠᱚᱧ ᱟᱲᱟᱜ ᱟᱠᱟᱫᱟ, ᱤᱧ ᱛᱚ ᱠᱩᱠᱞᱤᱧ ᱫᱚᱦᱚ ᱟᱠᱟᱫᱟ, ᱟᱯᱮ ᱥᱟᱱᱛᱟᱲ ᱥᱚᱢᱟᱡᱽ ᱱᱤᱭᱚᱢ ᱛᱮᱯᱮ ᱵᱤᱪᱟᱹᱨ ᱠᱮᱫᱟ ᱥᱮ ᱢᱟᱱᱮ ᱦᱤᱱᱫᱩ ᱥᱚᱢᱟᱡᱽ ᱥᱮ ᱠᱷᱨᱤᱥᱴᱟᱱ ᱥᱚᱢᱟᱡᱽ ᱥᱮ ᱢᱟᱱᱮ ᱢᱩᱥᱞᱤᱢ ᱥᱚᱢᱟᱡᱽ, ᱚᱠᱟ ᱥᱚᱢᱟᱡᱽ ᱱᱤᱭᱚᱢ ᱛᱮᱠᱚ ᱵᱤᱪᱟᱹᱨ ᱠᱮᱫᱟ? ᱤᱧ ᱫᱚ ᱱᱚᱣᱟ ᱫᱚ ᱵᱟᱹᱧ ᱵᱩᱡᱽ ᱫᱟᱲᱮᱭᱟᱛᱟ ᱠᱚ ᱠᱟᱱᱟ ᱱᱩᱠᱩᱣᱟᱜ᱾ ᱥᱩᱫᱷᱩ ᱡᱟᱢᱟᱭᱟᱛᱮ ᱵᱤᱪᱟᱹᱨ, ᱥᱩᱫᱷᱩ ᱡᱟᱢᱟᱭᱟᱛᱮ ᱵᱤᱪᱟᱹᱨ, ᱥᱩᱫᱷᱩ ᱡᱟᱢᱟᱭᱟᱛᱮ ᱥᱟᱠᱟᱢ ᱚᱲᱮᱡ, ᱚᱠᱟ ᱥᱚᱢᱟᱡᱽ ᱨᱮᱱᱟᱜ ᱵᱤᱪᱟᱹᱨ ᱠᱟᱱᱟ? ᱤᱧ ᱫᱚ ᱵᱟᱹᱧ ᱵᱩᱡᱽ ᱫᱟᱲᱮᱭᱟᱜ ᱠᱟᱱᱟ ᱱᱚᱣᱟ ᱠᱚᱫᱚ, ᱱᱩᱠᱩᱣᱟᱜ ᱡᱟᱦᱟᱸ ᱵᱤᱪᱟᱹᱨ ᱨᱮᱱᱟᱜ ᱡᱟᱦᱟᱸ ᱥᱤᱥᱴᱮᱢ᱾ ᱱᱚᱰᱮ ᱢᱤᱫᱴᱟᱝ ᱠᱟᱛᱷᱟ ᱟᱨᱚ ᱵᱮᱱ ᱞᱟᱹᱭᱮᱜᱼᱟ, ᱥᱟᱠᱟᱢ ᱚᱲᱮᱡ ᱨᱮᱱᱟᱜ ᱠᱟᱛᱷᱟ, ᱡᱟᱢᱟᱭᱟᱛᱮ ᱥᱟᱠᱟᱢ ᱚᱲᱮᱡ᱾ ᱢᱟᱱᱮ ᱱᱚᱰᱮ ᱫᱚ ᱥᱟᱠᱟᱢ ᱚᱲᱮᱡ ᱫᱚ ᱪᱮᱫ ᱞᱮᱠᱟ ᱥᱟᱠᱟᱢ ᱚᱲᱮᱡ ᱡᱟᱶᱟᱭᱟᱛᱮ ᱫᱚ ᱱᱚᱣᱟ ᱫᱚ? ᱟᱹᱞᱤᱧ ᱠᱟᱛᱷᱟᱴᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱢᱟᱱᱮ ᱟᱵᱮᱱᱟᱜ ᱡᱟᱦᱟᱸ ᱥᱚᱢᱚᱥᱥᱟ, ᱱᱚᱣᱟ ᱡᱟᱦᱟᱸ ᱥᱚᱢᱚᱥᱥᱟ ᱡᱮᱴᱩᱠᱩ ᱞᱤᱧ ᱟᱸᱡᱚᱢ ᱟᱠᱟᱫ, ᱡᱮ ᱟᱵᱮᱱ ᱫᱚ ᱟᱵᱮᱱ ᱛᱤᱨᱤ ᱡᱩᱨᱤ ᱵᱮᱱ ᱵᱟᱯᱟᱜ ᱟᱠᱟᱱᱟ᱾ ᱟᱫᱚ ᱱᱚᱜᱼᱚ ᱱᱟ ᱵᱟᱯᱟᱜ ᱨᱮ ᱦᱮᱸ, ᱦᱮᱞᱳ᱾ ᱦᱮᱸ, ᱟᱸᱡᱚᱢ ᱫᱟᱞᱤᱧ᱾ ᱦᱮᱸ᱾ ᱡᱮ ᱛᱤᱨᱤ ᱡᱩᱨᱤ ᱟᱵᱮᱱ ᱵᱟᱯᱟᱜ ᱠᱟᱛᱮ ᱢᱮᱱᱟᱜ ᱟᱠᱟᱫ ᱵᱮᱱᱟ, ᱟᱫᱚ ᱱᱚᱰᱮ ᱵᱟᱯᱟᱜ ᱨᱮ ᱡᱟᱦᱟᱸ ᱟᱵᱮᱱ ᱥᱚᱢᱟᱫᱷᱟᱱ ᱵᱮᱱ ᱠᱚᱭ ᱞᱟᱜᱼᱟ ᱚᱱᱠᱟ ᱢᱟᱹᱡᱷᱤ ᱴᱷᱮᱱ, ᱡᱮ ᱥᱟᱠᱟᱢ ᱚᱲᱮᱡ ᱠᱟᱹᱛᱤᱧ ᱯᱮ ᱥᱮ ᱱᱚᱣᱟ ᱫᱚ ᱥᱟᱞᱟ ᱜᱚᱴᱟ ᱠᱟᱹᱛᱤᱧ ᱯᱮ, ᱥᱮ ᱱᱚᱣᱟ ᱫᱚ ᱡᱮ ᱟᱹᱞᱤᱧ ᱢᱤᱫ ᱴᱷᱮᱱ ᱠᱟᱹᱞᱤᱧ ᱯᱮ, ᱱᱚᱣᱟ ᱫᱚ ᱚᱠᱟ ᱞᱮᱠᱟ ᱢᱟᱹᱡᱷᱤ ᱴᱷᱮᱱ ᱟᱵᱮᱱ ᱱᱚᱣᱟ ᱨᱮᱱᱟᱜ ᱤᱭᱟᱹ ᱵᱮᱱ ᱠᱚᱭ ᱞᱟᱜᱼᱟ, ᱥᱚᱢᱟᱫᱷᱟᱱ ᱵᱮᱱ ᱠᱚᱭ ᱞᱟᱜᱼᱟ? ᱟᱹᱞᱤᱧ ᱫᱚ ᱢᱟᱹᱡᱷᱤ ᱴᱷᱮᱱ ᱫᱚ, ᱢᱟᱹᱡᱷᱤ ᱢᱚᱬᱮ ᱦᱚᱲ ᱴᱷᱮᱱ ᱫᱚ ᱟᱹᱞᱤᱧ ᱫᱚ ᱱᱚᱣᱟ ᱜᱮᱞᱤᱧ ᱠᱷᱚᱡᱽ ᱞᱮᱫᱟ ᱡᱮ ᱟᱹᱞᱤᱧ ᱵᱷᱤᱛᱤᱨ ᱨᱮ ᱡᱟᱦᱟᱸ ᱜᱮ ᱡᱟᱦᱟᱱᱟᱜ ᱥᱮ ᱟᱞᱮ ᱚᱲᱟᱜ ᱥᱚᱝᱥᱟᱨ ᱵᱷᱤᱛᱤᱨ ᱨᱮ ᱡᱟᱦᱟᱸ ᱜᱮ ᱡᱟᱦᱟᱱᱟᱜ ᱦᱩᱭ ᱟᱠᱟᱱ, ᱟᱹᱞᱤᱧ ᱢᱤᱫ ᱴᱷᱮᱱ ᱠᱟᱹᱞᱤᱧ ᱯᱮ, ᱱᱚᱣᱟ ᱜᱮᱞᱤᱧ ᱠᱷᱚᱡᱽ ᱞᱮᱫᱟ᱾ ᱟᱹᱞᱤᱧ ᱫᱚ ᱪᱷᱟᱯᱟᱰᱟ ᱞᱟᱹᱜᱤᱫ ᱫᱚ ᱵᱟᱹᱞᱤᱧ ᱠᱷᱚᱡᱽ ᱟᱠᱟᱫᱟ᱾ ᱟᱪᱪᱷᱟ᱾ ᱪᱷᱟᱯᱟᱰᱟ ᱞᱟᱹᱜᱤᱫ ᱫᱚ ᱵᱟᱹᱞᱤᱧ ᱠᱷᱚᱡᱽ ᱟᱠᱟᱫᱟ ᱟᱹᱞᱤᱧ ᱫᱚ᱾ ᱡᱮ ᱩᱱᱤ ᱟᱹᱞᱤᱧ ᱮᱨᱟ ᱡᱟᱦᱟᱸᱭ ᱠᱟᱱᱟ, ᱟᱦᱞᱟ ᱥᱚᱨᱮᱱ ᱠᱤᱥᱠᱩ, ᱩᱱᱤ ᱞᱤᱧ ᱵᱟᱹᱜᱤᱭᱮᱭᱟ, ᱱᱚᱝᱠᱟᱱᱟᱜ ᱢᱚᱱᱮ ᱫᱚ ᱟᱹᱞᱤᱧᱟᱜ ᱢᱚᱱᱮ ᱨᱮᱫᱚ ᱵᱟᱹᱱᱩᱜᱼᱟ᱾ ᱡᱩᱫᱤ ᱵᱟᱹᱜᱤ ᱢᱚᱱᱳᱵᱷᱟᱵ ᱛᱟᱦᱮᱸ ᱠᱚᱜᱼᱟ, ᱟᱹᱞᱤᱧ ᱫᱚ ᱟᱹᱜᱩ ᱫᱚ ᱵᱟᱹᱞᱤᱧ ᱪᱟᱞᱟᱣ ᱠᱚᱜᱼᱟ, ᱚᱱᱟ ᱡᱟᱢᱥᱚᱨ ᱟᱹᱛᱩ ᱫᱚ ᱵᱟᱹᱞᱤᱧ ᱪᱟᱞᱟᱣ ᱠᱚᱜᱼᱟ᱾ ᱟᱹᱞᱤᱧᱟᱜ ᱩᱱᱤ ᱪᱮᱛᱟᱱ ᱨᱮ ᱴᱟᱱ ᱛᱟᱦᱮᱸ ᱠᱟᱱ ᱛᱮᱜᱮ ᱟᱹᱞᱤᱧ ᱫᱚᱞᱤᱧ ᱪᱟᱞᱟᱣ ᱠᱟᱱᱟ ᱩᱱᱤ ᱴᱷᱮᱱ, ᱚᱱᱟ ᱡᱟᱢᱥᱚᱨ ᱟᱹᱛᱩ ᱫᱚᱞᱤᱧ ᱪᱟᱞᱟᱣ ᱞᱮᱱᱟ ᱟᱹᱞᱤᱧ ᱫᱚ᱾ ᱟᱪᱪᱷᱟ, ᱦᱚᱸᱜᱼᱚᱭ ᱡᱮ ᱢᱤᱫᱴᱟᱝ ᱡᱟᱦᱟᱸ ᱵᱤᱪᱟᱹᱨ ᱠᱚ ᱫᱩᱲᱩᱵ ᱮᱱᱟ ᱥᱮ ᱡᱟᱦᱟᱸ ᱠᱚ ᱵᱤᱪᱟᱹᱨ ᱠᱮᱜᱼᱟ ᱱᱩᱠᱩ ᱢᱟᱹᱡᱷᱤ ᱠᱚ, ᱟᱫᱚ ᱱᱚᱣᱟ ᱫᱚ ᱚᱠᱟ ᱚᱠᱛᱚ ᱨᱮᱠᱚ ᱵᱤᱪᱟᱹᱨ ᱦᱩᱭᱱᱟ? ᱢᱟᱱᱮ ᱡᱟᱢᱥᱚᱞ ᱟᱹᱛᱩ᱾ ᱡᱟᱢᱥᱚᱞ ᱟᱹᱛᱩ, ᱡᱟᱦᱟᱸ ᱫᱚ ᱟᱵᱮᱱᱟᱜ ᱱᱟᱹᱭᱦᱟᱹᱨ, ᱢᱟᱱᱮ ᱟᱹᱞᱤᱧᱟᱜ ᱱᱟᱹᱭᱦᱟᱹᱨ᱾ ᱡᱟᱢᱥᱚᱞ ᱟᱹᱛᱩ ᱨᱮᱜᱮ ᱵᱤᱪᱟᱹᱨ ᱦᱩᱭᱱᱟ᱾ ᱦᱮᱸ᱾ ᱡᱟᱢᱥᱚᱞ ᱟᱹᱛᱩ ᱨᱮ ᱡᱟᱦᱟᱸ ᱵᱤᱪᱟᱹᱨ ᱦᱩᱭᱱᱟ, ᱱᱚᱰᱮ ᱫᱚ ᱢᱟᱱᱮ ᱟᱯᱮ ᱟᱹᱛᱩ ᱢᱟᱹᱡᱷᱤ ᱦᱚᱸ ᱥᱮᱴᱮᱨ ᱛᱟᱦᱮᱸ ᱠᱟᱱᱟᱭ? ᱦᱮᱸ, ᱟᱞᱮ ᱟᱹᱛᱩ ᱢᱟᱹᱡᱷᱤ ᱥᱮᱴᱮᱨ ᱛᱟᱦᱮᱸ ᱠᱟᱱᱟ ᱚᱸᱰᱮ ᱡᱟᱭᱜᱟ ᱨᱮ᱾ ᱟᱯᱮ ᱟᱹᱛᱩ ᱢᱟᱹᱡᱷᱤ ᱦᱚᱸ ᱥᱮᱴᱮᱨ ᱛᱟᱦᱮᱸ ᱠᱟᱱᱟᱭ᱾ ᱟᱫᱚ ᱟᱞᱮ ᱫᱚ ᱚᱸᱰᱮ ᱫᱚ ᱩᱱᱤ ᱵᱟᱹᱦᱩ ᱠᱩᱲᱤ ᱤᱫᱤ ᱞᱮᱫᱮᱭᱟ ᱠᱚ, ᱟᱞᱮ ᱟᱹᱜᱩ ᱞᱮ ᱪᱟᱞᱟᱣ ᱞᱮᱱᱟ᱾ ᱟᱪᱪᱷᱟ᱾ ᱟᱞᱮ ᱟᱹᱛᱩ ᱠᱷᱚᱱ, ᱤᱧ ᱫᱚ ᱟᱞᱮ ᱟᱹᱛᱩ ᱠᱷᱚᱱ ᱡᱚᱠᱷᱚᱱ ᱠᱚ ᱤᱫᱤᱭᱮᱭᱟ, ᱛᱚᱠᱷᱚᱱ ᱤᱧ ᱫᱚ ᱵᱟᱹᱧ ᱠᱳᱞ ᱟᱠᱟᱫᱮᱭᱟ᱾ ᱡᱚᱠᱷᱚᱱ ᱠᱚ ᱤᱫᱤᱭᱮ ᱠᱟᱱᱟ, ᱛᱚᱠᱷᱚᱱ ᱠᱤᱱᱛᱩ ᱤᱧ ᱛᱚᱵᱩᱧ ᱢᱮᱛᱟ ᱫᱮᱭᱟ, ᱱᱚᱰᱮᱱᱟᱜ ᱵᱤᱪᱟᱹᱨ ᱟᱨ ᱱᱚᱰᱮᱱᱟᱜ ᱟᱹᱛᱩ ᱦᱚᱲ ᱥᱚᱢᱵᱚᱱᱫᱷᱮ ᱟᱞᱮ ᱟᱹᱛᱩ ᱨᱮᱱ ᱦᱚᱲ ᱠᱚ, ᱠᱤᱪᱷᱩ ᱠᱤᱪᱷᱩ ᱦᱚᱲ ᱠᱚ, ᱢᱟᱱᱮ, ᱠᱤᱪᱷᱩ ᱦᱚᱲ ᱵᱟᱹᱲᱤᱡ ᱠᱚ, ᱡᱷᱚᱛᱚ ᱟᱹᱛᱩ ᱨᱮᱜᱮ ᱵᱟᱹᱲᱤᱡ ᱦᱚᱲ ᱠᱚ ᱛᱟᱦᱮᱱ ᱜᱮᱭᱟ ᱛᱚ᱾ ᱟᱫᱚ ᱤᱧ ᱞᱟᱹᱭᱟᱹᱧ, ᱚᱠᱚᱭ ᱚᱠᱟ ᱞᱮᱠᱟᱱ ᱦᱚᱲ ᱠᱟᱱᱟ ᱠᱚ, ᱵᱟᱝ ᱦᱚᱲ ᱠᱟᱱᱟ ᱠᱚ, ᱵᱟᱢ ᱵᱟᱰᱟᱭᱟ᱾ ᱠᱤᱪᱷᱩ ᱫᱤᱱᱮᱢ ᱦᱮᱡ ᱟᱠᱟᱱᱟ ᱱᱚᱰᱮ, ᱛᱟᱦᱞᱮ ᱦᱚᱲᱟᱜ ᱠᱟᱛᱷᱟ ᱛᱮ, ᱦᱟᱹᱱᱤᱭᱟᱜ ᱠᱟᱛᱷᱟ ᱛᱮ, ᱱᱩᱭᱟᱜ ᱠᱟᱛᱷᱟ ᱛᱮ ᱟᱞᱚᱢ ᱫᱚᱱᱟ᱾ ᱠᱟᱛᱷᱟ ᱦᱩᱭᱩᱜ ᱠᱟᱱᱟ, ᱢᱟᱱᱮ ᱡᱟᱦᱟᱸ ᱟᱛᱳ ᱥᱚᱢᱵᱚᱱᱫᱷᱮ ᱵᱟᱢ ᱵᱩᱡᱷᱟᱹᱣᱟ, ᱢᱟᱱᱮ ᱪᱮᱫ ᱵᱟᱢ ᱵᱩᱡᱷᱟᱹᱣᱟ, ᱟᱫᱚ ᱦᱚᱲᱟᱜ ᱠᱟᱛᱷᱟ ᱛᱮ, ᱦᱟᱹᱱᱤᱭᱟᱜ ᱠᱟᱛᱷᱟ ᱛᱮ, ᱱᱩᱭᱟᱜ ᱠᱟᱛᱷᱟ ᱛᱮᱢ ᱫᱚᱱᱟ, ᱱᱚᱣᱟ ᱫᱚ ᱵᱟᱝ ᱴᱷᱤᱠᱚᱜ ᱠᱟᱱᱟ᱾ ᱚᱱᱠᱟᱧ ᱵᱟᱹᱦᱩ ᱠᱩᱲᱤ ᱫᱚᱢᱮᱧ ᱵᱩᱡᱷᱟᱹᱣ ᱠᱟᱫᱮᱭᱟ᱾ ᱧᱮᱞ ᱢᱮ᱾ ᱢᱤᱫᱴᱟᱝ ᱠᱟᱛᱷᱟ ᱵᱮᱱ ᱞᱟᱹᱭᱫᱟ, ᱠᱤᱪᱷᱩ ᱫᱤᱱ, ᱠᱤᱪᱷᱩ ᱫᱤᱱ ᱫᱚ ᱟᱵᱮᱱ ᱛᱤᱱᱟᱹᱜ ᱫᱤᱱ ᱟᱵᱮᱱ ᱵᱮᱱ ᱥᱚᱝᱥᱟᱨ ᱞᱟᱜᱼᱟ? ᱟᱹᱞᱤᱧ ᱫᱚ 3 ᱥᱮᱨᱢᱟ ᱞᱤᱧ, 3 ᱥᱮᱨᱢᱟ ᱩᱱᱤ ᱥᱟᱶᱛᱮ᱾ ᱢᱟᱱᱮ 3 ᱥᱮᱨᱢᱟ ᱢᱟᱱᱮ ᱠᱤᱪᱷᱩ ᱫᱤᱱ ᱫᱚ ᱵᱟᱝ, ᱢᱟᱱᱮ ᱟᱹᱰᱤ ᱟᱹᱰᱤ ᱫᱤᱱ ᱠᱟᱱ ᱜᱮᱭᱟ᱾ ᱦᱳᱭ, ᱡᱟᱭᱦᱳᱠ ᱟᱨᱠᱤ, ᱟᱫᱚ ᱚᱱᱟ ᱫᱤᱱ, ᱟᱫᱚ ᱚᱱᱟ ᱠᱤᱪᱷᱩ ᱫᱤᱱ ᱞᱤᱧ ᱞᱟᱹᱭ ᱠᱮᱫᱟ ᱟᱨᱠᱤ, ᱡᱟᱭᱦᱳᱠ, ᱚᱱᱟ ᱫᱚ ᱟᱨᱠᱤ᱾ ᱟᱫᱚ ᱱᱚᱜᱼᱚᱭ ᱡᱮ 3 ᱥᱮᱨᱢᱟ ᱥᱚᱝᱥᱟᱨ ᱯᱚᱨᱮ ᱱᱚᱜᱼᱚᱭ ᱡᱮ ᱠᱚ ᱤᱫᱤ ᱠᱮᱫᱮᱭᱟ, ᱟᱠᱚ ᱚᱲᱟᱜ ᱦᱚᱲ ᱜᱮᱠᱚ ᱤᱫᱤ ᱠᱮᱫᱮᱭᱟ᱾ ᱚᱸᱰᱮ ᱟᱠᱚ ᱚᱲᱟᱜ ᱦᱚᱲ ᱫᱚ ᱵᱟᱝ, ᱚᱸᱰᱮ ᱫᱚ ᱟᱠᱚ ᱚᱲᱟᱜ ᱦᱚᱲ ᱥᱟᱶ ᱥᱟᱶᱛᱮ ᱦᱟᱸᱰᱮᱱ ᱟᱛᱳ ᱦᱚᱲ ᱦᱮᱡ ᱞᱮᱱᱟ ᱠᱚ᱾ ᱡᱟᱢᱥᱚᱲᱟ ᱟᱛᱳ ᱠᱷᱚᱱ, ᱢᱟᱱᱮ ᱯᱩᱨᱟᱹ ᱴᱳᱴᱟᱞ ᱟᱛᱳ ᱦᱚᱲ, ᱢᱟᱱᱮ ᱢᱟᱹᱡᱷᱤ ᱜᱚᱰᱮᱛ ᱴᱳᱴᱟᱞ ᱟᱛᱳ ᱦᱚᱲ ᱦᱮᱡ ᱠᱟᱛᱮ ᱤᱫᱤ ᱠᱟᱫᱮᱭᱟ ᱠᱚ ᱟᱨᱠᱤ᱾ ᱚᱱᱟ ᱫᱚ ᱟᱹᱞᱤᱧ ᱫᱚ ᱵᱟᱹᱞᱤᱧ, ᱦᱮᱸ, ᱢᱟᱹᱡᱷᱤ ᱜᱚᱰᱮᱛ ᱦᱮᱡ ᱠᱟᱛᱮ ᱤᱫᱤ ᱠᱟᱫᱮᱭᱟ ᱠᱚ᱾ ᱟᱪᱪᱷᱟ, ᱟᱛᱳ ᱦᱚᱲ ᱥᱟᱶᱛᱮ ᱟᱠᱚ ᱚᱲᱟᱜ ᱦᱚᱲ ᱟᱨ ᱢᱟᱹᱡᱷᱤ ᱜᱚᱰᱮᱛ ᱠᱚ ᱤᱫᱤ ᱠᱮᱫᱮᱭᱟ᱾ ᱱᱚᱰᱮ ᱪᱮᱫ ᱦᱚᱛᱮᱡ ᱛᱮ ᱢᱟᱹᱡᱷᱤ ᱜᱚᱰᱮᱛ ᱟᱛᱳ ᱦᱚᱲ ᱟᱛᱮᱫ, ᱢᱟᱱᱮ ᱟᱠᱚ ᱚᱲᱟᱜ ᱦᱚᱲ ᱠᱚ ᱦᱮᱡ ᱱᱟᱠᱚ? ᱪᱮᱫ ᱦᱚᱛᱮᱡ ᱛᱮ, ᱪᱮᱫᱟᱜ ᱤᱫᱤ, ᱪᱮᱫ ᱦᱚᱛᱮᱡ ᱛᱮ ᱤᱫᱤ ᱠᱚ ᱦᱮᱡ ᱱᱟᱠᱚ? ᱟᱫᱚ ᱟᱞᱮ ᱚᱲᱟᱜ ᱨᱮ ᱢᱤᱫᱴᱟᱝ ᱥᱟᱢᱟᱱ ᱢᱤᱫᱴᱟᱝ ᱫᱟᱜ ᱞᱤᱭᱮ ᱢᱤᱫᱴᱟᱝ ᱢᱤᱫ ᱵᱟᱨ ᱠᱟᱛᱷᱟ ᱦᱮᱨᱯᱷᱮᱨ ᱦᱩᱭ ᱞᱮᱱᱟ᱾ ᱢᱤᱫ ᱵᱟᱨ ᱠᱟᱛᱷᱟ ᱦᱮᱨᱯᱷᱮᱨ ᱦᱩᱭ ᱞᱮᱱᱠᱷᱟᱱ ᱚᱱᱟ ᱫᱚ ᱤᱧ ᱵᱟᱵᱟ ᱥᱟᱝ ᱦᱩᱭ ᱞᱮᱱᱟ, ᱤᱧ ᱥᱟᱝ ᱛᱮᱫᱚ ᱪᱮᱫ ᱦᱚᱸ ᱵᱟᱝ, ᱠᱳᱱᱳ ᱴᱷᱚᱠᱚᱨ ᱢᱚᱠᱚᱨ ᱪᱮᱫ ᱦᱚᱸ ᱵᱟᱝ ᱦᱩᱭ ᱠᱟᱱᱟ᱾ ᱟᱪᱪᱷᱟ᱾ ᱟᱫᱚ ᱚᱱᱟ ᱜᱮ ᱠᱷᱟᱱ ᱟᱫᱚ ᱡᱮ ᱫᱟᱜ ᱨᱮᱱᱟᱜ ᱦᱮᱨᱯᱷᱮᱨ ᱦᱩᱭ ᱞᱮᱱᱟ ᱟᱛᱳ ᱨᱮᱱ, ᱟᱞᱮ ᱟᱛᱳ ᱨᱮᱱ, ᱠᱤᱱᱛᱩ ᱚᱱᱟ ᱫᱚ ᱥᱟᱞᱟ ᱜᱚᱴᱟ ᱞᱮᱫᱟ ᱠᱚ᱾ ᱥᱟᱞᱟ ᱜᱚᱴᱟ ᱪᱮᱛᱟᱱ ᱨᱮ ᱦᱟᱸᱰᱮ ᱠᱷᱚᱱ ᱤᱧᱟᱹᱜ ᱱᱟᱹᱭᱦᱟᱨ ᱠᱷᱚᱱ, ᱡᱟᱦᱟᱸ ᱡᱟᱢᱥᱳᱞ ᱟᱛᱳ ᱠᱷᱚᱱ, ᱚᱸᱰᱮ ᱠᱷᱚᱱ ᱩᱱᱠᱩ ᱯᱮ ᱦᱚᱲ ᱠᱚ ᱦᱮᱡ ᱞᱮᱱᱟ, ᱭᱳ, ᱵᱟᱵᱟ, ᱠᱩᱢᱟᱹᱝ, ᱦᱟᱸᱰᱮ ᱠᱷᱚᱱ ᱡᱟᱢᱥᱳᱞ ᱟᱛᱳ ᱠᱷᱚᱱ ᱦᱮᱡ ᱮᱱᱟ ᱠᱚ᱾ ᱦᱮᱡ ᱠᱟᱛᱮ ᱟᱫᱚ ᱯᱮᱲᱟ ᱞᱮᱠᱟᱛᱮ ᱠᱚ ᱦᱮᱡ ᱮᱱᱟ ᱱᱚᱰᱮ ᱫᱚ ᱟᱨᱠᱤ ᱟᱞᱮ ᱟᱛᱳ ᱛᱮ᱾ ᱯᱮᱲᱟ ᱞᱮᱠᱟᱛᱮ ᱦᱮᱡ ᱮᱱ ᱠᱷᱟᱱ ᱠᱚ ᱛᱟᱦᱞᱮ ᱢᱟᱱᱮ ᱵᱷᱟᱜᱮ ᱜᱮ, ᱦᱮᱡ ᱞᱮᱱᱠᱷᱟᱱ ᱵᱷᱟᱜᱮ ᱜᱮ᱾ ᱛᱟᱦᱞᱮ ᱵᱷᱟᱜᱮ, ᱟᱫᱚ ᱵᱤᱪᱟᱹᱨ ᱫᱚ ᱪᱟᱵᱟ ᱞᱮᱫᱟ ᱠᱚ, ᱪᱟᱵᱟ ᱡᱤᱱᱤᱥ ᱪᱮᱛᱟᱱ ᱨᱮᱜᱮ ᱦᱮᱡ ᱞᱮᱱᱟ ᱠᱚ ᱩᱱᱠᱩ ᱫᱚ, ᱟᱫᱚ ᱯᱮᱲᱟ ᱞᱮᱠᱟ ᱛᱮᱠᱚ ᱦᱮᱡ ᱟᱠᱟᱱᱟ᱾ ᱛᱟᱦᱞᱮ ᱟᱫᱚ ᱵᱷᱟᱜᱮ ᱜᱮ᱾ ᱟᱨ ᱤᱧ ᱫᱩᱧ ᱢᱚᱱᱮᱭᱮᱫᱟ ᱯᱮᱲᱟ ᱞᱮᱠᱟᱛᱮ ᱦᱮᱡ ᱟᱠᱟᱱᱟ ᱠᱚ, ᱠᱤᱪᱷᱩ ᱫᱤᱱ ᱠᱚ ᱛᱟᱦᱮᱱᱟ ᱠᱚ, ᱪᱟᱞᱟᱜ ᱟᱠᱚ, ᱚᱱᱟ ᱫᱚ ᱵᱷᱟᱜᱮ ᱠᱟᱛᱷᱟ᱾ ᱟᱫᱚ ᱱᱩᱠᱩᱣᱟᱜ ᱢᱟᱱᱮ, ᱟᱫᱚ ᱤᱧ ᱡᱚᱠᱷᱚᱱᱤᱧ ᱢᱟᱱᱮ ᱱᱩᱠᱩ ᱫᱚ ᱟᱞᱮ ᱚᱲᱟᱜ ᱠᱚ ᱦᱮᱡ ᱟᱠᱟᱱᱟ, ᱤᱧ ᱫᱚ ᱚᱲᱟᱜ ᱨᱮᱫᱚ ᱵᱟᱹᱧ ᱛᱟᱦᱮᱸ ᱠᱟᱱᱟ, ᱮᱴᱟᱜ ᱢᱟᱱᱮ ᱢᱟᱴᱷ ᱥᱮᱫ ᱠᱟᱹᱴᱤᱡ ᱤᱧ ᱛᱟᱦᱮᱸ ᱠᱟᱱᱟ᱾ ᱟᱫᱚ ᱩᱱᱨᱮ ᱪᱤᱠᱟᱹ ᱠᱟᱱᱟ, ᱢᱟᱴᱷ ᱥᱮᱫ ᱡᱚᱠᱷᱚᱱᱤᱧ ᱛᱟᱦᱮᱸ ᱠᱟᱱᱟ, ᱟᱫᱚ ᱱᱚᱝᱠᱟ ᱤᱧ ᱮᱨᱟ ᱡᱟᱦᱟᱸᱭ ᱟᱦᱞᱟ ᱥᱚᱨᱮᱱ ᱠᱤᱥᱠᱩ, ᱩᱱᱤᱭ ᱢᱤᱛᱟᱹᱧ ᱠᱟᱱᱟ, ᱞᱟᱹᱭᱫᱟᱭ, ᱱᱚᱝᱠᱟ ᱠᱚ ᱦᱮᱡ ᱟᱠᱟᱱᱟ ᱦᱟᱸᱰᱮ ᱠᱷᱚᱱ, ᱛᱟᱦᱞᱮ ᱦᱤᱡᱩᱜ ᱢᱮ ᱚᱲᱟᱜ ᱛᱮ᱾ ᱛᱟᱦᱞᱮ ᱤᱧ ᱯᱷᱳᱱ ᱟᱹᱫᱤᱧ ᱠᱷᱟᱱᱤᱧ ᱦᱮᱡ ᱮᱱᱟ ᱚᱲᱟᱜ ᱛᱮ᱾ ᱟᱨ ᱤᱧ ᱡᱚᱠᱷᱚᱱ ᱚᱲᱟᱜ ᱤᱧ ᱵᱚᱞᱚᱱ ᱞᱟᱹᱜᱤᱫᱚᱜ ᱠᱟᱱᱟ, ᱛᱚᱠᱷᱚᱱ ᱠᱤᱱᱛᱩ ᱩᱱᱠᱩ ᱡᱟᱦᱟᱸ ᱦᱟᱸᱰᱮ ᱠᱷᱚᱱ ᱯᱮ ᱦᱚᱲ ᱠᱚ ᱦᱮᱡ ᱟᱠᱟᱱᱟ, ᱭᱳ ᱵᱟᱵᱟ ᱠᱩᱢᱟᱹᱝ, ᱩᱱᱠᱩ ᱠᱤᱱᱛᱩ ᱤᱧ ᱫᱚ ᱩᱱᱠᱩ ᱥᱟᱝ ᱫᱚ ᱠᱳᱱᱳ ᱢᱟᱱᱮ ᱠᱟᱹᱴᱤᱡ ᱪᱟᱞᱟᱝ ᱜᱚᱰ ᱡᱚᱦᱟᱨ ᱥᱮ ᱡᱟᱦᱟᱱᱟᱜ ᱨᱚᱲ ᱨᱚᱯᱚᱲ ᱥᱮᱨᱚᱠᱚᱢ ᱠᱷᱩᱵ ᱮᱠᱴᱟ ᱫᱚ ᱵᱟᱝ ᱦᱩᱭ ᱞᱮᱱᱟ᱾ ᱟᱫᱚ ᱢᱤᱫᱴᱟᱝ ᱠᱟᱛᱷᱟ ᱜᱮ ᱨᱚᱲ ᱨᱮᱱᱟᱜ ᱠᱟᱹᱴᱤᱡ ᱫᱟᱣ ᱤᱧ ᱧᱟᱢ ᱞᱮᱫᱟ᱾ ᱩᱱᱠᱩ ᱚᱰᱚᱠ ᱪᱟᱞᱟᱜ ᱠᱟᱱᱟ ᱚᱲᱟᱜ ᱠᱷᱚᱱ, ᱚᱱᱛᱮ ᱠᱚ ᱚᱰᱚᱠᱚᱜ ᱠᱟᱱᱟ, ᱟᱫᱚ ᱚᱰᱚᱠᱚᱜ ᱠᱟᱱᱟ ᱠᱚ ᱚᱱᱛᱮ ᱠᱷᱚᱱ ᱵᱟᱦᱨᱮ ᱥᱮᱫ ᱟᱨᱠᱤ᱾ ᱟᱫᱚ ᱠᱩᱞᱤ ᱠᱮᱫ ᱠᱚᱣᱟᱧ, "ᱚᱠᱟ ᱥᱮᱫ ᱯᱮ ᱪᱟᱞᱟᱜ ᱠᱟᱱᱟ ᱵᱟᱵᱟ?" ᱟᱫᱚ ᱩᱱᱠᱩ ᱠᱚ ᱞᱟᱹᱭᱫᱟ, "ᱚᱱᱛᱮ ᱫᱚᱠᱟᱱ ᱥᱮᱫ ᱞᱮ ᱪᱟᱞᱟᱜ ᱠᱟᱱᱟ᱾" ᱤᱧ, "ᱴᱷᱤᱠ ᱜᱮᱭᱟ, ᱛᱟᱦᱞᱮ ᱞᱚᱜᱚᱱ ᱥᱮᱫ ᱦᱤᱡᱩᱜ ᱯᱮ", ᱚᱱᱠᱟᱧ ᱢᱮᱛᱟᱜ ᱠᱚᱣᱟ ᱟᱨᱠᱤ᱾ ᱞᱚᱜᱚᱱ ᱥᱮᱫ ᱦᱤᱡᱩᱜ ᱯᱮ, ᱚᱱᱠᱟᱧ ᱢᱮᱛᱟᱜ ᱠᱚ ᱠᱷᱟᱱ, ᱟᱫᱚ ᱵᱟᱠᱚ ᱦᱤᱡᱩᱜ ᱠᱟᱱ ᱠᱷᱟᱱ ᱛᱟᱦᱞᱮᱧ ᱪᱤᱠᱟᱹᱭᱟ? ᱟᱫᱚ ᱧᱤᱫᱟᱹ, ᱢᱟᱱᱮ ᱵᱮᱲᱟ ᱰᱩᱵᱩᱡ ᱰᱩᱵᱩᱡ ᱠᱚ ᱩᱰᱩᱠ ᱠᱟᱱᱟ᱾ ᱟᱫᱚ ᱧᱤᱫᱟᱹ 9ᱴᱟ 10ᱴᱟ ᱵᱟᱡᱟᱜ ᱠᱟᱱᱟ, ᱵᱟᱠᱚ ᱦᱤᱡᱩᱜ ᱠᱟᱱᱟ᱾ ᱟᱫᱚ ᱤᱧ ᱡᱚᱠᱷᱚᱱ ᱨᱮ ᱵᱟᱠᱚ ᱦᱤᱡᱩᱜ ᱠᱟᱱ ᱠᱷᱟᱱ, ᱟᱫᱚ ᱛᱟᱦᱞᱮ ᱟᱛᱳ ᱥᱮᱫ ᱤᱧ ᱯᱟᱸᱡᱟᱧ ᱪᱟᱞᱟᱣ ᱮᱱᱟ᱾ ᱞᱟᱹᱭᱫᱟᱹᱧ, ᱚᱠᱟᱨᱮ ᱢᱮᱱᱟᱜ ᱠᱚᱣᱟ, ᱵᱟᱹᱱᱩᱜ ᱠᱚᱣᱟ, ᱛᱤᱨᱮᱠᱚ ᱡᱚᱢ ᱠᱟᱫᱟ, ᱵᱟᱠᱚ ᱡᱚᱢ ᱧᱩ ᱠᱟᱫᱟ, ᱛᱟᱦᱞᱮ ᱦᱟᱯᱮᱧ ᱯᱟᱸᱡᱟᱧ ᱪᱟᱞᱟᱣ ᱞᱮᱱ ᱜᱮ᱾ ᱯᱟᱸᱡᱟᱧ ᱪᱟᱞᱟᱣ ᱞᱮᱱ ᱠᱷᱟᱱ ᱩᱱᱨᱮ ᱛᱟᱦᱞᱮ ᱟᱫᱚ ᱟᱞᱮ ᱢᱤᱫᱴᱟᱝ ᱱᱟᱭᱠᱮ ᱚᱲᱟᱜ ᱡᱟᱦᱟᱸ ᱠᱟᱱᱟ, ᱚᱱᱟ ᱚᱸᱰᱮᱧ ᱧᱮᱞᱮᱫ ᱠᱚᱣᱟ ᱵᱮᱥ ᱠᱤᱪᱷᱩ ᱦᱚᱲ ᱟᱞᱮ ᱟᱛᱳ ᱨᱮᱱ ᱠᱤᱪᱷᱩ ᱢᱮᱱᱟᱜ ᱠᱚᱣᱟ, ᱟᱨ ᱱᱩᱠᱩ ᱭᱳ ᱵᱟᱵᱟ ᱠᱩᱢᱟᱹᱝ, ᱩᱱᱠᱩ ᱡᱟᱦᱟᱸ ᱦᱟᱸᱰᱮ ᱠᱷᱚᱱ ᱠᱚ ᱦᱮᱡ ᱠᱟᱱᱟ ᱡᱟᱢᱥᱳᱞ ᱠᱷᱚᱱ, ᱩᱱᱠᱩ ᱧᱮᱞ ᱫᱟᱹᱧ ᱜᱚᱞᱯᱷᱚᱭ ᱫᱟᱠᱚ ᱟᱞᱮ ᱱᱟᱭᱠᱮ ᱚᱲᱟᱜ ᱨᱮ᱾ ᱜᱚᱞᱯᱷᱚᱭᱮᱫ ᱠᱷᱟᱱ ᱠᱚ ᱛᱟᱦᱞᱮ ᱟᱫᱚᱧ ᱪᱟᱞᱟᱣ ᱠᱟᱛᱮᱧ ᱧᱟᱢ ᱠᱮᱫ ᱠᱷᱟᱱ ᱟᱫᱚ ᱡᱟᱦᱟᱸ ᱜᱮᱠᱚ ᱜᱚᱞᱯᱷᱚᱭᱮᱫ ᱠᱟᱱ, ᱟᱫᱚᱧ ᱢᱮᱛᱟ ᱠᱚ ᱠᱟᱱᱟ, ᱟᱫᱚ ᱢᱮᱛᱟ ᱠᱚ ᱠᱟᱹᱱᱟᱹᱧ, "ᱪᱚᱞᱚ ᱛᱟᱦᱞᱮ ᱵᱟᱵᱟ ᱚᱲᱟᱜ ᱛᱮ, ᱡᱚᱛᱚ ᱠᱚ ᱡᱚᱢ ᱜᱩᱲᱭᱟᱹᱣ ᱱᱟ, ᱛᱟᱦᱞᱮ ᱟᱯᱮ ᱜᱮ ᱵᱟᱹᱠᱤ ᱢᱮᱱᱟᱜ ᱯᱮᱭᱟ, ᱪᱚᱞᱚ", ᱚᱱᱠᱟᱧ ᱢᱮᱛᱟ ᱠᱚ ᱠᱟᱱᱟ᱾ ᱟᱫᱚ ᱩᱱᱠᱩ ᱠᱚ, ᱩᱱᱤ ᱠᱩᱢᱟᱹᱝ ᱮ ᱞᱟᱹᱭ ᱠᱮᱫᱟ, "ᱛᱮᱦᱮᱧ ᱫᱚ ᱱᱚᱛᱮ ᱨᱮᱜᱮ ᱞᱮ ᱛᱟᱦᱮᱱ ᱠᱟᱱᱟ, ᱛᱮᱦᱮᱧ ᱫᱚ ᱵᱟᱞᱮ ᱪᱟᱞᱟᱜ ᱠᱟᱱᱟ", ᱚᱱᱠᱟᱭ᱾ ᱟᱫᱚ ᱤᱧ ᱫᱚ ᱵᱟᱹᱧ ᱡᱚᱵᱚᱨᱫᱚᱥᱛᱤ ᱞᱮᱫ ᱠᱚᱣᱟ᱾ ᱤᱧ ᱧᱮᱞ ᱟᱫᱚ ᱚᱠᱟᱴᱟᱜ ᱵᱷᱟᱜᱮ ᱯᱮ ᱵᱩᱡᱷᱟᱹᱣᱟ, ᱧᱮᱞ ᱯᱮ, ᱟᱫᱚ ᱥᱮᱨᱚᱠᱚᱢ ᱛᱟᱨ ᱢᱚᱛᱚ ᱧᱮᱞ ᱯᱮ ᱟᱨᱠᱤ ᱪᱮᱫ ᱤᱧ ᱢᱮᱛᱟ, ᱚᱱᱟ ᱠᱟᱛᱷᱟ ᱜᱤᱧ ᱢᱮᱛᱟᱜ ᱠᱚᱣᱟ᱾ ᱟᱫᱚ ᱤᱧ ᱫᱚ ᱟᱫᱚ ᱩᱱᱟᱹᱜ ᱡᱚᱵᱚᱨᱫᱚᱥᱛᱤ ᱠᱟᱛᱮ ᱫᱚ ᱵᱟᱹᱧ ᱢᱮᱛᱟ ᱠᱚ ᱠᱟᱱᱟ, ᱪᱟᱞᱟᱜ ᱛᱮᱜᱮ ᱦᱩᱭᱩᱜ ᱛᱟᱯᱮᱭᱟ, ᱱᱚᱝᱠᱟ ᱠᱟᱛᱮ ᱫᱚ ᱵᱟᱹᱧ ᱞᱟᱹᱭ ᱠᱟᱜ ᱠᱚᱣᱟ ᱟᱨᱠᱤ᱾ ᱟᱫᱚᱧ ᱢᱮᱛᱟᱜ ᱠᱚᱣᱟ, ᱢᱚᱪᱟ ᱛᱤᱧ ᱞᱟᱹᱭ ᱟᱠᱚ ᱠᱟᱱᱟ᱾ ᱟᱫᱚ ᱡᱩᱫᱤ ᱵᱟᱭ ᱦᱤᱡᱩᱜ ᱠᱟᱱᱟ, ᱡᱟᱦᱟᱸᱭ ᱡᱩᱫᱤ ᱵᱟᱭ ᱦᱤᱡᱩᱜ ᱠᱟᱱᱟ, ᱟᱫᱚ ᱩᱱᱤ ᱫᱚ ᱡᱳᱨ ᱠᱟᱛᱮᱢ ᱜᱚᱦᱚᱲ ᱟᱹᱜᱩᱭᱮᱭᱟ ᱥᱮ ᱥᱟᱵ ᱟᱹᱜᱩᱭᱮᱭᱟᱢ ᱥᱮ ᱪᱤᱠᱟ ᱠᱟᱛᱮᱢ ᱟᱹᱜᱩᱭᱮᱭᱟ ᱩᱱᱤ ᱦᱚᱲ ᱫᱚ? ᱦᱮᱸ, ᱦᱮᱸ᱾ ᱟᱫᱚ ᱢᱚᱪᱟ ᱛᱮᱜᱮᱢ ᱞᱟᱹᱭ ᱫᱟᱲᱮᱭᱟᱭᱟ, ᱡᱟᱦᱟᱸᱭ ᱦᱚᱲ ᱜᱮ, ᱡᱮᱠᱳᱱᱳ ᱦᱚᱲ᱾ ᱠᱤᱥᱠᱩ ᱜᱚᱢᱠᱮ, ᱢᱤᱫᱴᱟᱝ ᱛᱷᱤᱨ ᱞᱮᱱ ᱵᱮᱱ᱾ ᱱᱚᱰᱮ ᱢᱤᱫᱴᱟᱝ ᱠᱟᱛᱷᱟ ᱟᱹᱞᱤᱧ ᱵᱟᱲᱟᱭ ᱥᱟᱱᱟ ᱞᱤᱧᱟ᱾ ᱱᱚᱜᱼᱚᱭ ᱡᱮ ᱡᱚᱠᱷᱚᱱ ᱟᱠᱚ ᱟᱛᱳ ᱦᱚᱲ ᱟᱛᱮᱫ, ᱢᱟᱱᱮ ᱚᱲᱟᱜ ᱦᱚᱲ ᱟᱛᱳ ᱦᱚᱲ ᱠᱚ ᱟᱹᱜᱩ ᱠᱮᱫ ᱠᱚᱣᱟ, ᱢᱟᱱᱮ ᱟᱵᱮᱱᱟᱜ ᱱᱟᱹᱭᱦᱟᱹᱨ ᱛᱚᱨᱚᱯ ᱥᱮᱫ ᱠᱷᱚᱱ, ᱚᱱᱟ ᱫᱚ ᱞᱟᱦᱟ ᱠᱚ ᱵᱟᱲᱟᱭ ᱦᱚᱪᱚ ᱞᱮᱫ ᱵᱤᱱᱟ ᱥᱮ ᱦᱚᱴᱟᱛ ᱜᱮᱠᱚ ᱦᱮᱡ ᱮᱱᱟ? ᱱᱟᱹᱭᱦᱟᱹᱨ ᱥᱮᱫ ᱠᱷᱚᱱ ᱩᱱᱠᱩ ᱡᱟᱦᱟᱸ ᱠᱚ ᱵᱮᱥᱤ, ᱢᱟᱱᱮ ᱢᱤᱫ ᱜᱟᱹᱰᱤ ᱦᱚᱲ ᱠᱚ ᱡᱟᱦᱟᱸ ᱠᱚ ᱦᱮᱡ ᱞᱮᱱᱟ, ᱦᱮᱸ᱾ ᱩᱱᱠᱩ ᱫᱚ ᱟᱹᱞᱤᱧ ᱫᱚ ᱵᱟᱹᱞᱤᱧ ᱵᱟᱲᱟᱭᱟ᱾ ᱦᱟᱸᱰᱮ ᱠᱷᱚᱱ ᱢᱤᱫ ᱜᱟᱹᱰᱤ ᱦᱚᱲ ᱠᱚ ᱦᱤᱡᱩᱜᱼᱟ, ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱢᱟᱱᱮ ᱚᱱᱟ ᱫᱚ ᱦᱚᱴᱟᱛ ᱢᱟᱛᱮ ᱠᱚ ᱦᱮᱡ ᱞᱮᱱᱟ᱾ ᱩᱱᱠᱩ ᱫᱚ ᱦᱚᱴᱟᱛ ᱜᱮ ᱠᱚ, ᱦᱮᱸ, ᱩᱱᱠᱩ ᱫᱚ ᱦᱚᱴᱟᱛ ᱠᱚ ᱦᱮᱡ ᱞᱮᱱᱟ᱾ ᱟᱫᱚ ᱩᱱᱠᱩ ᱦᱮᱡ ᱮᱱ ᱛᱟᱭᱚᱢ ᱟᱯᱮ ᱨᱮᱱ ᱟᱹᱛᱩ ᱢᱟᱹᱡᱷᱤ ᱵᱮᱱ ᱵᱟᱲᱟᱭ ᱦᱚᱪᱚ ᱞᱮᱫᱮᱭᱟ ᱥᱮ ᱵᱟᱝ? ᱢᱟ ᱟᱫᱚ ᱟᱹᱞᱤᱧᱟᱜ ᱚᱲᱟᱜ ᱫᱚ ᱵᱟᱠᱚ ᱵᱚᱞᱚ ᱠᱟᱱᱟ, ᱥᱚᱡᱷᱮ ᱱᱟᱭᱠᱮ ᱚᱲᱟᱜ ᱠᱚ ᱪᱟᱞᱟᱣ ᱮᱱᱟ ᱛᱚ ᱩᱱᱠᱩ ᱫᱚ ᱥᱚᱡᱷᱮ᱾ ᱚ, ᱥᱚᱡᱷᱮ ᱱᱟᱭᱠᱮ ᱚᱲᱟᱜ ᱠᱚ ᱪᱟᱞᱟᱣ ᱠᱟᱱᱟ᱾ ᱱᱟᱭᱠᱮ ᱚᱲᱟᱜ ᱠᱷᱚᱱ ᱟᱵᱮᱱᱟᱜ ᱚᱲᱟᱜ ᱛᱮᱠᱚ ᱦᱮᱡ ᱟᱠᱟᱱᱟ᱾ ᱟᱫᱚ ᱱᱤᱭᱟᱹ ᱧᱤᱫᱟᱹ ᱫᱚ ᱩᱱᱠᱩ ᱚᱸᱰᱮ ᱭᱳ ᱵᱟᱵᱟ ᱠᱚ ᱚᱸᱰᱮ ᱱᱟᱭᱠᱮ ᱚᱲᱟᱜ ᱨᱮᱠᱚ ᱛᱟᱦᱮᱸᱭᱮᱱᱟ᱾ ᱟᱪᱪᱷᱟ, ᱥᱮᱛᱟᱜ ᱵᱮᱲᱟ ᱫᱚ ᱡᱚᱠᱷᱚᱱ ᱯᱳᱭᱞᱳ ᱠᱚ ᱦᱮᱡ ᱮᱱᱟ, ᱯᱳᱭᱞᱳ ᱦᱮᱡ ᱮᱱᱟ ᱠᱚ ᱚᱠᱚᱭᱟᱜ ᱚᱲᱟᱜ? ᱦᱟᱸᱰᱮ ᱠᱷᱚᱱ ᱡᱚᱠᱷᱚᱱ ᱜᱟᱹᱰᱤ ᱛᱮᱠᱚ ᱦᱮᱡ ᱮᱱᱟ, ᱚᱠᱚᱭᱟᱜ ᱚᱲᱟᱜ ᱠᱚ ᱦᱮᱡ ᱮᱱᱟ ᱠᱚ? ᱱᱟᱭᱠᱮᱭᱟᱜ ᱚᱲᱟᱜ ᱠᱚ ᱦᱮᱡ ᱮᱱᱟ ᱥᱮ ᱟᱵᱮᱱᱟᱜ ᱚᱲᱟᱜ ᱠᱚ ᱦᱮᱡ ᱮᱱᱟ? ᱚᱱᱟ ᱫᱚ ᱜᱟᱹᱰᱤ ᱠᱷᱚᱱ ᱠᱚ ᱟᱬᱜᱚᱭᱮᱱ ᱛᱮ ᱥᱚᱡᱷᱮ ᱱᱟᱭᱠᱮ ᱚᱲᱟᱜ ᱠᱚ ᱪᱟᱞᱟᱣ ᱮᱱᱟ ᱚᱱᱟ ᱫᱚ᱾ ᱱᱟᱭᱠᱮ ᱚᱲᱟᱜ ᱠᱚ ᱪᱟᱞᱟᱣ ᱮᱱᱟ᱾ ᱟᱨ ᱱᱟᱭᱠᱮ ᱚᱲᱟᱜ ᱠᱷᱚᱱ ᱱᱚᱰᱮ ᱟᱵᱮᱱ ᱴᱷᱮᱱ ᱫᱚ ᱟᱯᱮ ᱟᱹᱛᱩ ᱨᱮᱱ ᱱᱟᱭᱠᱮ ᱢᱟᱹᱡᱷᱤ ᱠᱚ ᱟᱛᱮᱫ ᱠᱚ ᱦᱮᱡ ᱱᱟᱠᱚ ᱥᱮ ᱟᱠᱚ ᱮᱠᱞᱟ ᱠᱚ ᱦᱮᱡ ᱱᱟᱠᱚ? ᱢᱟ, ᱚᱱᱟ ᱫᱚ ᱟᱞᱮ ᱟᱹᱛᱩ ᱨᱮᱱ ᱠᱚ ᱮᱵᱚᱝ ᱦᱟᱸᱰᱮᱱ ᱠᱚ ᱡᱷᱚᱛᱚ ᱢᱤᱫ ᱥᱟᱶ ᱛᱮᱜᱮ ᱚᱱᱟ ᱫᱚ ᱦᱮᱡ ᱠᱟᱱᱟ ᱠᱚ᱾ ᱚᱱᱟ ᱫᱚ ᱟᱹᱞᱤᱧ ᱥᱮᱛᱟᱜ ᱵᱮᱲᱟ ᱜᱚᱰᱮᱛ ᱵᱟᱵᱟᱭ ᱞᱟᱹᱭ ᱦᱚᱴᱚ ᱟᱹᱫᱤᱧᱟ, ᱞᱟᱹᱭᱫᱟᱭ, "ᱛᱟᱦᱚᱞᱮ ᱱᱚᱝᱠᱟ ᱱᱩᱠᱩ ᱦᱟᱸᱰᱮ ᱠᱷᱚᱱ ᱯᱮ ᱦᱚᱲ ᱠᱚ ᱦᱮᱡ ᱟᱠᱟᱱᱟ, ᱛᱟᱦᱚᱞᱮ ᱱᱤᱝᱠᱟᱹ, ᱢᱟᱱᱮ, ᱟᱵᱚ ᱟᱵᱚ ᱛᱮᱵᱚ ᱢᱤᱫᱴᱟᱝ ᱵᱚᱱ ᱯᱷᱟᱭᱥᱟᱞᱟ ᱞᱮᱫᱟ, ᱢᱤᱫᱴᱟᱝ ᱟᱹᱛᱩ ᱨᱮᱱᱟᱜ ᱡᱟᱦᱟᱸ ᱜᱮ ᱢᱤᱫᱴᱟᱝ ᱵᱟᱹᱦᱩᱲᱤᱭᱟᱹ ᱥᱟᱝ ᱡᱟᱦᱟᱸ ᱜᱮ ᱢᱤᱫᱴᱟᱝ ᱴᱷᱚᱠᱚ ᱢᱚᱠᱚ ᱛᱟᱦᱮᱸ ᱠᱟᱱᱟ, ᱚᱱᱟ ᱫᱚ ᱯᱷᱟᱭᱥᱟᱞᱟ ᱞᱮᱫᱟ ᱵᱚᱱ᱾ ᱛᱟᱦᱚᱞᱮ ᱡᱮᱦᱳᱠ ᱱᱩᱠᱩ ᱠᱚ ᱦᱮᱡ ᱟᱠᱟᱱᱟ, ᱡᱮ ᱞᱟᱹᱜᱤᱫ ᱠᱚ ᱫᱩᱲᱩᱵ ᱞᱟᱹᱜᱤᱫᱚᱜ ᱠᱟᱱᱟ, ᱛᱟᱦᱚᱞᱮ ᱫᱩᱲᱩᱵ ᱟᱵᱚᱱ", ᱚᱱᱠᱟ ᱠᱚ, ᱢᱟᱱᱮ, ᱜᱚᱰᱮᱛ ᱵᱟᱵᱟᱭ ᱞᱟᱹᱭ ᱦᱚᱴᱚ ᱟᱹᱫᱤᱧᱟ ᱟᱞᱮ ᱟᱹᱛᱩ ᱨᱮ᱾ ᱴᱷᱤᱠ ᱜᱮᱭᱟ, ᱛᱟᱦᱚᱞᱮ ᱚᱱᱠᱟᱭ ᱢᱮᱛᱟᱫᱤᱧ ᱠᱷᱟᱱ, ᱛᱟᱦᱚᱞᱮ ᱚᱱᱠᱟ ᱩᱱᱤ ᱞᱟᱹᱭᱫᱟᱹᱧ, ᱪᱟᱵᱟ ᱡᱤᱱᱤᱥ ᱪᱮᱛᱟᱱ ᱨᱮ ᱫᱩᱲᱩᱵ ᱨᱮᱱᱟᱜ ᱤᱪᱪᱷᱟᱹ ᱫᱚ ᱵᱟᱹᱱᱩᱜ ᱛᱤᱧᱟᱹ, ᱡᱮᱢᱚᱱ ᱞᱟᱹᱭᱮᱫ ᱠᱷᱟᱱ ᱠᱚ ᱛᱟᱦᱚᱞᱮ ᱫᱩᱲᱩᱵ ᱟᱹᱧ᱾ ᱱᱚᱜᱼᱚ ᱱᱚᱝᱠᱟ ᱠᱟᱛᱮ ᱤᱧ ᱫᱚ ᱵᱟᱠᱷᱟᱱ ᱡᱟᱦᱟᱸᱭ ᱢᱤᱫᱴᱟᱝ ᱜᱚᱴᱟ ᱟᱠᱟᱱᱟ, ᱪᱟᱵᱟ ᱟᱠᱟᱱᱟ, ᱚᱱᱟ ᱡᱤᱱᱤᱥ ᱪᱮᱛᱟᱱ ᱤᱧ ᱫᱩᱲᱩᱵ ᱨᱮᱱᱟᱜ ᱤᱪᱪᱷᱟᱹ ᱫᱚ ᱵᱟᱹᱱᱩᱜᱼᱟ᱾ ᱟᱫᱚ ᱯᱮ ᱞᱟᱹᱭᱮᱫ ᱠᱷᱟᱱ ᱴᱷᱤᱠ ᱜᱤᱧ ᱫᱩᱲᱩᱵᱼᱟ᱾ ᱛᱟᱦᱚᱞᱮ ᱚᱱᱠᱟ ᱠᱟᱛᱮ ᱤᱧ ᱚᱱᱩᱢᱚᱛᱤᱧ ᱦᱮᱡ ᱞᱮᱱ ᱛᱟᱦᱮᱸ, ᱛᱟᱦᱚᱞᱮ ᱫᱩᱲᱩᱵ ᱟᱵᱚᱱ᱾ ᱟᱫᱚ ᱚᱱᱠᱟᱧ ᱞᱟᱹᱭᱟᱫ ᱠᱚ ᱠᱷᱟᱱ, ᱟᱫᱚ ᱢᱤᱫ ᱜᱷᱟᱹᱲᱤ ᱯᱚᱨ ᱠᱷᱟᱱ ᱜᱮ ᱚᱱᱮ ᱡᱮ ᱜᱚᱰᱮᱛ ᱵᱟᱵᱟ ᱚᱲᱟᱜ ᱥᱮᱫ ᱪᱟᱞᱟᱣ ᱮᱱᱟ, ᱢᱤᱫ ᱜᱷᱟᱹᱲᱤ ᱯᱚᱨ ᱠᱷᱟᱱ ᱜᱮ ᱡᱟᱢᱥᱳᱞ ᱠᱷᱚᱱ ᱧᱮᱞ ᱠᱮᱫ ᱠᱚᱣᱟᱧ ᱢᱤᱫ ᱜᱟᱹᱰᱤ ᱦᱚᱲ ᱠᱚ ᱦᱮᱡ ᱮᱱᱟ᱾ ᱪᱮᱫ ᱵᱮᱯᱟᱨ? ᱤᱧ ᱫᱚ ᱩᱱᱠᱩ ᱧᱮᱞ ᱛᱮᱜᱮ ᱦᱟᱣᱟᱭᱮᱱᱟᱹᱧ, ᱵᱟᱹᱧ ᱵᱩᱡᱽ ᱫᱟᱲᱮᱭᱟᱫᱟ ᱪᱮᱫᱟᱜ ᱢᱤᱫ ᱜᱟᱹᱰᱤ ᱦᱚᱲ ᱠᱚ ᱦᱮᱡ ᱮᱱᱟ᱾ ᱯᱮ ᱦᱚᱲ ᱡᱟᱭᱜᱟ ᱨᱮ ᱱᱩᱠᱩ ᱯᱮ ᱦᱚᱲ ᱫᱩᱲᱩᱵ ᱨᱮᱱᱟᱜ ᱚᱱᱩᱢᱚᱛᱤ ᱦᱟᱛᱟᱣ ᱠᱮᱫᱟ ᱠᱚ, ᱚᱛᱷᱚᱪᱚ ᱡᱟᱢᱥᱳᱞ ᱟᱛᱳ ᱠᱷᱚᱱ ᱢᱤᱫ ᱜᱟᱹᱰᱤ ᱦᱚᱲ ᱠᱚ ᱦᱮᱡ ᱮᱱᱟ᱾ ᱤᱧ ᱫᱚ ᱵᱟᱹᱧ ᱵᱩᱡᱽ ᱫᱟᱲᱮᱭᱟᱫᱟ᱾ ᱧᱮᱞ ᱠᱮᱫ ᱠᱚᱣᱟᱧ ᱯᱩᱨᱟᱹ, ᱢᱟᱱᱮ, ᱡᱟᱢᱥᱳᱞ ᱟᱛᱳ ᱠᱷᱚᱱ, ᱢᱟᱱᱮ, ᱳᱭ, ᱢᱟᱱᱮ, ᱟᱛᱳ ᱢᱚᱬᱮ ᱦᱚᱲ ᱮᱵᱚᱝ ᱟᱛᱳ ᱢᱟᱹᱡᱷᱤ ᱵᱟᱵᱟ ᱴᱳᱴᱟᱞ ᱡᱷᱚᱛᱚ ᱠᱚ ᱦᱮᱡ ᱮᱱᱟ ᱟᱨᱠᱤ᱾ ᱪᱮᱫᱟᱜ ᱠᱚ ᱦᱮᱡ ᱮᱱᱟ, ᱤᱧ ᱫᱚ ᱚᱱᱟ ᱨᱮᱱᱟᱜ ᱵᱟᱹᱧ ᱵᱩᱡᱽ ᱫᱟᱲᱮᱭᱟᱜ ᱠᱟᱱᱟ, ᱠᱳᱱᱳ ᱵᱟᱹᱧ ᱵᱩᱡᱽ ᱫᱟᱲᱮ ᱠᱟᱣᱫᱟ ᱪᱮᱫ ᱦᱚᱸ ᱟᱨᱠᱤ᱾ ᱤᱱᱟᱹ ᱦᱩᱭᱩᱜ ᱠᱟᱱᱟ ᱵᱮᱯᱟᱨ᱾ ᱛᱟᱨᱯᱚᱨᱮ ᱦᱮᱡ ᱮᱱ ᱠᱷᱟᱱ ᱠᱚ, ᱛᱟᱨᱯᱚᱨᱮ ᱟᱫᱚ ᱦᱮᱡ ᱮᱱ ᱠᱷᱟᱱ ᱠᱚ, ᱟᱫᱚ ᱥᱚᱡᱷᱮ ᱱᱟᱭᱠᱮ ᱚᱲᱟᱜ ᱠᱚ ᱪᱟᱞᱟᱣ ᱮᱱᱟ᱾ ᱱᱟᱭᱠᱮ ᱚᱲᱟᱜ ᱠᱚ ᱪᱟᱞᱟᱣ ᱮᱱ ᱠᱷᱟᱱ ᱟᱫᱚ ᱜᱚᱰᱮᱛ ᱵᱟᱵᱟ ᱥᱮᱛᱟᱜ ᱵᱮᱲᱟ ᱡᱟᱦᱟᱸᱭ ᱞᱟᱹᱭ ᱦᱚᱴᱚ ᱟᱹᱫᱤᱧ ᱛᱮ 12ᱴᱟ ᱥᱚᱢᱚᱭ ᱵᱚᱱ ᱫᱩᱲᱩᱵ ᱟᱵᱚᱱ ᱢᱤᱫᱴᱟᱝ ᱟᱢᱟᱜ ᱚᱲᱟᱜ ᱨᱮ᱾ ᱛᱟᱦᱞᱮ ᱚᱸᱰᱮ ᱥᱩᱨ ᱨᱮ ᱢᱤᱫᱴᱟᱝ ᱪᱟᱞᱟ ᱛᱟᱦᱮᱸ ᱠᱟᱱ ᱛᱟᱞᱮᱭᱟ, ᱪᱟᱞᱟ ᱨᱮᱞᱮ ᱫᱩᱲᱩᱵ ᱮᱱᱟ᱾ ᱦᱮᱸ᱾ ᱪᱟᱞᱟ ᱫᱩᱲᱩᱵ ᱮᱱᱟ, ᱛᱟᱦᱞᱮ ᱪᱟᱞᱟ ᱫᱩᱲᱩᱵ ᱮᱱ, ᱱᱚᱰᱮ ᱫᱩᱲᱩᱵ ᱠᱟᱛᱮ ᱠᱤᱱᱛᱩ ᱱᱚᱰᱮ ᱡᱟᱦᱟᱸ ᱢᱤᱫᱴᱟᱝ ᱠᱟᱛᱷᱟ ᱢᱤᱫᱴᱟᱝ ᱡᱮ ᱵᱤᱪᱟᱹᱨ ᱦᱩᱭᱩᱜᱼᱟ ᱥᱮ ᱡᱟᱦᱟᱸ ᱢᱤᱫᱴᱟᱝ ᱠᱟᱛᱷᱟ ᱢᱤᱫᱴᱟᱝ ᱜᱚᱴᱟᱭᱟᱵᱚᱱ ᱥᱮ ᱪᱮᱫ, ᱚᱸᱰᱮ ᱫᱚ ᱚᱱᱠᱟ ᱫᱚ ᱵᱟᱝ ᱦᱩᱭ ᱞᱮᱱᱟ᱾ ᱜᱳᱞᱢᱟᱞ ᱛᱮ ᱠᱟᱴᱟᱣ ᱮᱱᱟ᱾ ᱢᱤᱫᱴᱟᱝ ᱤᱧ ᱧᱩᱛᱩᱢ ᱛᱮ ᱢᱤᱫᱴᱟᱝ ᱱᱟᱨᱤ ᱱᱤᱨᱡᱟᱛᱚᱱ ᱠᱮᱥ ᱠᱚ ᱚᱞ ᱠᱮᱫᱟ᱾ ᱟᱨ ᱠᱮᱥ ᱠᱚ ᱚᱞ ᱠᱮᱫ ᱠᱷᱟᱱ ᱟᱫᱚᱧ ᱞᱟᱹᱭᱫᱟ, ᱛᱟᱦᱞᱮ ᱩᱱᱤ ᱱᱟᱨᱤ ᱱᱤᱨᱡᱟᱛᱚᱱ ᱡᱮᱦᱮᱛᱩ ᱠᱮᱥ ᱠᱚ ᱚᱞ ᱮᱫᱟ᱾ ᱱᱟᱨᱤ ᱱᱤᱨᱡᱟᱛᱚᱱ ᱠᱮᱥ ᱫᱚ ᱚᱱᱟ ᱫᱚ ᱚᱠᱚᱭ ᱚᱞ ᱠᱮᱜᱼᱟᱭ? ᱚᱸᱰᱮ ᱫᱚ ᱚᱱᱮ ᱵᱟᱨ ᱟᱛᱳ ᱨᱮᱱ ᱦᱚᱲ ᱛᱮᱜᱮ ᱚᱱᱟ ᱫᱚ ᱚᱞ ᱦᱩᱭ ᱠᱟᱱᱟ᱾ ᱢᱟᱱᱮ ᱟᱯᱮ ᱨᱮᱱ ᱢᱟᱹᱡᱷᱤ? ᱟᱞᱮ ᱟᱛᱳ ᱨᱮᱱ ᱠᱚ, ᱚᱱᱟ ᱟᱨ ᱟᱯᱮ ᱨᱮᱱ ᱡᱟᱢᱥᱚᱞ ᱟᱛᱳ ᱨᱮᱱ᱾ ᱡᱟᱢᱥᱚᱞ ᱟᱛᱳ ᱨᱮᱱ, ᱟᱯᱮ ᱵᱟᱞᱤᱨᱵᱟᱸᱫ ᱟᱛᱳ ᱨᱮᱱ ᱢᱟᱹᱡᱷᱤ ᱟᱨ ᱡᱟᱢᱥᱚᱞ ᱟᱛᱳ ᱨᱮᱱ ᱢᱟᱹᱡᱷᱤ᱾ ᱢᱤᱫᱴᱟᱝ ᱟᱵᱮᱱ ᱪᱮᱛᱟᱱ ᱨᱮ ᱢᱤᱫᱴᱟᱝ ᱱᱟᱨᱤ ᱱᱤᱨᱡᱟᱛᱚᱱ ᱠᱮᱥ ᱢᱤᱫᱴᱟᱝ ᱠᱤᱱ ᱞᱟᱜᱟᱣ ᱠᱮᱫᱟ᱾ ᱟᱨ ᱚᱞ ᱠᱮᱫᱟ ᱠᱤᱱ, ᱚᱞ ᱠᱮᱫᱟ ᱠᱤᱱ ᱥᱟᱫᱟ ᱠᱟᱜᱚᱡᱽ ᱨᱮ᱾ ᱦᱮᱸ᱾ ᱟᱫᱚ ᱚᱞ ᱠᱮᱫ ᱠᱷᱟᱱ ᱠᱚ, ᱛᱟᱦᱞᱮ ᱟᱫᱚ ᱞᱟᱹᱭ ᱫᱟ ᱚᱱᱟ ᱠᱟᱜᱚᱡᱽ ᱛᱟᱦᱞᱮ ᱡᱩᱫᱤ, ᱢᱟᱱᱮ, ᱡᱮᱦᱮᱛᱩ ᱵᱤᱪᱟᱹᱨ ᱛᱚ ᱵᱟᱝ ᱜᱟᱱ ᱞᱮᱱᱟ, ᱡᱮ ᱜᱳᱞᱢᱟᱞ ᱛᱮ ᱠᱟᱴᱟᱣ ᱮᱱᱟ᱾ ᱟᱫᱚ ᱛᱟᱦᱞᱮ ᱚᱛᱷᱚᱪᱚ, ᱢᱟᱱᱮ, ᱟᱪᱪᱷᱟ, ᱱᱚᱰᱮ ᱱᱟᱨᱤ ᱱᱤᱨᱡᱟᱛᱚᱱ ᱠᱮᱥ ᱡᱟᱦᱟᱸ ᱠᱤᱱ ᱚᱞ ᱠᱮᱫᱟ, ᱦᱮᱸ᱾ ᱟᱫᱚ ᱱᱚᱰᱮ ᱫᱚ ᱩᱱᱤ ᱟᱵᱮᱱ ᱨᱮᱱ ᱵᱟᱹᱦᱩ ᱠᱩᱲᱤ ᱪᱮᱛᱟᱱ ᱨᱮ ᱪᱮᱫ ᱮᱢᱚᱱ ᱚᱱᱠᱟ ᱵᱮᱱ ᱵᱮᱵᱟᱹᱲᱤᱡ ᱵᱮᱱ ᱠᱟᱹᱢᱤ ᱞᱮᱫ ᱛᱮ ᱱᱟᱨᱤ ᱱᱤᱨᱡᱟᱛᱚᱱ ᱨᱮᱱᱟᱜ ᱠᱟᱛᱷᱟ ᱚᱸᱰᱮ ᱨᱟᱠᱟᱵ ᱦᱮᱡ ᱮᱱᱟ? ᱟᱫᱚ ᱚᱱᱟ ᱫᱚ ᱚᱱᱮ ᱡᱟᱦᱟᱸ ᱚᱱᱮ ᱫᱟᱜ ᱨᱮᱱᱟᱜ ᱵᱮᱯᱟᱨ ᱛᱮ ᱡᱟᱦᱟᱸ ᱢᱤᱫᱴᱟᱝ ᱴᱷᱚᱠᱚᱨ ᱢᱚᱠᱚᱨ ᱦᱩᱭ ᱞᱮᱱᱟ, ᱠᱤᱱᱛᱩ ᱩᱱᱤ ᱫᱚ ᱟᱹᱞᱤᱧ ᱪᱮᱛᱟᱱ, ᱩᱱᱤ ᱪᱮᱛᱟᱱ ᱨᱮ ᱠᱳᱱᱳ ᱥᱮᱨᱚᱠᱚᱢ ᱛᱤ ᱦᱚᱸ ᱵᱟᱹᱞᱤᱧ ᱞᱟᱜᱟᱣ ᱠᱟᱫᱟ, ᱥᱮ ᱡᱟᱦᱟᱱᱟᱜ ᱦᱟᱯᱟ ᱦᱚᱸ ᱵᱟᱹᱞᱤᱧ ᱞᱟᱜᱟᱣ ᱠᱟᱫᱟ, ᱥᱮ ᱩᱱᱤ ᱪᱮᱛᱟᱱ ᱨᱮ ᱚᱱᱠᱟ ᱥᱮᱨᱚᱠᱚᱢ ᱡᱚᱵᱚᱨᱫᱚᱥᱛᱤ ᱠᱟᱛᱮ ᱠᱷᱩᱵ ᱡᱮ ᱪᱟᱯ ᱠᱟᱫᱮᱭᱟᱞᱤᱧ, ᱢᱚᱪᱟ ᱛᱮᱦᱚᱸ ᱡᱮ ᱫᱚᱢᱮᱞᱤᱧ ᱪᱟᱯ ᱠᱟᱫᱮᱭᱟ, ᱱᱚᱝᱠᱟᱱᱟᱜ ᱠᱟᱛᱷᱟ ᱦᱚᱸ ᱵᱟᱝ ᱠᱟᱱᱟ᱾ ᱛᱚ ᱡᱟᱦᱟᱸ ᱥᱮᱫ ᱟᱡ ᱡᱟᱦᱟᱸᱭ, ᱢᱟᱱᱮ, ᱮᱴᱟᱜ ᱥᱮᱫ ᱦᱟᱹᱱᱤ ᱱᱟᱹᱭ ᱴᱷᱮᱱ ᱪᱟᱞᱟᱣ ᱞᱮᱱᱟᱭ, ᱮᱴᱟᱜ ᱚᱲᱟᱜ ᱥᱮᱫ ᱪᱟᱞᱟᱣ ᱞᱮᱱᱟ, ᱠᱤᱱᱛᱩ ᱤᱧ ᱫᱚ ᱩᱱᱠᱩ ᱴᱷᱮᱱ ᱪᱟᱞᱟᱣ ᱠᱟᱛᱮᱧ ᱡᱚᱛᱚ ᱴᱷᱮᱱ ᱜᱤᱧ ᱪᱟᱞᱟᱣ ᱞᱮᱱᱟ᱾ ᱛᱚᱠᱷᱚᱱ, ᱢᱟᱱᱮ, ᱯᱳᱭᱞᱳ ᱫᱚ ᱢᱟᱹᱡᱷᱤ ᱚᱲᱟᱜ, ᱱᱟᱭᱠᱮ ᱚᱲᱟᱜ ᱡᱟᱦᱟᱸ ᱠᱟᱱᱟ, ᱚᱱᱟ ᱚᱲᱟᱜ ᱮ ᱪᱟᱞᱟᱣ ᱞᱮᱱᱟ᱾ ᱛᱟᱨᱯᱚᱨᱮ ᱢᱤᱫᱴᱟᱝ ᱟᱫᱚ ᱮᱴᱟᱜ ᱢᱤᱫᱴᱟᱝ ᱟᱞᱮ ᱢᱤᱫᱴᱟᱝ ᱢᱟᱨᱟᱝ ᱚᱲᱟᱜ ᱮ ᱪᱟᱞᱟᱣ ᱞᱮᱱᱟ, ᱚᱸᱰᱮ ᱠᱷᱚᱱ ᱜᱚᱰᱮᱛ ᱚᱲᱟᱜ ᱮ ᱪᱟᱞᱟᱣ ᱮᱱᱟ᱾ ᱟᱫᱚ ᱜᱚᱰᱮᱛ ᱚᱲᱟᱜ ᱢᱤᱫ ᱧᱤᱫᱟᱹ ᱛᱟᱦᱮᱸᱭᱮᱱ ᱛᱮ ᱟᱫᱚ ᱟᱹᱜᱩ ᱦᱚᱴᱚ ᱠᱟᱫᱮᱭᱟ ᱠᱚ᱾ ᱠᱤᱱᱛᱩ ᱚᱱᱟ ᱠᱚᱫᱚ ᱡᱷᱚᱛᱚ ᱞᱮ ᱪᱟᱵᱟ ᱞᱮᱫᱟ᱾ ᱪᱟᱵᱟ ᱡᱤᱱᱤᱥ ᱪᱮᱛᱟᱱ ᱨᱮᱫᱚ ᱟᱫᱚ, ᱢᱟᱱᱮ, ᱪᱮᱫ ᱠᱚᱪᱚ ᱠᱚ ᱩᱱᱠᱩ ᱪᱮᱫ ᱢᱚᱱᱮ ᱠᱟᱛᱮ ᱠᱚ ᱚᱱᱟ ᱱᱟᱨᱤ ᱱᱤᱨᱡᱟᱛᱚᱱ ᱠᱮᱥ ᱠᱚ ᱚᱞ ᱠᱟᱫᱟ, ᱤᱧ ᱫᱚ ᱵᱟᱹᱧ ᱵᱟᱲᱟᱭᱟ ᱚᱱᱟ ᱠᱚᱫᱚ᱾ ᱟᱪᱪᱷᱟ, ᱛᱟᱦᱞᱮ ᱱᱚᱜᱼᱚ ᱱᱚᱰᱮ ᱟᱵᱮᱱ ᱡᱟᱦᱟᱸ 1,60,000 ᱴᱟᱠᱟ ᱡᱟᱦᱟᱸ ᱠᱚ ᱯᱷᱩᱨᱟᱹᱱ ᱠᱮᱫ ᱵᱮᱱᱟ ᱥᱮᱠᱚ ᱰᱟᱸᱰᱚᱢ ᱠᱮᱫ ᱵᱮᱱᱟ, ᱱᱚᱰᱮ ᱟᱫᱚ ᱚᱠᱟ ᱴᱷᱮᱱ ᱠᱷᱚᱱ ᱱᱚᱣᱟ ᱠᱟᱛᱷᱟ ᱫᱚ ᱨᱟᱠᱟᱵ ᱦᱮᱡ ᱮᱱᱟ ᱡᱮ 1,60,000 ᱴᱟᱠᱟ ᱟᱵᱮᱱ ᱰᱟᱸᱰᱚᱢ ᱞᱟᱜᱟᱣ ᱵᱮᱱᱟ ᱥᱮ ᱯᱷᱩᱨᱟᱹᱱ? ᱵᱟᱝ, ᱟᱫᱚ ᱱᱚᱰᱮᱱᱟᱜ ᱠᱟᱛᱷᱟ ᱡᱟᱦᱟᱸᱧ ᱞᱟᱹᱭ ᱛᱮ ᱠᱟᱱᱟ, ᱱᱚᱰᱮᱱᱟᱜ ᱡᱟᱦᱟᱸ ᱱᱟᱨᱤ ᱠᱮᱥ ᱠᱚ ᱚᱞ ᱠᱮᱫ ᱫᱚ, ᱱᱚᱰᱮᱱᱟᱜ ᱠᱟᱛᱷᱟ ᱫᱚᱧ ᱪᱟᱵᱟ ᱞᱮᱜᱮ᱾ ᱱᱚᱰᱮᱱᱟᱜ ᱛᱚ ᱟᱨᱠᱤ ᱟᱞᱮ ᱟᱹᱛᱩ ᱨᱮᱱᱟᱜ᱾ ᱟᱫᱚ ᱱᱚᱰᱮ ᱡᱮ ᱚᱱᱮ ᱥᱟᱫᱟ ᱠᱟᱜᱚᱡᱽ ᱨᱮ ᱢᱤᱫᱴᱟᱝ ᱱᱟᱨᱤ ᱱᱤᱨᱡᱟᱛᱚᱱ ᱠᱮᱥ ᱠᱚᱫᱚ ᱚᱞ ᱠᱮᱫᱟ ᱠᱚ᱾ ᱟᱫᱚ ᱞᱟᱹᱭ ᱢᱤᱛᱟᱹᱧ ᱠᱟᱱᱟ ᱠᱚ, "ᱢᱟ ᱱᱤᱭᱟᱹ ᱥᱳᱭ ᱢᱮ᱾" ᱤᱧ ᱞᱟᱹᱭᱫᱟᱹᱧ, "ᱤᱧ ᱵᱟᱹᱧ ᱥᱳᱭᱟ ᱱᱚᱣᱟ ᱠᱟᱜᱚᱡᱽ ᱨᱮ, ᱤᱧ ᱵᱟᱹᱧ ᱥᱳᱭᱟ᱾" ᱟᱫᱚ ᱵᱟᱹᱧ ᱥᱳᱭᱟ, ᱤᱧ ᱫᱚ ᱵᱟᱹᱧ ᱥᱳᱭ ᱞᱮᱫᱟ᱾ ᱟᱫᱚ ᱵᱟᱹᱧ ᱥᱳᱭ ᱞᱮᱫ ᱠᱷᱟᱱ ᱟᱫᱚ ᱤᱧ ᱵᱟᱵᱟ ᱫᱚ ᱢᱟᱱᱮ ᱫᱚᱢᱮ ᱚᱱᱠᱟ ᱫᱚᱢᱮ ᱦᱟᱹᱰᱤ ᱵᱟᱹᱰᱤ ᱠᱟᱛᱮ, ᱟᱫᱚ ᱚᱱᱠᱟ ᱠᱟᱛᱮ ᱡᱚᱵᱚᱨᱫᱚᱥᱛᱤ ᱥᱳᱭ ᱦᱚᱪᱚ ᱠᱮᱫᱮᱭᱟ ᱠᱚ ᱥᱮ ᱪᱤᱠᱟᱹ ᱠᱮᱫᱮᱭᱟ ᱠᱚ ᱵᱟᱹᱧ ᱵᱟᱲᱟᱭᱮᱫ ᱠᱟᱱᱟ ᱤᱧ ᱵᱟᱵᱟ ᱫᱚ᱾ ᱟᱫᱚ ᱠᱟᱛᱷᱟ ᱦᱩᱭᱩᱜ ᱠᱟᱱᱟ, ᱛᱟᱦᱚᱞᱮ ᱚᱱᱠᱟ ᱠᱟᱛᱮ ᱡᱳᱨ ᱠᱟᱛᱮ ᱠᱚ, ᱟᱫᱚ ᱤᱧ ᱞᱟᱹᱭᱫᱟᱹᱧ, ᱤᱧ ᱫᱚ ᱤᱧᱤᱡ ᱦᱚᱲ ᱱᱤᱭᱟᱹ ᱢᱩᱦᱩᱨᱛᱮ ᱫᱚ ᱵᱟᱹᱧ ᱠᱳᱞ ᱫᱟᱲᱮᱭᱟᱭᱟ᱾ ᱤᱧ ᱫᱚ ᱯᱚᱨᱤᱥᱠᱟᱨᱤᱧ ᱢᱮᱛᱟ ᱠᱚ ᱠᱟᱱᱟ, ᱡᱟᱦᱟᱸ ᱦᱟᱸᱰᱮ ᱡᱟᱦᱟᱸ ᱠᱚ ᱩᱱᱠᱩ ᱠᱚ ᱦᱮᱡ ᱟᱠᱟᱱᱟ, ᱤᱫᱤ ᱞᱟᱹᱜᱤᱫᱚᱜ ᱠᱟᱱᱟ ᱠᱚ, ᱤᱧ ᱫᱚ ᱤᱧᱤᱡ ᱦᱚᱲ ᱵᱟᱹᱧ ᱠᱳᱞ ᱫᱟᱲᱮᱭᱟᱭᱟ᱾ ᱟᱫᱚ ᱚᱱᱠᱟ ᱫᱚᱢ ᱜᱳᱞᱢᱟᱞ ᱠᱮᱫ ᱛᱮᱠᱚ, ᱛᱟᱦᱚᱞᱮ ᱵᱟᱹᱦᱩ ᱠᱩᱲᱤ ᱠᱚ ᱢᱮᱛᱟᱭ ᱠᱟᱱᱟ ᱠᱚ, "ᱫᱮᱱ ᱜᱚ, ᱛᱟᱦᱚᱞᱮ ᱪᱮᱫ ᱠᱚ ᱢᱮᱱᱟᱜ ᱛᱟᱢᱟ ᱵᱟᱹᱱᱩᱜ ᱛᱟᱢᱟ, ᱟᱹᱜᱩᱭ ᱛᱟᱢ᱾" ᱟᱫᱚ ᱩᱱ ᱡᱚᱠᱷᱚᱱ ᱚᱲᱟᱜ ᱠᱷᱚᱱ ᱚᱲᱟᱜ ᱥᱮᱫ ᱠᱚ ᱠᱳᱞ ᱠᱮᱫᱮᱭᱟ᱾ ᱟᱫᱚ ᱤᱧ ᱱᱚᱰᱮ ᱚᱲᱟᱜ ᱦᱮᱡ ᱮᱱ ᱠᱷᱟᱱ ᱢᱮᱛᱟᱭ ᱠᱟᱹᱱᱟᱹᱧ, "ᱧᱮᱞ ᱢᱮ, ᱵᱟᱢ ᱵᱟᱲᱟᱭᱟ ᱱᱚᱣᱟ ᱟᱹᱛᱩ ᱨᱮᱱᱟᱜ ᱵᱮᱯᱟᱨ, ᱚᱠᱚᱭ ᱠᱚ ᱪᱮᱫ ᱞᱮᱠᱟᱱ ᱦᱚᱲ ᱠᱟᱱᱟ ᱠᱚ ᱵᱟᱝ ᱠᱟᱱᱟ ᱠᱚ, ᱟᱢ ᱵᱟᱢ ᱵᱟᱲᱟᱭᱟ, ᱡᱚᱛᱚ ᱦᱚᱲ ᱵᱟᱢ ᱴᱷᱟᱹᱣᱠᱟᱹ ᱠᱚᱣᱟ᱾ ᱛᱟᱦᱚᱞᱮ ᱠᱟᱛᱷᱟ ᱦᱩᱭᱩᱜ ᱠᱟᱱᱟ, ᱦᱚᱲᱟᱜ ᱠᱟᱛᱷᱟ ᱛᱮ ᱦᱟᱹᱱᱤ ᱱᱟᱹᱭᱟᱜ ᱠᱟᱛᱷᱟ ᱛᱮ ᱟᱞᱚᱢ ᱛᱚᱱ ᱜᱚᱫᱟ", ᱚᱱᱠᱟᱧ ᱢᱮᱛᱟᱭ ᱠᱟᱱᱟ᱾ ᱟᱫᱚ ᱛᱚᱵᱩ ᱡᱚᱠᱷᱚᱱ ᱚᱲᱟᱜ ᱥᱮ ᱩᱱᱤ, ᱟᱞᱮ ᱟᱹᱛᱩ ᱳᱭ ᱦᱟᱸᱰᱮ ᱦᱟᱱᱟᱨᱤᱧ ᱵᱩᱰᱷᱤ ᱟᱨ ᱱᱚᱰᱮᱱᱤᱡ ᱱᱟᱭᱠᱮ ᱡᱟᱦᱟᱸᱭ ᱵᱩᱰᱷᱤ, ᱩᱱᱤ, ᱟᱫᱚ ᱩᱱᱠᱤᱱ ᱵᱟᱨ ᱦᱚᱲ ᱠᱤᱱ ᱦᱮᱡ ᱮᱱᱛᱮ ᱩᱱᱤ ᱥᱟᱶᱛᱮ, ᱟᱫᱚ ᱟᱞᱮ ᱚᱲᱟᱜ ᱠᱤᱱ ᱡᱚᱛᱚ ᱠᱚ ᱯᱮ ᱦᱚᱲ ᱠᱚ ᱵᱚᱞᱚᱭᱮᱱᱟ᱾ ᱯᱮ ᱦᱚᱲ ᱠᱚ ᱵᱚᱞᱚᱭᱮᱱ ᱠᱷᱟᱱ ᱟᱫᱚ ᱠᱟᱛᱷᱟ ᱦᱩᱭᱩᱜ ᱠᱟᱱᱟ, ᱟᱫᱚ ᱠᱟᱜᱚᱡᱽ ᱯᱚᱛᱨᱚ ᱩᱰᱩᱠ ᱞᱟᱹᱜᱤᱫ ᱢᱮᱛᱟᱭ ᱠᱟᱹᱱᱟᱹᱧ, "ᱧᱮᱞ ᱢᱮ, ᱟᱞᱚᱢ ᱪᱟᱞᱟᱜᱼᱟ᱾ ᱤᱧ ᱡᱟᱦᱟᱸᱭ ᱮᱨᱟ ᱠᱟᱱᱟᱭ, ᱟᱦᱞᱟ ᱥᱚᱨᱮᱱ ᱠᱤᱥᱠᱩ, ᱩᱱᱤᱧ ᱢᱮᱛᱟᱭ ᱠᱟᱱᱟ, ᱟᱞᱚᱢ ᱪᱟᱞᱟᱜᱼᱟ", ᱢᱮᱛᱟᱹᱧ ᱠᱟᱱᱟ, ᱤᱧ ᱢᱮᱛᱟᱭ ᱠᱟᱱᱟ, "ᱤᱧ ᱟᱞᱚᱢ ᱪᱟᱞᱟᱜᱼᱟ, ᱟᱞᱟᱝ ᱵᱷᱤᱛᱤᱨ ᱨᱮ ᱥᱮᱨᱚᱠᱚᱢ ᱠᱟᱹᱭᱡᱟᱹ ᱠᱷᱟᱹᱯᱟᱹᱨᱤ ᱫᱚ ᱥᱮ ᱤᱧ ᱫᱚ ᱵᱟᱞᱟᱝ ᱫᱟᱞ ᱛᱚᱞ ᱠᱟᱜ ᱢᱮ, ᱮᱢᱚᱱ ᱠᱤᱪᱷᱩ ᱟᱢ ᱪᱮᱛᱟᱱ ᱠᱷᱟᱨᱟᱯ ᱵᱟᱹᱧ ᱠᱟᱹᱢᱤ ᱠᱟᱫᱟ, ᱟᱞᱚᱢ ᱪᱟᱞᱟᱜᱼᱟ", ᱚᱱᱠᱟᱧ ᱢᱮᱛᱟᱭ ᱠᱟᱱᱟ᱾ ᱟᱫᱚ ᱡᱚᱠᱷᱚᱱ ᱚᱲᱟᱜ ᱠᱷᱚᱱᱮ ᱩᱰᱩᱠᱚᱜ ᱠᱟᱱᱟ, ᱟᱫᱚ ᱠᱟᱜᱚᱡᱽ ᱠᱚ ᱵᱟᱹᱧ ᱩᱰᱩᱠ ᱦᱚᱪᱚ ᱟᱫᱮᱭᱟ, ᱵᱟᱥᱠᱚ ᱠᱷᱚᱱ ᱵᱟᱹᱧ ᱩᱰᱩᱠ ᱦᱚᱪᱚ ᱟᱫᱮᱭᱟ, ᱵᱟᱥᱠᱚ ᱠᱷᱚᱱ ᱵᱟᱹᱧ ᱩᱰᱩᱠ ᱦᱚᱪᱚ ᱟᱫᱮ ᱠᱷᱟᱱ, ᱛᱟᱦᱚᱞᱮ ᱟᱫᱚᱧ ᱢᱮᱛᱟᱭ ᱠᱟᱱᱟ, "ᱧᱮᱞ ᱢᱮ, ᱟᱞᱚᱢ ᱪᱟᱞᱟᱜᱼᱟ ᱮᱠᱫᱚᱢ", ᱚᱱᱠᱟᱧ ᱢᱮᱛᱟᱭ ᱠᱟᱱᱟ᱾ ᱛᱟᱦᱚᱞᱮ ᱟᱫᱚ ᱚᱲᱟᱜ ᱠᱷᱚᱱ ᱛᱟᱦᱚᱞᱮ ᱡᱮ ᱠᱟᱜᱚᱡᱽ ᱠᱚ ᱵᱟᱹᱧ ᱩᱰᱩᱠ ᱦᱚᱪᱚᱭᱟ, ᱤᱱᱠᱟᱹ ᱛᱮᱜᱮ ᱟᱫᱚ ᱪᱟᱞᱟᱜ ᱠᱟᱱᱟᱭ᱾ ᱛᱟᱦᱚᱞᱮ ᱡᱷᱚᱛᱚ ᱟᱠᱚᱨᱮᱱ ᱠᱚ ᱪᱟᱞᱟᱜ ᱞᱟᱹᱜᱤᱫᱚᱜ ᱠᱟᱱᱟ ᱛᱚ, ᱡᱷᱚᱛᱚ ᱠᱚ ᱚᱱᱟ ᱜᱟᱹᱰᱤ ᱛᱮᱠᱚ ᱪᱟᱞᱟᱜᱼᱟ᱾ ᱛᱟᱦᱚᱞᱮ ᱟᱡ ᱠᱚ ᱤᱫᱤ ᱛᱚᱨᱟᱭᱟ ᱞᱟᱹᱜᱤᱫ᱾ ᱟᱫᱚ ᱞᱟᱹᱭᱫᱟᱹᱧ, "ᱟᱞᱚᱢ ᱪᱟᱞᱟᱜᱼᱟ", ᱢᱮᱛᱟᱭ ᱠᱟᱹᱱᱟᱹᱧ᱾ ᱠᱤᱱᱛᱩ ᱩᱱᱤ ᱤᱧᱟᱹᱜ ᱠᱟᱛᱷᱟ ᱵᱟᱭ ᱟᱸᱡᱚᱢ ᱞᱮᱫᱟ᱾ ᱵᱟᱭ ᱟᱸᱡᱚᱢ ᱞᱮᱠᱷᱟᱱ ᱡᱚᱠᱷᱚᱱ ᱟᱫᱚ ᱚᱲᱟᱜ ᱠᱷᱚᱱ ᱩᱰᱩᱠᱚᱜ ᱠᱟᱱᱟ, ᱤᱧ ᱩᱱ ᱥᱮᱫ ᱛᱤᱨᱮ ᱥᱟᱵ ᱠᱟᱛᱮᱧ ᱜᱚᱦᱚᱲ ᱞᱮᱫᱮᱭᱟ᱾ ᱟᱦᱞᱟ ᱥᱚᱨᱮᱱ ᱠᱤᱥᱠᱩ, ᱛᱤᱨᱮ ᱥᱟᱵ ᱠᱟᱛᱮᱧ ᱜᱚᱦᱚᱲ ᱞᱮᱫᱮᱭᱟ, ᱢᱮᱛᱟᱭ ᱠᱟᱹᱱᱟᱹᱧ, "ᱧᱮᱞ ᱢᱮ, ᱟᱞᱚᱢ ᱪᱟᱞᱟᱜᱼᱟ᱾" ᱟᱫᱚ ᱩᱱᱨᱮ ᱤᱧ ᱵᱟᱵᱟᱭ ᱧᱮᱞ ᱠᱤᱫᱤᱧ ᱠᱷᱟᱱᱮ, ᱟᱫᱚ ᱚᱲᱟᱜ ᱠᱷᱚᱱ ᱚᱱᱠᱟ ᱛᱤᱨ ᱥᱟᱵ ᱠᱟᱛᱮᱧ ᱡᱚᱠᱷᱚᱱ ᱜᱚᱦᱚᱲ ᱞᱮᱫᱮᱭᱟ, ᱟᱫᱚ ᱤᱧ ᱵᱟᱵᱟ ᱞᱟᱹᱭ ᱫᱟᱭ, "ᱧᱮᱞ ᱢᱮ, ᱡᱟᱦᱟᱸ ᱢᱤᱫᱴᱟᱝ ᱦᱚᱲ ᱡᱳᱨ ᱠᱟᱛᱮ ᱥᱟᱵ ᱠᱟᱛᱮ ᱚᱦᱚᱢ ᱟᱴᱚᱠ ᱫᱚᱦᱚ ᱠᱮᱭᱟ᱾ ᱛᱟᱦᱞᱮ ᱡᱟᱦᱟᱸᱭ ᱱᱤᱡᱮ ᱢᱚᱱᱮ ᱛᱮ ᱛᱟᱦᱮᱱᱟ, ᱤᱪᱪᱷᱟᱹ ᱵᱟᱹᱱᱩᱜ ᱛᱟᱭᱟ, ᱩᱱᱤ ᱫᱚ ᱡᱳᱨ ᱠᱟᱛᱮ ᱥᱟᱵ ᱚᱦᱚᱢ ᱟᱴᱚᱠ ᱫᱚᱦᱚ ᱠᱮᱭᱟ, ᱚᱛᱚᱭᱮᱵ ᱟᱲᱟᱜ ᱜᱤᱰᱤ ᱠᱟᱭ ᱢᱮ᱾" ᱟᱫᱚ ᱟᱲᱟᱜ ᱠᱮᱫᱮ ᱠᱷᱟᱱᱤᱧ, ᱟᱫᱚ ᱠᱟᱛᱷᱟ ᱦᱩᱭᱩᱜ ᱠᱟᱱᱟ, ᱛᱟᱦᱞᱮ ᱠᱟᱹᱴᱤᱡ ᱠᱚᱭᱚᱜ ᱟᱹᱫᱤᱧ ᱛᱮ, ᱛᱤᱸᱜᱩᱭᱮᱱ ᱛᱮ, ᱟᱫᱚ ᱟᱲᱟᱜ ᱠᱤᱫᱤᱧ, ᱳᱭ 4-5 ᱦᱟᱛ ᱜᱟᱱ ᱛᱟᱲᱟᱢ ᱤᱫᱤ ᱠᱟᱛᱮ, ᱟᱫᱚ ᱤᱧ ᱥᱮᱫ ᱠᱚᱭᱚᱜ ᱠᱮᱫ ᱛᱮ, ᱟᱨ ᱢᱟᱱᱮ ᱟᱫᱚ ᱠᱚᱭᱚᱜ ᱟᱹᱫᱤᱧ ᱛᱮ ᱟᱫᱚ ᱪᱟᱞᱟᱣ ᱮᱱᱟᱭ᱾ ᱢᱮᱛᱟᱭ ᱠᱟᱹᱱᱟᱹᱧ, "ᱦᱮᱸ, ᱪᱟᱞᱟᱜ ᱢᱮ ᱫᱚ", ᱤᱧ ᱢᱮᱛᱟᱭ ᱠᱟᱹᱱᱟᱹᱧ᱾ ᱛᱚ ᱟᱫᱚ ᱟᱞᱚᱢ ᱦᱤᱡᱩᱜᱼᱟ, ᱤᱧ ᱦᱚᱸ ᱨᱟᱹᱜᱤ ᱛᱮ ᱟᱫᱚᱧ ᱢᱮᱛᱟᱭ ᱠᱟᱱᱟ, "ᱟᱞᱚᱢ ᱦᱤᱡᱩᱜᱼᱟ ᱛᱟᱦᱞᱮ᱾" ᱟᱫᱚ ᱨᱟᱹᱜᱤ ᱛᱤᱧ ᱢᱮᱛᱟᱭ ᱠᱟᱱᱟ᱾ ᱵᱟᱨ ᱵᱟᱨ ᱤᱧ ᱢᱮᱛᱟ ᱫᱮᱭᱟᱹᱧ ᱡᱮ, "ᱟᱞᱚᱢ ᱪᱟᱞᱟᱜᱼᱟ, ᱟᱞᱚᱢ ᱪᱟᱞᱟᱜᱼᱟ᱾" ᱟᱫᱚ ᱤᱧᱟᱹᱜ ᱠᱟᱛᱷᱟ ᱡᱚᱠᱷᱚᱱ ᱵᱟᱭ ᱟᱸᱡᱚᱢ ᱮᱫᱟ, ᱟᱫᱚ ᱤᱧ ᱨᱟᱹᱜᱤᱭᱮᱱᱟ ᱠᱟᱹᱴᱤᱡ, ᱦᱮᱸ, ᱪᱟᱞᱟᱜ ᱠᱟᱱᱟᱢ ᱡᱚᱠᱷᱚᱱ ᱟᱞᱚᱢ ᱦᱤᱡᱩᱜᱼᱟ ᱛᱟᱦᱞᱮ, ᱚᱱᱠᱟ ᱟᱫᱚᱧ ᱢᱮᱛᱟᱭ ᱠᱟᱱᱟ᱾ ᱟᱫᱚ ᱚᱱᱠᱟ ᱠᱟᱛᱮ ᱩᱱᱤ ᱛᱟᱦᱞᱮ ᱟᱫᱚ ᱪᱟᱞᱟᱣᱮᱱ ᱜᱮᱭᱟ, ᱤᱧᱟᱹᱜ ᱠᱟᱛᱷᱟ ᱵᱟᱭ ᱟᱸᱡᱚᱢ ᱞᱮᱫ ᱜᱮᱭᱟ ᱠᱳᱱᱳ ᱢᱚᱛᱮ᱾ ᱵᱟᱭ ᱟᱸᱡᱚᱢ ᱞᱮᱫ ᱠᱷᱟᱱ ᱟᱫᱚ ᱛᱟᱦᱞᱮ ᱟᱫᱚ ᱡᱚᱛᱚ ᱠᱚ ᱪᱟᱞᱟᱣ ᱮᱱᱟ, ᱟᱫᱚ ᱜᱟᱹᱰᱤ ᱟᱛᱮ ᱡᱚᱛᱚ ᱠᱚᱠᱚ ᱪᱟᱞᱟᱣ ᱮᱱᱟ, ᱜᱟᱹᱰᱤ ᱛᱮᱠᱚ ᱦᱮᱡ ᱞᱮᱱᱟ, ᱡᱚᱛᱚ ᱠᱚ ᱪᱟᱞᱟᱣ ᱮᱱᱟ᱾ ᱟᱫᱚ ᱚᱱᱮ ᱡᱟᱦᱟᱸ ᱡᱟᱢᱥᱚᱞ ᱠᱚ ᱩᱱᱠᱩ ᱭᱳ ᱵᱟᱵᱟ ᱠᱚ ᱡᱟᱦᱟᱸ ᱠᱚ ᱦᱮᱡ ᱞᱮᱱᱟ, ᱩᱱᱠᱩᱣᱟᱜ ᱵᱮᱜᱽ ᱠᱚᱫᱚ ᱠᱚ ᱩᱰᱩᱠ ᱠᱮᱫ ᱛᱮᱠᱚ ᱤᱫᱤ ᱠᱮᱫᱟ᱾ ᱛᱚ ᱠᱟᱜᱚᱡᱽ ᱯᱚᱛᱨᱚ ᱠᱚᱫᱚ ᱵᱟᱹᱧ ᱤᱫᱤ ᱦᱚᱪᱚ ᱠᱟᱣᱫᱮᱭᱟ ᱩᱱ ᱥᱚᱢᱚᱭ ᱫᱚ᱾ ᱟᱫᱚ ᱯᱚᱨᱮᱛᱮ ᱡᱚᱠᱷᱚᱱ ᱟᱞᱮ ᱞᱮ, ᱯᱚᱨᱮᱛᱮ ᱛᱚᱵᱩ ᱡᱚᱠᱷᱚᱱ ᱤᱫᱤ ᱠᱮᱫᱮᱭᱟ ᱠᱚ, ᱤᱫᱤ ᱯᱚᱨᱮ ᱤᱧ ᱠᱤᱪᱷᱩ ᱫᱤᱱ ᱯᱚᱨᱮ, ᱟᱞᱮ ᱟᱛᱳ ᱨᱮᱱ ᱠᱚᱫᱚ ᱠᱤᱪᱷᱩᱧ ᱢᱮᱛᱟᱜ ᱠᱚ ᱛᱟᱦᱮᱸ, ᱞᱟᱹᱭᱫᱟᱹᱧ, ᱵᱷᱩᱞ ᱴᱷᱤᱠ ᱵᱟᱝ ᱵᱤᱪᱟᱹᱨ ᱠᱟᱛᱮ, ᱚᱛᱚᱭᱮᱵ ᱢᱟᱹᱡᱷᱤ ᱟᱠᱷᱲᱟ ᱠᱷᱚᱱ ᱡᱮᱦᱮᱛᱩ ᱵᱟᱹᱦᱩ ᱠᱩᱲᱤ ᱤᱫᱤ ᱠᱮᱫᱮᱭᱟ ᱠᱚ, ᱛᱚᱵᱩ ᱟᱹᱜᱩ ᱵᱚᱱ ᱪᱟᱞᱟᱜᱼᱟ ᱪᱚ᱾ ᱥᱚᱸᱜᱮ ᱥᱚᱸᱜᱮᱧ ᱢᱮᱛᱟᱜ ᱠᱚ ᱛᱟᱦᱮᱸ ᱠᱤᱪᱷᱩ ᱫᱤᱱ ᱯᱚᱨ ᱠᱷᱟᱱ ᱜᱮ, ᱠᱤᱱᱛᱩ ᱩᱱᱠᱩ ᱵᱟᱠᱚ ᱜᱚᱲᱚ ᱟᱹᱫᱤᱧᱟ᱾ ᱟᱫᱚ 2 ᱥᱮᱨᱢᱟ ᱯᱚᱨᱮ ᱟᱫᱚ ᱠᱟᱴᱟᱣᱮᱱ ᱠᱷᱟᱱ ᱟᱫᱚ ᱢᱤᱛᱟᱹᱧ ᱠᱟᱱᱟ ᱠᱚ, "ᱞᱮ ᱜᱚᱲᱚ ᱟᱢᱟᱞᱮ, ᱪᱚᱞᱚ᱾" ᱛᱟᱦᱞᱮ ᱴᱷᱤᱠ ᱜᱮᱭᱟ, 2 ᱥᱮᱨᱢᱟ ᱯᱚᱨᱮ ᱡᱚᱠᱷᱚᱱ ᱢᱟᱱᱮ ᱱᱚᱣᱟ ᱫᱚ ᱟᱵᱮᱱᱟᱜ ᱵᱟᱯᱞᱟ ᱦᱩᱭ ᱯᱚᱨᱮ 3 ᱥᱮᱨᱢᱟ ᱯᱚᱨᱮ ᱱᱚᱣᱟ ᱜᱷᱚᱴᱚᱱᱟ ᱜᱷᱚᱴᱟᱣ ᱮᱱᱟ᱾ ᱟᱨᱚ ᱚᱱᱟ ᱜᱷᱚᱴᱚᱱᱟ ᱜᱷᱚᱴᱟᱣ ᱯᱚᱨᱮ ᱡᱟᱦᱟᱸ ᱠᱚ ᱤᱫᱤ ᱠᱮᱫᱮᱭᱟ, ᱤᱫᱤ ᱠᱟᱛᱮ ᱟᱨᱚ 2 ᱥᱮᱨᱢᱟ ᱵᱟᱫ ᱨᱮ ᱟᱨᱚ ᱟᱵᱮᱱ ᱟᱹᱜᱩ ᱵᱮᱱ ᱪᱟᱞᱟᱣ ᱮᱱᱟ᱾ ᱦᱮᱸ, 2 ᱥᱮᱨᱢᱟ ᱯᱚᱨᱮ ᱟᱫᱚ ᱟᱞᱮ, ᱵᱟᱝ, ᱵᱟᱝ, ᱟᱫᱚ ᱟᱸᱡᱚᱢ ᱵᱮᱱ᱾ ᱦᱮᱸ᱾ ᱟᱸᱡᱚᱢ ᱢᱮ, ᱟᱸᱡᱚᱢ ᱢᱮ᱾ 2 ᱥᱮᱨᱢᱟ ᱯᱚᱨᱮ ᱜᱮ ᱟᱞᱮ ᱟᱛᱳ ᱨᱮᱱ ᱠᱚ ᱜᱚᱲᱚ ᱟᱹᱞᱤᱧ ᱠᱟᱱᱟ ᱠᱚ᱾ ᱛᱟᱦᱞᱮ 2 ᱥᱮᱨᱢᱟ ᱯᱚᱨᱮ ᱜᱮ ᱟᱫᱚ ᱟᱹᱞᱤᱧ ᱟᱹᱜᱩ ᱞᱤᱧ ᱪᱟᱞᱟᱣ ᱮᱱᱟ ᱛᱟᱦᱞᱮ᱾ ᱟᱫᱚ ᱱᱚᱣᱟ ᱞᱟᱦᱟ ᱡᱚᱠᱷᱚᱱ ᱠᱚ ᱤᱫᱤ ᱠᱮᱫᱮᱭᱟ, ᱟᱫᱚ ᱚᱱᱟ ᱯᱚᱨᱮ ᱫᱚ ᱟᱫᱚ ᱟᱵᱮᱱ ᱫᱚ ᱟᱫᱚ ᱵᱟᱵᱮᱱ ᱯᱟᱸᱡᱟ ᱟᱠᱟᱫᱮᱭᱟ, ᱟᱹᱛᱩ ᱦᱚᱲ ᱵᱟᱠᱚ ᱜᱚᱲᱚ ᱟᱠᱟᱫ ᱵᱮᱱ ᱛᱮ ᱟᱫᱚ ᱵᱟᱵᱮᱱ ᱯᱟᱸᱡᱟ ᱟᱠᱟᱫᱮᱭᱟ? ᱵᱟᱝ, ᱟᱫᱚ ᱵᱟᱝ ᱜᱚᱲᱚ ᱢᱟᱱᱮ ᱪᱮᱫᱠᱟ? ᱟᱫᱚ ᱟᱹᱞᱤᱧᱟᱜ ᱠᱟᱛᱷᱟ ᱦᱩᱭᱩᱜ ᱠᱟᱱᱟ, ᱟᱹᱞᱤᱧᱟᱜ ᱚᱲᱟᱜ ᱠᱷᱚᱱ ᱫᱚ ᱵᱟᱭ ᱪᱟᱞᱟᱣ ᱠᱟᱱᱟ, ᱟᱫᱚ ᱢᱟᱹᱡᱷᱤ ᱟᱠᱷᱲᱟ ᱠᱷᱚᱱ, ᱵᱤᱪᱟᱹᱨ ᱟᱠᱷᱲᱟ ᱠᱷᱚᱱ ᱠᱚ ᱤᱫᱤ ᱠᱟᱫᱮᱭᱟ ᱩᱱᱤ ᱫᱚ᱾ ᱟᱹᱞᱤᱧᱟᱜ ᱚᱲᱟᱜ ᱠᱷᱚᱱ ᱡᱩᱫᱤ ᱵᱟᱹᱦᱩ ᱠᱩᱲᱤ ᱠᱚ, ᱤᱧᱟᱹᱜ ᱚᱲᱟᱜ ᱠᱷᱚᱱ ᱡᱩᱫᱤ ᱯᱟᱨᱥᱚᱱᱟᱞ ᱤᱧ ᱡᱩᱫᱤᱧ ᱠᱳᱞ ᱠᱮᱭᱟ ᱥᱮ ᱟᱞᱮ ᱚᱲᱟᱜ ᱦᱚᱲ ᱠᱚ ᱠᱳᱞ ᱠᱮᱭᱟ, ᱛᱟᱦᱞᱮ ᱤᱧ ᱯᱟᱸᱡᱟᱧ ᱪᱟᱞᱟᱣ ᱠᱚᱜᱼᱟ᱾ ᱠᱤᱱᱛᱩ ᱤᱧᱟᱹᱜ ᱚᱲᱟᱜ ᱠᱷᱚᱱ ᱫᱚ ᱪᱟᱞᱟᱣ ᱠᱟᱱᱟ, ᱛᱟᱦᱞᱮ ᱤᱧ ᱪᱮᱫᱟᱜ ᱟᱹᱜᱩᱧ ᱛᱟᱦᱞᱮ ᱪᱟᱞᱟᱜ ᱤᱧ, ᱚᱱᱠᱟ ᱤᱧ ᱵᱟᱹᱧ ᱪᱟᱞᱟᱜ ᱠᱟᱱᱟ, ᱛᱟᱦᱞᱮ ᱤᱧ ᱯᱟᱨᱥᱚᱱᱟᱞ ᱫᱚ ᱟᱫᱚ ᱤᱧ ᱮᱠᱞᱟ ᱫᱚ ᱟᱫᱚ ᱚᱱᱠᱟ ᱯᱟᱨᱥᱚᱱᱟᱞ ᱵᱟᱹᱧ ᱪᱟᱞᱟᱜ ᱠᱟᱱᱟ᱾ ᱟᱨ ᱩᱱᱛᱮ ᱡᱚᱠᱷᱚᱱ ᱠᱚ ᱤᱫᱤᱭᱮ ᱠᱟᱱᱟ, ᱢᱤᱛᱟᱹᱧ ᱠᱟᱱᱟ ᱠᱚ, "ᱛᱟᱦᱞᱮ ᱤᱫᱤᱭᱮ ᱠᱟᱱᱟᱞᱮ, ᱠᱟᱹᱴᱤᱡ ᱫᱩᱠ ᱞᱟᱲᱮ, ᱛᱟᱦᱞᱮ ᱟᱹᱜᱩ ᱪᱟᱞᱟᱜ ᱢᱮ᱾" ᱤᱧ ᱞᱟᱹᱭᱫᱟᱹᱧ, "ᱤᱧ ᱫᱚ ᱵᱟᱹᱧ ᱠᱳᱞᱮᱭᱟ, ᱚᱛᱷᱚᱪᱚ ᱟᱹᱜᱩ ᱦᱚᱸ ᱵᱟᱹᱧ ᱪᱟᱞᱟᱜᱼᱟ᱾" ᱚᱱᱠᱟ ᱤᱧ ᱫᱩᱧ ᱢᱮᱛᱟ ᱠᱚᱣᱟ ᱯᱚᱨᱤᱥᱠᱟᱨ, ᱱᱚᱜᱼᱚᱭ ᱡᱚᱠᱷᱚᱱ ᱠᱚ ᱤᱫᱤᱭᱮ ᱠᱟᱱᱟ, ᱤᱧ ᱫᱚ ᱵᱟᱹᱧ ᱠᱳᱞᱮ ᱠᱟᱱᱟ, ᱟᱹᱜᱩ ᱦᱚᱸ ᱵᱟᱹᱧ ᱪᱟᱞᱟᱜᱼᱟ, ᱚᱱᱠᱟᱧ ᱞᱟᱹᱭ ᱠᱟᱜ ᱠᱚᱣᱟ᱾ ᱠᱤᱱᱛᱩ ᱛᱚᱵᱩ ᱡᱳᱨ ᱠᱟᱛᱮ ᱠᱚ ᱤᱫᱤ ᱠᱮᱫᱮᱭᱟ᱾ ᱡᱳᱨ ᱠᱟᱛᱮ ᱠᱚ ᱤᱫᱤ ᱠᱮᱫᱮᱭᱟ᱾ ᱟᱫᱚ ᱠᱤᱥᱠᱩ ᱜᱚᱢᱠᱮ, ᱱᱚᱰᱮ ᱡᱮ ᱦᱚᱸᱜᱼᱚᱭ ᱡᱮ 2 ᱥᱮᱨᱢᱟ ᱵᱟᱫ ᱨᱮ, 2 ᱥᱮᱨᱢᱟ ᱵᱟᱫ ᱨᱮ ᱟᱵᱮᱱᱤᱡ ᱚᱲᱟᱜ ᱦᱚᱲ ᱚᱱᱟ ᱯᱟᱸᱡᱟ ᱨᱮᱱᱟᱜ ᱪᱮᱫ ᱞᱟᱹᱠᱛᱤ ᱮᱢᱚᱱ ᱯᱟᱲᱟᱣᱱᱟ? ᱟᱵᱮᱱ ᱢᱟ ᱩᱱ ᱵᱮᱱ ᱢᱮᱛᱟ ᱫᱮᱭᱟ, "ᱤᱧ ᱫᱚ ᱵᱟᱹᱧ ᱵᱷᱮᱡᱟ ᱠᱟᱫᱮᱭᱟ, ᱤᱧ ᱫᱚ ᱟᱫᱚ ᱵᱟᱝ ᱤᱧ ᱯᱟᱸᱡᱟᱭᱟ ᱥᱮ ᱵᱟᱝ ᱤᱧ ᱪᱟᱞᱟᱜᱼᱟ᱾" ᱢᱮᱱᱠᱷᱟᱱ ᱱᱤᱛᱚᱜ 2 ᱥᱮᱨᱢᱟ ᱵᱟᱫ ᱨᱮ ᱪᱮᱫ ᱞᱟᱹᱠᱛᱤ ᱯᱟᱲᱟᱣ ᱵᱮᱱ ᱛᱮ ᱟᱨᱚ ᱱᱤᱛᱚᱜ ᱯᱟᱸᱡᱟ ᱵᱮᱱ ᱪᱟᱞᱟᱜᱼᱟ? ᱵᱟᱝ, ᱟᱫᱚ ᱚᱱᱮ 2 ᱥᱮᱨᱢᱟ ᱯᱚᱨ ᱡᱚᱠᱷᱚᱱ ᱟᱛᱳ ᱨᱮᱱ ᱠᱚ ᱞᱟᱹᱭ ᱫᱟᱠᱚ, "ᱜᱚᱲᱚᱣᱟᱢ ᱠᱟᱱᱟᱞᱮ", ᱴᱷᱤᱠ ᱜᱮᱭᱟ, ᱪᱟᱞᱟᱜ ᱟᱹᱧ, ᱜᱚᱲᱚᱣᱟᱹᱧ ᱠᱟᱱᱟ ᱯᱮ ᱡᱚᱠᱷᱚᱱ, ᱤᱧᱤᱡ ᱦᱚᱲ ᱠᱟᱱᱟᱭ ᱛᱚ, ᱞᱟᱹᱭᱟᱹᱧ, ᱡᱟᱭᱦᱳᱠ, ᱡᱟᱦᱟᱸ ᱜᱮ ᱟᱹᱞᱤᱧ ᱵᱷᱤᱛᱨᱤ ᱨᱮ ᱥᱮ ᱟᱞᱮ ᱚᱲᱟᱜ ᱵᱷᱤᱛᱨᱤ ᱨᱮ ᱡᱟᱦᱟᱸ ᱜᱮ, ᱡᱟᱦᱟᱸ ᱠᱟᱛᱷᱟ ᱦᱮᱨᱯᱷᱮᱨ ᱦᱩᱭ ᱟᱠᱟᱱ, ᱠᱟᱛᱷᱟ ᱦᱩᱭᱩᱜ ᱠᱟᱱᱟ, ᱡᱟᱭᱦᱳᱠ, ᱜᱚᱲᱚᱣᱟᱹᱧ ᱠᱟᱱᱟ ᱯᱮ, ᱪᱟᱞᱟᱜ ᱟᱹᱧ᱾ ᱚᱱᱠᱟᱛᱮ ᱤᱧ ᱦᱚᱸᱧ ᱪᱟᱞᱟᱣ ᱮᱱᱟ ᱛᱟᱦᱞᱮ ᱟᱫᱚ᱾ ᱛᱟᱦᱞᱮ 2 ᱥᱮᱨᱢᱟ ᱯᱚᱨᱮ ᱟᱫᱚ ᱚᱱᱟ ᱵᱟᱨᱭᱟ ᱢᱟᱨᱚᱛᱤ ᱟᱛᱮ ᱟᱨ ᱢᱤᱫ ᱫᱤᱱ ᱟᱫᱚ ᱫᱤᱱ ᱜᱚᱱ ᱠᱮᱫ ᱛᱟᱞᱮ, ᱟᱫᱚ ᱪᱟᱞᱟᱣ ᱮᱱᱟᱞᱮ᱾ ᱚᱱᱟᱴᱟᱜ ᱛᱟᱹᱨᱤᱠᱷ ᱫᱚ ᱦᱩᱭᱩᱜ ᱠᱟᱱ ᱛᱟᱢᱟ ᱳᱭ 22/10/2021 ᱛᱟᱹᱨᱤᱠᱷ ᱨᱮ ᱟᱞᱮ ᱪᱟᱞᱟᱣ ᱮᱱᱟ᱾ ᱟᱫᱚ 22/10/2021 ᱛᱟᱹᱨᱤᱠᱷ ᱨᱮ ᱪᱟᱞᱟᱣ ᱮᱱᱟ, ᱥᱚᱡᱷᱮ ᱞᱮ ᱪᱟᱞᱟᱣ ᱮᱱᱟ ᱮᱠᱫᱚᱢ ᱢᱟᱹᱡᱷᱤ ᱚᱲᱟᱜ᱾ ᱢᱟᱹᱡᱷᱤ ᱚᱲᱟᱜ ᱞᱮ ᱡᱟᱢᱥᱳᱞ ᱟᱛᱳ ᱛᱮᱞᱮ ᱪᱟᱞᱟᱣ ᱮᱱᱟ, ᱡᱟᱢᱥᱳᱞ ᱟᱛᱳ ᱢᱟᱹᱡᱷᱤ ᱚᱲᱟᱜ ᱞᱮ ᱥᱚᱡᱷᱮ ᱪᱟᱞᱟᱣ ᱮᱱᱟ᱾ ᱢᱟᱹᱡᱷᱤ ᱚᱲᱟᱜ ᱪᱟᱞᱟᱣ ᱠᱟᱛᱮ ᱢᱟᱹᱡᱷᱤ ᱪᱤᱠᱟᱹ ᱠᱮᱫᱟᱭ, ᱢᱤᱫᱴᱟᱝ ᱳᱭ ᱞᱚᱴᱟ ᱫᱟᱜ ᱥᱟᱵ ᱠᱮᱫᱟ ᱟᱨ ᱯᱟᱹᱴᱭᱟᱹ ᱥᱟᱵ ᱠᱟᱛᱮ ᱢᱤᱫᱴᱟᱝ ᱠᱩᱞᱦᱤ ᱢᱩᱪᱟᱹᱫ ᱢᱤᱫᱴᱟᱝ ᱫᱟᱨᱮ ᱵᱩᱴᱟᱹ ᱤᱫᱤ ᱠᱮᱫ ᱞᱮᱭᱟ᱾ ᱚᱱᱟ ᱟᱭᱟᱜ ᱚᱲᱟᱜ ᱨᱮᱫᱚ ᱠᱤᱱᱛᱩ ᱢᱤᱫ ᱢᱤᱱᱤᱴ ᱦᱚᱸ ᱫᱩᱲᱩᱵ ᱫᱚ ᱵᱟᱭ ᱫᱩᱲᱩᱵ ᱦᱚᱪᱚ ᱠᱟᱜ ᱞᱮᱭᱟ᱾ ᱦᱮᱸ᱾ ᱢᱟᱱᱮ ᱡᱮ ᱢᱟᱹᱞᱤᱠᱟᱜ ᱚᱲᱟᱜ ᱨᱮᱦᱚᱸ ᱚᱱᱟ ᱡᱟᱦᱟᱱᱟᱜ ᱠᱟᱛᱷᱟ ᱜᱟᱞᱢᱟᱨᱟᱣ ᱵᱟᱝ ᱦᱩᱭ ᱠᱟᱱᱟ, ᱢᱟᱹᱡᱷᱤᱭᱟᱜ ᱚᱲᱟᱜ ᱨᱮᱦᱚᱸ ᱵᱟᱝ, ᱚᱱᱟ ᱫᱚ ᱥᱚᱡᱷᱮ ᱮᱠᱫᱚᱢ ᱢᱟᱱᱮ ᱢᱤᱫᱴᱟᱝ ᱠᱩᱞᱦᱤ ᱢᱩᱪᱟᱹᱫ ᱨᱮ ᱢᱤᱫᱴᱟᱝ ᱫᱟᱨᱮ ᱵᱩᱴᱟᱹ ᱤᱫᱤ ᱠᱮᱫ ᱞᱮᱭᱟ ᱟᱨᱠᱤ᱾ ᱚᱱᱠᱟ ᱟᱨᱠᱤ ᱠᱩᱞᱦᱤ ᱢᱩᱪᱟᱹᱫ ᱤᱫᱤ ᱠᱮᱫ ᱞᱮ ᱠᱷᱟᱱᱮ, ᱛᱟᱦᱞᱮ ᱟᱫᱚ ᱚᱸᱰᱮᱱᱟᱜ ᱟᱫᱚ ᱚᱱᱛᱮᱱᱟᱜ ᱡᱟᱦᱟᱸ ᱵᱤᱪᱟᱹᱨ ᱨᱮᱱᱟᱜ ᱡᱟᱦᱟᱸ ᱥᱤᱥᱴᱮᱢ ᱠᱟᱱᱟ, ᱡᱟᱢᱥᱮᱞᱟ ᱟᱹᱛᱩ᱾ ᱟᱫᱚ ᱞᱟᱹᱭ ᱫᱟᱭ, ᱟᱞᱮ ᱫᱚ ᱵᱤᱪᱟᱹᱨ ᱟᱠᱷᱲᱟ ᱨᱮ ᱠᱤᱱᱛᱩ ᱵᱟᱹᱦᱩ ᱠᱩᱲᱤ ᱫᱚ ᱵᱟᱞᱮ ᱫᱚᱦᱚ ᱠᱚᱣᱟ, ᱩᱱᱠᱩ ᱠᱚ ᱞᱟᱹᱭ ᱫᱟ᱾ ᱟᱫᱚ ᱛᱟᱦᱞᱮ ᱤᱧ ᱫᱩᱧ ᱩᱱᱤ ᱡᱮ ᱵᱟᱠᱚ ᱫᱚᱦᱚ ᱞᱮᱫᱮᱭᱟ, ᱤᱧ ᱫᱚ ᱩᱱᱤ ᱡᱮ ᱵᱤᱪᱟᱹᱨ ᱟᱠᱷᱲᱟ ᱨᱮ ᱵᱟᱹᱦᱩ ᱠᱩᱲᱤ ᱵᱟᱝ ᱫᱚᱦᱚ ᱵᱟᱝ, ᱠᱟᱛᱮ ᱵᱤᱪᱟᱹᱨ ᱟᱠᱷᱲᱟ ᱨᱮ ᱵᱟᱹᱦᱩ ᱠᱩᱲᱤ ᱵᱟᱠᱚ ᱫᱚᱦᱚᱭᱟ, ᱚᱱᱟ ᱫᱚ ᱴᱷᱤᱠ ᱜᱮᱭᱟ᱾ ᱚᱱᱟ ᱫᱚ ᱴᱷᱤᱠ ᱜᱮᱭᱟ, ᱵᱤᱪᱟᱹᱨ ᱨᱮ, ᱟᱵᱚᱣᱟᱜ ᱫᱚᱨᱵᱟᱨ ᱵᱤᱪᱟᱹᱨ ᱨᱮ ᱩᱱᱠᱩᱣᱟᱜ ᱩᱭᱦᱟᱹᱨ ᱞᱮᱠᱟ ᱛᱮᱠᱚ ᱞᱟᱹᱭᱟ, ᱜᱚᱜᱚ ᱦᱚᱲ ᱛᱟᱠᱚ ᱫᱚ ᱵᱟᱵᱚ ᱥᱮᱴᱮᱨ ᱦᱚᱪᱚ ᱟᱠᱚᱣᱟ᱾ ᱩᱱᱠᱩ ᱢᱟᱹᱡᱷᱤ ᱠᱚᱣᱟᱜ ᱥᱮ ᱯᱟᱨᱜᱟᱱᱟ ᱵᱤᱪᱟᱹᱨ ᱞᱮᱠᱟᱛᱮ ᱥᱮ ᱵᱚᱱ ᱧᱮᱞ ᱟᱹᱜᱩ ᱟᱠᱟᱫᱟ, ᱜᱚᱜᱚ ᱦᱚᱲ ᱛᱟᱠᱚ ᱫᱚ ᱥᱮᱴᱮᱨ ᱵᱟᱠᱚ ᱛᱟᱦᱮᱱᱟ, ᱮᱠᱷᱮᱱ ᱵᱟᱵᱟ ᱦᱚᱲ ᱛᱟᱠᱚ ᱠᱚ ᱛᱟᱦᱮᱱᱟ᱾ ᱢᱮᱱᱠᱷᱟᱱ ᱱᱚᱰᱮ ᱟᱨ ᱢᱤᱫᱴᱟᱝ ᱟᱹᱞᱤᱧ ᱵᱟᱲᱟᱭ ᱥᱟᱱᱟ ᱞᱤᱧᱟ, ᱱᱚᱜᱼᱚᱭ ᱡᱮ ᱠᱚ ᱵᱤᱪᱟᱹᱨ ᱠᱮᱫᱟ, ᱟᱫᱚ ᱵᱤᱪᱟᱹᱨ ᱥᱚᱢᱚᱭ ᱱᱚᱰᱮ ᱟᱵᱮᱱᱤᱡ ᱡᱟᱦᱟᱸᱭ ᱫᱚ ᱚᱲᱟᱜ ᱦᱚᱲ, ᱩᱱᱤ ᱠᱚ ᱢᱤᱫ ᱫᱷᱟᱣ ᱠᱚ ᱦᱚᱦᱚ ᱟᱫᱮ ᱛᱟᱦᱮᱸᱫ, ᱢᱤᱫ ᱫᱷᱟᱣ ᱜᱟᱱ? ᱵᱟᱝ, ᱩᱱᱤ ᱥᱟᱶ ᱜᱩᱲᱟᱹᱧ, ᱩᱱᱤ ᱫᱚ ᱜᱨᱟᱣᱩᱱᱰ ᱨᱮ ᱵᱟᱠᱚ ᱥᱚᱫᱚᱨ ᱠᱟᱫᱮᱭᱟ ᱩᱱᱤ ᱫᱚ᱾ ᱜᱨᱟᱣᱩᱱᱰ ᱨᱮ ᱵᱟᱠᱚ ᱥᱚᱫᱚᱨ? ᱵᱟᱝ, ᱜᱨᱟᱣᱩᱱᱰ ᱨᱮ ᱵᱟᱠᱚ ᱥᱚᱫᱚᱨ ᱠᱟᱫᱮᱭᱟ ᱩᱱᱤ ᱫᱚ᱾ ᱟᱵᱮᱱ ᱛᱟᱦᱮᱸ ᱱᱚᱰᱮᱱᱟᱜ ᱡᱟᱦᱟᱸ ᱵᱤᱪᱟᱹᱨ, ᱱᱚᱰᱮᱱᱟᱜ ᱵᱤᱪᱟᱹᱨ ᱪᱮᱫ ᱞᱮᱠᱟᱨᱮ ᱟᱵᱮᱱ ᱱᱚᱣᱟ ᱵᱮᱱ ᱦᱮᱸ ᱥᱤᱠᱟᱹᱨ ᱠᱮᱫᱟ, ᱚᱱᱟᱜᱮ ᱟᱨᱠᱤ᱾ ᱦᱳᱭ, ᱟᱫᱚ ᱟᱹᱞᱤᱧ ᱚᱸᱰᱮ ᱫᱚ ᱪᱮᱫᱠᱟ ᱠᱟᱱᱟ, ᱚᱱᱮ ᱡᱟᱢᱥᱳᱞ ᱟᱹᱛᱩ ᱨᱮᱱᱟᱜ ᱡᱟᱦᱟᱸ ᱚᱸᱰᱮ, ᱟᱫᱚ ᱟᱹᱞᱤᱧᱟᱜ ᱠᱟᱛᱷᱟ ᱦᱩᱭᱩᱜ ᱠᱟᱱᱟ, ᱩᱱᱤ ᱵᱟᱝ ᱫᱚᱦᱚ ᱢᱟᱱᱮ, ᱛᱟᱦᱞᱮ ᱩᱱᱤᱭᱟᱜ ᱢᱚᱱᱮ ᱨᱮᱱᱟᱜ ᱠᱟᱛᱷᱟ ᱫᱚ ᱪᱤᱠᱟᱹ ᱛᱮᱠᱚ ᱵᱩᱡᱷᱟᱹᱣᱟ ᱫᱤᱥᱚᱢ ᱨᱮᱱ ᱦᱚᱲ? ᱥᱮ ᱡᱟᱦᱟᱸᱭ ᱠᱚ ᱵᱤᱪᱟᱹᱨ ᱮᱫᱟ ᱩᱱᱠᱩ ᱜᱮ ᱪᱤᱠᱟᱹ ᱛᱮᱠᱚ ᱵᱩᱡᱷᱟᱹᱣᱟ? ᱢᱟᱱᱮ ᱩᱱᱤᱭᱟᱜ ᱢᱚᱱᱮ ᱵᱷᱤᱛᱤᱨ ᱨᱮ ᱪᱮᱫ ᱢᱟᱱᱮ ᱠᱷᱳᱵ ᱢᱮᱱᱟᱜ ᱛᱟᱭᱟ ᱵᱟᱹᱱᱩᱜ ᱛᱟᱭᱟ, ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ, ᱩᱱᱤᱭᱟᱜ ᱢᱚᱱᱮ ᱵᱷᱤᱛᱤᱨ ᱨᱮᱱᱟᱜ ᱠᱟᱛᱷᱟ ᱫᱚ ᱵᱩᱡᱽ ᱦᱩᱭᱩᱜᱼᱟ ᱥᱮ ᱵᱟᱝ? ᱩᱱᱤ ᱡᱮ ᱵᱟᱠᱚ ᱫᱚᱦᱚᱭᱟ, ᱚᱱᱮ ᱡᱟᱦᱟᱸᱭ ᱠᱚ ᱞᱟᱹᱭ ᱮᱫᱟ, ᱦᱮᱸ, ᱜᱚᱜᱚ ᱦᱚᱲ ᱵᱟᱠᱚ ᱫᱚᱦᱚ ᱠᱚᱣᱟ, ᱡᱟᱦᱟᱸᱭ ᱡᱟᱦᱟᱸᱭ ᱠᱚ ᱦᱚᱲ ᱠᱚ ᱞᱟᱹᱭ ᱮᱫᱟ, ᱤᱧᱟᱹᱜ ᱠᱟᱛᱷᱟ ᱦᱩᱭᱩᱜ ᱠᱟᱱᱟ, ᱡᱟᱦᱟᱸᱭ ᱢᱟᱹᱡᱷᱤ ᱦᱩᱭᱩᱜ, ᱯᱟᱨᱜᱟᱱᱟ ᱦᱩᱭᱩᱜ, ᱟᱨ ᱡᱟᱦᱟᱸᱭ ᱜᱮ ᱦᱩᱭ ᱦᱚᱪᱚᱭ, ᱤᱧᱟᱹᱜ ᱠᱟᱛᱷᱟ ᱦᱩᱭᱩᱜ ᱠᱟᱱᱟ, ᱡᱟᱦᱟᱸᱭ ᱜᱮ ᱡᱮᱠᱳᱱᱳ ᱦᱚᱲ ᱜᱮ ᱞᱟᱹᱭ ᱦᱚᱪᱚᱭ, ᱤᱧᱟᱹᱜ ᱚᱱᱟ ᱠᱚᱫᱚ ᱡᱟᱭ ᱟᱥᱮ ᱵᱟᱹᱱᱩᱜᱼᱟ, ᱚᱱᱟ ᱞᱤᱭᱮ ᱫᱚ᱾ ᱡᱮ ᱩᱱᱤ ᱡᱮ ᱵᱟᱹᱦᱩ ᱡᱟᱢᱟᱭ ᱵᱟᱨ ᱦᱚᱲᱟᱜ ᱵᱤᱪᱟᱹᱨ, ᱛᱟᱦᱞᱮ ᱵᱟᱹᱦᱩ ᱡᱟᱢᱟᱭ ᱵᱟᱨ ᱦᱚᱲᱟᱜ ᱵᱤᱪᱟᱹᱨ, ᱛᱟᱦᱞᱮ ᱵᱟᱹᱦᱩ ᱡᱟᱢᱟᱭ ᱢᱤᱫ ᱦᱚᱲᱟᱜ ᱠᱟᱛᱷᱟ ᱫᱚ, ᱢᱤᱫ ᱦᱚᱲᱟᱜ ᱢᱚᱱᱮ ᱨᱮᱱᱟᱜ ᱠᱟᱛᱷᱟ ᱫᱚᱢ ᱟᱸᱡᱚᱢ ᱠᱮᱫᱟ, ᱟᱨ ᱢᱤᱫ ᱦᱚᱲᱟᱜ ᱢᱚᱱᱮ ᱨᱮᱱᱟᱜ ᱠᱟᱛᱷᱟ ᱵᱟᱢ ᱟᱸᱡᱚᱢ ᱞᱮᱫᱟ, ᱛᱟᱦᱞᱮ ᱚᱸᱰᱮ ᱵᱤᱪᱟᱹᱨ ᱥᱟᱞᱟ ᱜᱚᱴᱟᱭᱟ ᱪᱤᱠᱟᱹᱛᱮ ᱚᱸᱰᱮ ᱫᱚ? ᱵᱟᱨ ᱦᱚᱲᱟᱜ ᱢᱚᱱᱮ ᱨᱮᱱᱟᱜ ᱠᱟᱛᱷᱟ, ᱵᱟᱨ ᱦᱚᱲᱟᱜ ᱢᱚᱱᱮ ᱨᱮᱱᱟᱜ ᱠᱟᱛᱷᱟ ᱛᱚ ᱟᱸᱡᱚᱢ ᱦᱩᱭᱩᱜ ᱛᱟᱢᱟ, ᱛᱚᱵᱮ ᱛᱚ ᱟᱢ ᱢᱤᱫᱴᱟᱝ ᱯᱷᱟᱭᱥᱟᱞᱟ ᱜᱨᱟᱣᱩᱱᱰ ᱨᱮᱢ ᱦᱮᱡ ᱫᱟᱲᱮᱭᱟᱜᱼᱟ᱾ ᱛᱟᱦᱞᱮ ᱵᱟᱨ ᱦᱚᱲᱟᱜ ᱢᱚᱱᱮ ᱨᱮᱱᱟᱜ ᱠᱟᱛᱷᱟ ᱜᱮ ᱵᱟᱢ ᱟᱸᱡᱚᱢ ᱞᱮᱫᱟ, ᱛᱟᱦᱞᱮ ᱚᱸᱰᱮ ᱫᱚ ᱪᱮᱫ ᱯᱷᱟᱭᱥᱟᱞᱟ ᱜᱨᱟᱣᱩᱱᱰ ᱨᱮ ᱪᱤᱠᱟᱹᱛᱮᱢ ᱦᱤᱡᱩᱜᱼᱟ ᱚᱸᱰᱮ ᱫᱚ? ᱛᱟᱦᱞᱮ ᱚᱱᱠᱟ ᱠᱟᱛᱮ, ᱚᱱᱠᱟ ᱤᱧ ᱜᱟᱛᱮ ᱜᱮ ᱵᱤᱪᱟᱹᱨ ᱠᱮᱫᱟ ᱠᱚ, ᱤᱧ ᱜᱟᱛᱮ ᱜᱮ ᱚᱸᱰᱮ, ᱤᱧ ᱜᱟᱛᱮ ᱜᱮ ᱡᱚᱛᱚ ᱜᱮ, ᱤᱧ ᱜᱟᱛᱮ ᱜᱮ ᱵᱤᱪᱟᱹᱨ ᱨᱮ, ᱟᱫᱚ ᱤᱧ ᱚᱱᱮ ᱢᱤᱫᱴᱟᱝ, ᱟᱫᱚ ᱤᱧ ᱫᱚ ᱚᱸᱰᱮ ᱪᱟᱞᱟᱣ ᱱᱟᱞᱮ, ᱟᱫᱚ ᱤᱧ ᱜᱟᱛᱮ ᱵᱤᱪᱟᱹᱨ ᱢᱤᱛᱟᱹᱧ, ᱯᱳᱭᱞᱳ ᱛᱮᱠᱚ ᱢᱮᱛᱟᱹᱧᱟ, "ᱛᱟᱦᱚᱞᱮ ᱦᱮᱡ ᱠᱟᱱᱟ ᱯᱮ, ᱴᱷᱤᱠ ᱜᱮᱭᱟ, ᱛᱟᱦᱚᱞᱮ ᱤᱫᱤᱭᱮᱭᱟᱢ ᱛᱚ?" "ᱦᱮᱸ, ᱤᱫᱤᱭᱤᱧ, ᱤᱧ ᱫᱚ ᱤᱫᱤ ᱜᱤᱧ ᱦᱮᱡ ᱠᱟᱱᱟ᱾" ᱟᱫᱚ ᱩᱱᱤ ᱢᱤᱛᱟᱹᱧ ᱠᱟᱱᱟ ᱠᱚ, "ᱛᱟᱦᱚᱞᱮ ᱠᱤᱪᱷᱩ ᱫᱤᱱ ᱱᱚᱰᱮ ᱛᱟᱦᱮᱱᱟᱭ, ᱡᱟᱢᱟᱭ ᱠᱚᱲᱟ ᱜᱤᱫᱽᱨᱟᱹ ᱱᱚᱰᱮ, ᱛᱟᱦᱚᱞᱮ ᱟᱞᱮ ᱟᱛᱳ ᱨᱮᱱ ᱠᱚ ᱢᱮᱛᱟ ᱠᱚ ᱠᱟᱱᱟ, ᱞᱟᱹᱭ ᱫᱟᱠᱚ, ᱠᱤᱪᱷᱩ ᱫᱤᱱ ᱱᱚᱰᱮ ᱛᱟᱦᱮᱱᱟᱭ, ᱟᱯᱮ ᱠᱤᱪᱷᱩ ᱫᱤᱱ ᱯᱚᱨᱮ ᱠᱳᱞ ᱠᱤᱱᱟᱞᱮ᱾" ᱟᱫᱚ ᱩᱱᱨᱮ ᱢᱤᱫᱴᱟᱝ ᱵᱷᱚᱵᱤᱥᱥᱚᱛ ᱢᱤᱫᱴᱟᱝ ᱠᱟᱛᱷᱟ ᱠᱚ ᱠᱩᱞᱤ ᱞᱮᱫᱤᱧᱟ᱾ ᱟᱫᱚ ᱵᱷᱚᱵᱤᱥᱥᱚᱛ ᱨᱮᱱᱟᱜ ᱠᱟᱛᱷᱟ ᱠᱩᱞᱤ ᱨᱮ, ᱟᱫᱚ ᱤᱧ ᱵᱷᱚᱵᱤᱥᱥᱚᱛ ᱨᱮᱱᱟᱜ ᱠᱟᱛᱷᱟ ᱠᱚ ᱠᱩᱞᱤᱧ ᱠᱟᱱᱟ, ᱤᱧ ᱞᱟᱹᱭ ᱫᱟᱹᱧ, ᱞᱟᱹᱭ ᱫᱟᱲᱮᱭᱟᱜ ᱟᱹᱧ᱾ ᱟᱫᱚ ᱤᱧᱟᱹᱜ ᱠᱟᱛᱷᱟ ᱦᱩᱭᱩᱜ ᱠᱟᱱᱟ, ᱩᱱᱤ ᱵᱟᱝ ᱫᱚᱦᱚ ᱠᱟᱛᱮ ᱡᱟᱦᱟᱸ ᱠᱚ ᱵᱤᱪᱟᱹᱨ ᱮᱫᱟ ᱥᱮ ᱡᱟᱦᱟᱸ ᱠᱚ ᱠᱟᱛᱷᱟ ᱠᱚ ᱜᱷᱟᱱᱴᱟᱭᱮᱫᱟ, ᱤᱧ ᱫᱚ ᱞᱟᱹᱭᱟᱹᱧ, ᱚᱱᱟ ᱫᱚ, ᱚᱸᱰᱮ ᱫᱚ ᱩᱱᱤᱭᱟᱜ ᱢᱚᱱᱮ ᱨᱮᱱᱟᱜ ᱠᱟᱛᱷᱟ ᱛᱚ ᱵᱩᱡᱽ ᱦᱩᱭᱩᱜᱼᱟ ᱥᱮ ᱪᱮᱫ? ᱡᱮ ᱵᱟᱹᱦᱩ ᱠᱩᱲᱤᱭᱟᱜ ᱢᱚᱱᱮ ᱵᱷᱤᱛᱨᱤ ᱪᱮᱫ ᱠᱷᱳᱵ ᱞᱮ ᱢᱮᱱᱟᱜᱼᱟ ᱵᱟᱹᱱᱩᱜ, ᱚᱱᱟ ᱫᱚ ᱢᱟᱱᱮ ᱩᱱᱤᱭᱟᱜ ᱢᱚᱱᱮ ᱨᱮᱱᱟᱜ ᱠᱷᱳᱵ ᱡᱩᱫᱤ ᱵᱟᱢ ᱵᱟᱰᱟᱭ ᱞᱮᱫᱟ, ᱛᱟᱦᱚᱞᱮ ᱤᱱᱟᱹ ᱫᱚ ᱚᱠᱟ ᱞᱮᱠᱟᱱ ᱵᱤᱪᱟᱹᱨ ᱦᱩᱭᱩᱜ ᱠᱟᱱᱟ? ᱴᱷᱤᱠ, ᱵᱟᱝ, ᱟᱫᱚ ᱵᱟᱹᱦᱩ ᱡᱟᱶᱟᱭ, ᱠᱟᱛᱷᱟ, ᱟᱫᱚ, ᱦᱮᱸ, ᱦᱮᱸ᱾ ᱦᱳᱭ, ᱦᱟᱯᱮ ᱟᱸᱡᱚᱢ ᱢᱮ᱾ ᱞᱟᱹᱭᱟᱹᱧ, ᱵᱟᱯᱞᱟ ᱥᱚᱢᱚᱭ ᱫᱚ ᱢᱤᱫ ᱴᱷᱮᱱ ᱠᱚ ᱫᱚᱦᱚ ᱠᱮᱫ ᱞᱤᱧᱟ, ᱛᱟᱦᱚᱞᱮ ᱵᱤᱪᱟᱹᱨ ᱥᱚᱢᱚᱭ ᱪᱮᱫᱟᱜ ᱢᱤᱫ ᱴᱷᱮᱱ ᱵᱟᱠᱚ ᱫᱚᱦᱚ ᱞᱮᱫ ᱞᱤᱧᱟ? ᱥᱟᱠᱟᱢ ᱚᱲᱮᱡ ᱥᱚᱢᱚᱭ ᱪᱮᱫᱟᱜ ᱦᱚᱸ ᱢᱤᱫ ᱴᱷᱮᱱ ᱵᱟᱠᱚ ᱫᱚᱦᱚ ᱞᱮᱫ ᱞᱤᱧᱟ? ᱛᱟᱦᱚᱞᱮ ᱤᱧᱟᱹᱜ ᱠᱟᱛᱷᱟ ᱫᱚ ᱚᱱᱟ ᱡᱟᱭᱜᱟ ᱨᱮ᱾ ᱛᱟᱦᱚᱞᱮ ᱱᱚᱜᱼᱚᱭ ᱚᱸᱰᱮ ᱵᱤᱪᱟᱹᱨ ᱟᱠᱷᱲᱟ ᱨᱮ ᱵᱟᱠᱚ ᱫᱚᱦᱚ ᱞᱮᱫᱮᱭᱟ, ᱛᱟᱦᱚᱞᱮ ᱵᱤᱪᱟᱹᱨ ᱟᱠᱷᱲᱟ ᱨᱮ ᱵᱟᱝ ᱫᱚᱦᱚ ᱠᱟᱛᱮ ᱩᱱᱤᱭᱟᱜ ᱡᱷᱚᱛᱚ ᱠᱤᱪᱷᱩ ᱦᱩᱭᱱᱟ᱾ ᱛᱚ ᱚᱠᱟ ᱞᱮᱠᱟᱱ ᱥᱤᱥᱴᱮᱢ ᱱᱤᱭᱟᱹ ᱫᱚ? ᱩᱱᱤᱭᱟᱜ ᱢᱚᱱᱮ ᱨᱮᱱᱟᱜ ᱠᱟᱛᱷᱟ ᱫᱚ ᱵᱩᱡᱽ ᱦᱩᱭᱩᱜ ᱛᱟᱢᱟ᱾ ᱩᱱᱤᱭᱟᱜ ᱢᱚᱱᱮ ᱵᱷᱤᱛᱨᱤ ᱨᱮ ᱪᱮᱫ ᱵᱷᱩᱛ, ᱪᱮᱫ ᱢᱚᱱᱮ ᱢᱮᱱᱟᱜ ᱛᱟᱭᱟ, ᱵᱷᱟᱜᱮ ᱢᱚᱱᱮ ᱢᱮᱱᱟᱜ ᱛᱟᱭᱟ ᱥᱮ ᱡᱟᱦᱟᱸᱧ ᱞᱟᱹᱭ, ᱤᱧᱟᱹᱜ ᱠᱟᱛᱷᱟ ᱦᱩᱭᱩᱜ ᱠᱟᱱᱟ, ᱡᱩᱫᱤ ᱠᱚ ᱫᱚᱦᱚ ᱠᱮᱭᱟ, ᱵᱷᱟᱜᱮ ᱛᱟᱢ ᱵᱟᱹᱲᱤᱡ ᱛᱟᱢ ᱡᱟᱦᱟᱸ ᱜᱮᱛᱚ ᱠᱟᱛᱷᱟ ᱫᱚ ᱨᱚᱲ ᱠᱮᱭᱟ ᱥᱮ ᱵᱟᱝ? ᱛᱟᱛᱮ ᱵᱷᱟᱜᱮ ᱠᱟᱛᱷᱟᱭ ᱨᱚᱲ ᱠᱮᱭᱟ ᱟᱨ ᱵᱟᱹᱲᱤᱡ ᱠᱟᱛᱷᱟᱭ ᱨᱚᱲ ᱠᱮᱭᱟ, ᱡᱟᱦᱟᱸ ᱜᱮ ᱚᱱᱟ ᱠᱟᱛᱷᱟ ᱫᱚ ᱨᱚᱲ ᱠᱮᱭᱟ ᱛᱚ᱾ ᱟᱫᱚ ᱱᱚᱰᱮ ᱫᱚ ᱵᱟᱹᱦᱩ ᱡᱟᱶᱟᱭᱟᱜ ᱵᱤᱪᱟᱹᱨ ᱠᱟᱱᱟ᱾ ᱤᱧ ᱫᱚ ᱮᱴᱟᱜ ᱚᱱᱱᱚ ᱠᱳᱱᱳ ᱵᱤᱪᱟᱹᱨ ᱠᱷᱟᱱ ᱫᱚ ᱤᱧ ᱫᱚᱧ, ᱦᱮᱸ ᱛᱚ, ᱜᱚᱜᱚ ᱦᱚᱲ ᱵᱟᱠᱚ ᱫᱚᱦᱚ ᱠᱚᱣᱟ, ᱤᱧ ᱢᱟᱱᱟᱣ ᱠᱤᱫᱟᱹᱧ ᱡᱮ ᱴᱷᱤᱠ ᱜᱮᱭᱟ ᱡᱷᱚᱛᱚ ᱜᱮ᱾ ᱱᱚᱣᱟ ᱫᱚ ᱵᱟᱹᱦᱩ ᱡᱟᱶᱟᱭᱟᱜ ᱵᱤᱪᱟᱹᱨ ᱠᱟᱱᱟ᱾ ᱵᱟᱹᱦᱩ ᱡᱟᱶᱟᱭᱟᱜ ᱵᱤᱪᱟᱹᱨ ᱨᱮ ᱛᱟᱦᱚᱞᱮ ᱵᱟᱝ ᱫᱚᱦᱚ ᱢᱟᱱᱮ ᱩᱱᱤᱭᱟᱜ ᱢᱚᱱᱮ ᱵᱷᱤᱛᱤᱨ ᱨᱮᱱᱟᱜ ᱠᱟᱛᱷᱟ ᱫᱚ ᱵᱩᱡᱽ ᱦᱩᱭᱩᱜ ᱛᱟᱢᱟ᱾ ᱪᱤᱠᱟᱹᱛᱮᱢ ᱵᱩᱡᱷᱟᱹᱣᱟ ᱛᱟᱦᱚᱞᱮ ᱚᱱᱟ ᱫᱚ? ᱟᱫᱚ ᱱᱚᱰᱮ ᱟᱨ ᱢᱤᱫᱴᱟᱝ ᱠᱟᱛᱷᱟ ᱵᱮᱱ ᱞᱟᱹᱭ ᱠᱮᱜᱼᱟ, ᱱᱚᱜᱼᱚᱭ ᱵᱷᱚᱵᱤᱥᱥᱚᱛ᱾ ᱱᱚᱰᱮ ᱵᱷᱚᱵᱤᱥᱥᱚᱛ ᱨᱮᱱᱟᱜ ᱢᱮᱱ ᱫᱟᱵᱮᱱ ᱠᱟᱛᱷᱟ ᱠᱚ ᱠᱩᱞᱤ ᱞᱮᱫ ᱞᱤᱧᱟ᱾ ᱵᱷᱚᱵᱤᱥᱥᱚᱛ ᱫᱚ ᱪᱮᱫ, ᱵᱷᱚᱵᱤᱥᱥᱚᱛ ᱨᱮᱱᱟᱜ ᱠᱟᱛᱷᱟ ᱠᱚ ᱠᱩᱞᱤ ᱞᱮᱫ ᱵᱮᱱᱟ? ᱚᱱᱟ ᱵᱷᱚᱵᱤᱥᱥᱚᱛ ᱨᱮᱱᱟᱜ ᱠᱟᱛᱷᱟ, ᱵᱷᱚᱵᱤᱥᱥᱚᱛ ᱨᱮᱱᱟᱜ ᱠᱟᱛᱷᱟ ᱫᱚ ᱪᱮᱫ? ᱵᱷᱚᱵᱤᱥᱥᱚᱛ ᱨᱮᱱᱟᱜ ᱠᱟᱛᱷᱟ ᱫᱚ ᱦᱩᱭᱩᱜ ᱠᱟᱱᱟ, ᱠᱟᱹᱭᱡᱟᱹ ᱠᱷᱟᱹᱯᱟᱹᱨᱤ ᱟᱞᱚ ᱦᱩᱭᱩᱜ ᱢᱟ, ᱵᱷᱚᱵᱤᱥᱥᱚᱛ ᱨᱮᱱᱟᱜ ᱠᱟᱛᱷᱟ, ᱚᱱᱠᱟ ᱢᱤᱫᱴᱟᱝ ᱠᱟᱛᱷᱟ ᱠᱚ ᱞᱟᱹᱭᱮᱫ ᱛᱟᱦᱮᱸ ᱠᱟᱱᱟ ᱟᱨᱠᱤ᱾ ᱟᱫᱚ ᱤᱧ ᱫᱚ ᱩᱱᱨᱤᱧ ᱞᱟᱹᱭ ᱞᱮᱫᱟ, ᱡᱮ ᱵᱷᱚᱵᱤᱥᱥᱚᱛ ᱨᱮᱱᱟᱜ ᱠᱟᱛᱷᱟ ᱯᱮ ᱠᱩᱞᱤᱧ ᱠᱟᱱᱟ, ᱞᱟᱹᱭ ᱫᱟᱲᱮᱭᱟᱜ ᱟᱹᱧ? ᱚᱱᱟ ᱠᱟᱛᱷᱟ ᱞᱟᱹᱭ, ᱤᱧ ᱞᱟᱹᱭ ᱫᱟᱲᱮᱭᱟᱜ ᱟᱹᱧ ᱠᱟᱛᱷᱟ ᱨᱮ ᱩᱱᱠᱩ ᱪᱮᱫ ᱠᱟᱛᱷᱟ ᱠᱚ ᱟᱹᱪᱩᱨ ᱠᱮᱫᱟ? ᱟᱨ ᱞᱟᱹᱭ ᱫᱟᱠᱚ, "ᱟᱢ ᱚᱦᱚᱧ ᱞᱟᱹᱭ ᱠᱮᱭᱟ ᱠᱟᱛᱷᱟ, ᱪᱮᱫᱟᱜ ᱮᱢ ᱞᱟᱹᱭ ᱠᱮᱫᱟ? ᱪᱮᱫᱟᱜ ᱱᱚᱣᱟ ᱠᱟᱛᱷᱟ ᱪᱮᱫᱟᱜ ᱮᱢ ᱞᱟᱹᱭᱟ? ᱟᱢ ᱫᱚ ᱟᱞᱮᱭᱤᱡ ᱠᱩᱲᱤ ᱜᱤᱫᱽᱨᱟᱹ ᱤᱫᱤ ᱞᱮᱠᱷᱟᱱ ᱜᱚᱡᱮ ᱪᱚᱢ, ᱪᱤᱠᱟᱹᱭ ᱪᱚᱢ, ᱚᱛᱚᱭᱮᱵ ᱟᱨ ᱢᱟᱱᱮ ᱟᱞᱮ ᱫᱚ ᱵᱟᱞᱮ ᱠᱩᱞᱟᱢᱟ᱾" ᱚᱱᱠᱟ ᱠᱟᱛᱮ ᱚᱸᱰᱮ ᱡᱮ ᱢᱤᱫᱴᱟᱝ ᱜᱳᱞᱢᱟᱞ ᱟᱨᱟᱢᱵᱷᱚ ᱠᱮᱫᱟ ᱠᱚ᱾ ᱟᱫᱚ ᱟᱞᱮ ᱯᱩᱨᱟᱹ ᱜᱟᱹᱰᱤ ᱠᱚ ᱟᱴᱚᱠ ᱠᱮᱫ ᱛᱟᱞᱮᱭᱟ᱾ ᱟᱨ ᱜᱟᱹᱰᱤ ᱦᱚᱸᱠᱚ ᱟᱴᱚᱠ ᱠᱮᱫ ᱞᱮᱭᱟ, ᱟᱨᱦᱚᱸ ᱠᱚ ᱟᱴᱚᱠ ᱠᱮᱫ ᱞᱮᱭᱟ᱾ ᱚᱱᱠᱟ ᱠᱟᱛᱮ ᱯᱳᱭᱞᱳ ᱦᱤᱞᱳᱜ ᱫᱚ, ᱟᱫᱚ ᱚᱱᱮ ᱜᱟᱹᱰᱤ ᱠᱚ ᱟᱴᱚᱠ ᱠᱮᱫ ᱛᱟᱞᱮᱭᱟ, ᱛᱚ ᱢᱤᱫᱴᱟᱝ ᱜᱟᱹᱰᱤ ᱫᱚᱠᱚ ᱟᱲᱟᱜ ᱠᱮᱫᱟ ᱟᱨ ᱢᱤᱫᱴᱟᱝ ᱜᱟᱹᱰᱤ ᱫᱚᱠᱚ ᱫᱚᱦᱚ ᱠᱮᱫ ᱛᱟᱞᱮᱭᱟ᱾ ᱟᱫᱚ ᱡᱟᱦᱟᱸ ᱜᱟᱹᱰᱤ ᱠᱚ ᱫᱚᱦᱚ ᱠᱮᱫᱟ, ᱟᱞᱮ 15 ᱡᱚᱱ ᱦᱚᱲ ᱞᱮ ᱪᱟᱞᱟᱣ ᱞᱮᱱᱟ᱾ 15 ᱡᱚᱱ ᱦᱚᱲ ᱢᱚᱫᱽᱫᱷᱮ ᱱᱚ ᱡᱚᱱ ᱦᱚᱲ ᱠᱚ ᱟᱴᱚᱠ ᱫᱚᱦᱚ ᱠᱮᱫ ᱞᱮᱭᱟ ᱟᱨ ᱛᱩᱨᱩᱭ ᱦᱚᱲ ᱠᱚ ᱟᱲᱟᱜ ᱠᱮᱫ ᱠᱚᱣᱟ᱾ ᱚᱱᱟ ᱫᱚ ᱯᱚᱭᱥᱟ ᱤᱫᱤ ᱞᱟᱹᱜᱤᱫ᱾ ᱞᱟᱹᱭ ᱫᱟᱠᱚ ᱱᱤᱭᱟᱹ ᱫᱩᱲᱩᱵ ᱨᱮᱜᱮ, ᱱᱤᱭᱟᱹ ᱤᱭᱟᱹ ᱨᱮᱜᱮ ᱡᱮᱦᱮᱛᱩ ᱠᱩᱲᱤ ᱜᱤᱫᱽᱨᱟᱹ ᱵᱷᱚᱵᱤᱥᱥᱚᱛ ᱮᱢ ᱱᱚᱥᱴᱚ ᱠᱮᱫ ᱛᱟᱭᱟ, ᱤᱧᱟᱹᱜ ᱡᱤᱵᱚᱱᱤᱧ ᱱᱚᱥᱴᱚ ᱠᱮᱫ ᱛᱟᱭᱟ, ᱮᱭ 1 ᱞᱟᱠᱷ 60, ᱢᱟᱱᱮ 2 ᱞᱟᱠᱷ ᱴᱟᱠᱟ ᱢᱤᱫᱴᱟᱝ ᱫᱟᱹᱵᱤᱭᱮᱫ ᱛᱟᱦᱮᱸ ᱠᱟᱱᱟ ᱠᱚ᱾ ᱟᱞᱮ ᱫᱚᱞᱮ ᱞᱟᱹᱭᱮᱫ ᱠᱟᱱᱟ ᱵᱤᱪᱟᱹᱨ ᱦᱚᱸ ᱵᱟᱞᱮ ᱦᱮᱡ ᱠᱟᱱᱟ, ᱥᱟᱠᱟᱢ ᱚᱲᱮᱡ ᱦᱚᱸ ᱵᱟᱞᱮ ᱦᱮᱡ ᱠᱟᱱᱟ, ᱟᱞᱮ ᱤᱫᱤ ᱞᱮ ᱦᱮᱡ ᱠᱟᱱᱟ, ᱵᱟᱹᱦᱩ ᱠᱩᱲᱤ ᱤᱫᱤ ᱞᱮ ᱦᱮᱡ ᱠᱟᱱᱟ, ᱟᱞᱮ ᱤᱫᱤᱭᱮᱭᱟᱞᱮ, ᱱᱚᱣᱟ ᱠᱟᱛᱷᱟᱧ ᱟᱞᱮ ᱫᱚᱞᱮ ᱞᱟᱹᱭᱮᱫ ᱛᱟᱦᱮᱸ ᱠᱟᱱᱟ᱾ ᱠᱤᱱᱛᱩ ᱩᱱᱠᱩ ᱫᱚ ᱞᱟᱹᱭ, ᱵᱟᱝ, ᱟᱫᱚ ᱡᱮᱦᱮᱛᱩ ᱚᱸᱰᱮ ᱚᱱᱟ ᱠᱟᱛᱷᱟᱢ ᱞᱟᱹᱭ ᱠᱟᱫᱟ, ᱵᱷᱚᱵᱤᱥᱥᱚᱛ ᱨᱮᱱᱟᱜ ᱠᱟᱛᱷᱟ, ᱡᱮᱦᱮᱛᱩ ᱚᱱᱟ ᱛᱮᱞᱟ ᱵᱟᱹᱧ ᱮᱢ ᱫᱟᱲᱮᱭᱟᱫᱟ, ᱩᱱᱠᱩ ᱚᱱᱟ ᱠᱟᱛᱷᱟ ᱠᱚ ᱞᱟᱹᱭ ᱠᱮᱫᱟ, ᱟᱢ ᱫᱚ ᱚᱦᱚᱭ ᱞᱟᱹᱭ ᱠᱮᱭᱟ ᱠᱟᱛᱷᱟ, ᱪᱮᱫᱟᱜ ᱮᱢ ᱞᱟᱹᱭᱟ, ᱟᱞᱮ ᱠᱳᱱᱳ ᱠᱟᱛᱷᱟ ᱵᱟᱞᱮ ᱟᱸᱡᱚᱢᱟ᱾ ᱚᱸᱰᱮ ᱠᱷᱚᱱ ᱜᱟᱡᱮᱨ ᱜᱩᱱᱰᱟᱹ ᱵᱟᱡᱤ ᱠᱮᱫᱟ ᱠᱚ, ᱟᱫᱚ ᱡᱚᱛᱚ ᱠᱚ ᱜᱟᱹᱰᱤ ᱠᱚ ᱟᱴᱚᱠ ᱠᱮᱫ ᱛᱟᱞᱮᱭᱟ, ᱜᱟᱹᱰᱤ ᱦᱚᱸᱠᱚ ᱟᱴᱚᱠ, ᱟᱫᱚ ᱞᱤᱧ ᱜᱟᱹᱰᱤ ᱠᱚ ᱟᱴᱚᱠ ᱠᱮᱫᱟ, ᱟᱞᱮ ᱠᱚ ᱟᱴᱚᱠ ᱠᱮᱫ ᱞᱮᱭᱟ᱾ ᱛᱟᱦᱚᱞᱮ ᱡᱚᱛᱚ ᱞᱟᱹᱭ ᱱᱤᱭᱟᱹ ᱢᱩᱦᱩᱨᱛᱮ ᱜᱮ ᱱᱤᱭᱟᱹ ᱫᱩᱲᱩᱵ ᱨᱮᱜᱮ ᱥᱟᱠᱟᱢ ᱚᱲᱮᱡ ᱦᱩᱭᱩᱜᱼᱟ, ᱠᱳᱱᱳ ᱠᱟᱛᱷᱟ ᱵᱟᱹᱱᱩᱜᱼᱟ᱾ ᱯᱩᱨᱟᱹ ᱜᱩᱱᱰᱟᱹ ᱵᱟᱡᱤ ᱨᱟᱡᱽ ᱠᱚ ᱪᱟᱞᱟᱣ ᱮᱫᱟ, ᱪᱤᱠᱟᱹ ᱠᱚᱣᱟᱢ ᱟᱫᱚ? ᱵᱤᱫᱮᱥᱮᱢ ᱪᱟᱞᱟᱣ ᱠᱟᱱᱟ, ᱡᱳᱨ ᱩᱫᱩᱜ ᱵᱟᱝ ᱜᱟᱱᱚᱜ ᱠᱟᱱᱟ, ᱚᱱᱠᱟ ᱦᱩᱭ ᱠᱟᱱᱟ ᱟᱞᱮᱭᱟᱜ ᱵᱮᱯᱟᱨ᱾ ᱢᱟᱱᱮ ᱚᱱᱮ ᱡᱟᱦᱟᱸ ᱟᱵᱮᱱ ᱵᱷᱚᱵᱤᱥᱥᱚᱛ ᱡᱟᱦᱟᱸ ᱠᱚ ᱞᱟᱹᱭ ᱠᱮᱫᱟ, ᱵᱷᱚᱵᱤᱥᱥᱚᱛ ᱠᱟᱹᱭᱡᱟᱹ ᱠᱷᱟᱹᱯᱟᱹᱨᱤ ᱟᱞᱚ ᱦᱩᱭᱩᱜ ᱢᱟ, ᱟᱵᱮᱱ ᱵᱮᱱ ᱞᱟᱹᱭ ᱠᱮᱫᱟ, ᱱᱚᱣᱟ ᱫᱚ ᱚᱦᱚᱞᱤᱧ ᱞᱟᱹᱭ ᱠᱮᱭᱟ᱾ ᱚᱦᱚᱞᱤᱧ ᱞᱟᱹᱭ ᱠᱮᱭᱟ, ᱟᱹᱞᱤᱧᱟᱜ ᱚᱦᱚᱞᱤᱧ ᱞᱟᱹᱭ ᱠᱮᱭᱟ, ᱱᱚᱣᱟ ᱠᱟᱛᱷᱟ ᱫᱚ ᱵᱟᱹᱞᱤᱧ ᱞᱟᱹᱭ ᱠᱮᱫᱟ, ᱞᱟᱹᱭ ᱫᱟᱲᱮᱭᱟᱜᱼᱟ ᱞᱤᱧ, ᱦᱚᱸᱜᱼᱚ ᱱᱟ ᱠᱟᱛᱷᱟ ᱞᱤᱧ ᱞᱟᱹᱭ ᱠᱮᱫᱟ ᱟᱹᱞᱤᱧ ᱫᱚ᱾ ᱢᱟᱱᱮ ᱠᱟᱛᱷᱟ ᱨᱮᱫᱚ ᱚᱦᱚᱞᱤᱧ ᱞᱟᱹᱭ ᱠᱮᱭᱟ, ᱦᱚᱭᱛᱳ ᱠᱟᱛᱷᱟ ᱫᱚ ᱚᱱᱠᱟ ᱜᱮ ᱦᱤᱡᱩᱜ ᱠᱟᱱᱟ, ᱠᱤᱱᱛᱩ ᱟᱹᱞᱤᱧ ᱫᱚ ᱚᱦᱚᱞᱤᱧ ᱞᱟᱹᱭ ᱠᱮᱭᱟ, ᱚᱱᱟ ᱠᱟᱛᱷᱟ ᱫᱚ ᱵᱟᱹᱞᱤᱧ ᱞᱟᱹᱭ ᱠᱮᱫᱟ᱾ ᱟᱹᱞᱤᱧ ᱞᱤᱧ ᱞᱟᱹᱭ ᱫᱟᱲᱮᱭᱟᱜ ᱤᱧ, ᱵᱷᱚᱵᱤᱥᱥᱚᱛ ᱨᱮᱱᱟᱜ ᱠᱟᱛᱷᱟ ᱠᱩᱞᱤᱧ ᱠᱟᱱᱟ, ᱞᱟᱹᱭ ᱫᱟᱲᱮᱭᱟᱜ ᱤᱧ, ᱦᱚᱸᱜᱼᱚ ᱱᱟ ᱠᱟᱛᱷᱟ ᱞᱤᱧ ᱞᱟᱹᱭ ᱞᱮᱫᱟ ᱟᱹᱞᱤᱧ ᱫᱚ᱾ ᱟᱫᱚ ᱞᱟᱹᱭ ᱫᱟᱲᱮᱭᱟᱜ ᱤᱧ ᱠᱟᱛᱷᱟ ᱨᱮ ᱩᱱᱠᱩ ᱠᱟᱛᱷᱟ ᱪᱮᱫ ᱠᱚ ᱟᱹᱪᱩᱨ ᱞᱮᱫᱟ, ᱟᱢ ᱚᱦᱚᱧ ᱞᱟᱹᱭ ᱠᱮᱭᱟ, ᱠᱟᱛᱷᱟ ᱪᱮᱫᱟᱜ ᱮᱢ ᱞᱟᱹᱭᱟ? ᱩᱱᱠᱩ ᱚᱱᱟ ᱠᱟᱛᱷᱟ ᱠᱚ ᱟᱹᱪᱩᱨ ᱞᱮᱫᱟ᱾ ᱟᱫᱚ ᱚᱱᱟ ᱠᱟᱛᱷᱟ ᱠᱚᱨᱮ ᱜᱮ ᱩᱱᱠᱩ ᱢᱤᱫᱴᱟᱝ ᱜᱳᱞᱢᱟᱞ ᱠᱚ ᱟᱨᱟᱢᱵᱷᱚ ᱠᱮᱫᱟ ᱚᱸᱰᱮ ᱠᱷᱚᱱ ᱜᱮ᱾ ᱟᱫᱚ ᱚᱸᱰᱮ ᱠᱷᱚᱱ ᱞᱟᱹᱭ ᱫᱟᱠᱚ, ᱟᱞᱮ ᱠᱩᱲᱤ ᱜᱤᱫᱽᱨᱟᱹ ᱤᱫᱤ ᱞᱮᱠᱷᱟᱱ ᱜᱚᱡᱮ ᱪᱚᱢ ᱪᱤᱠᱟᱹᱭ ᱪᱚᱢ, ᱚᱦᱚ ᱫᱚ ᱵᱟᱝ ᱠᱳᱞ ᱵᱟᱝ ᱜᱟᱱᱚᱜᱼᱟ᱾ ᱟᱫᱚ ᱚᱸᱰᱮ ᱫᱚ ᱤᱧ ᱛᱚᱵᱩ ᱤᱧ ᱞᱟᱹᱭ ᱞᱮᱫᱟᱹᱧ, ᱡᱩᱫᱤ ᱤᱧᱟᱹᱜ ᱠᱟᱛᱷᱟ ᱨᱮ ᱡᱩᱫᱤ ᱵᱷᱩᱞ ᱦᱩᱭ ᱠᱟᱱ ᱠᱷᱟᱱ, ᱤᱧ ᱟᱞᱮ ᱟᱯᱟ ᱦᱚᱯᱚᱱ ᱤᱠᱟᱹ ᱞᱮ ᱠᱷᱚᱡᱽ ᱠᱟᱱᱟ, ᱟᱞᱮ ᱤᱠᱟᱹ ᱠᱟᱞᱮ ᱯᱮ᱾ ᱩᱱᱠᱩ ᱞᱟᱹᱭ ᱫᱟ, ᱤᱠᱟᱹ ᱴᱤᱠᱟᱹ ᱨᱮᱱᱟᱜ ᱠᱳᱱᱳ ᱯᱨᱚᱥᱱᱚ ᱵᱟᱹᱱᱩᱜᱼᱟ, ᱚᱱᱠᱟ ᱠᱚ ᱞᱟᱹᱭ ᱫᱟ᱾ ᱤᱠᱟᱹ ᱴᱤᱠᱟᱹ ᱨᱮᱱᱟᱜ ᱠᱳᱱᱳ ᱯᱨᱚᱥᱱᱚ ᱵᱟᱹᱱᱩᱜᱼᱟ᱾ ᱛᱚ ᱪᱤᱠᱟᱹ ᱠᱚᱣᱟᱢ? ᱤᱠᱟᱹ ᱵᱟᱭ ᱮᱢᱟᱢ ᱠᱷᱟᱱ ᱞᱟᱹᱭᱫᱟᱹᱧ, ᱮᱠᱞᱟ ᱠᱚ ᱵᱤᱪᱟᱹᱨ ᱫᱟ, ᱚᱠᱟ ᱞᱮᱠᱟ ᱠᱚ ᱠᱟᱛᱷᱟᱭᱮᱫᱟ, ᱛᱚᱵᱩ ᱤᱠᱟᱹ ᱵᱟᱭ ᱮᱢᱟᱢᱟ, ᱛᱟᱦᱞᱮ ᱪᱤᱠᱟᱹᱭᱟᱢ ᱩᱱᱤ ᱦᱚᱲ ᱫᱚ? ᱟᱞᱮ ᱱᱚᱰᱮ ᱡᱟᱦᱟᱸ ᱡᱚᱠᱷᱚᱱ ᱵᱤᱪᱟᱹᱨ, ᱱᱚᱰᱮ ᱡᱟᱦᱟᱸ ᱴᱩᱠᱩ ᱡᱟᱦᱟᱸ ᱟᱞᱮ ᱫᱟᱜ ᱨᱮᱱᱟᱜ ᱡᱟᱦᱟᱸ ᱴᱩᱠᱩ ᱜᱮ ᱱᱚᱰᱮ ᱥᱚᱢᱚᱥᱥᱟ ᱦᱩᱭ ᱞᱮᱱᱟ, ᱫᱟᱜ ᱱᱤᱭᱮ ᱴᱷᱚᱠᱟᱨ ᱢᱚᱠᱚᱨ ᱦᱩᱭ ᱞᱮᱱᱟ, ᱠᱤᱱᱛᱩ ᱟᱞᱮ ᱫᱚ ᱵᱟᱨ ᱦᱚᱲ ᱫᱚᱦᱚ ᱠᱟᱛᱮ ᱜᱮ ᱤᱧᱟᱹᱜ ᱠᱟᱛᱷᱟ, ᱩᱱᱤᱭᱟᱜ ᱠᱟᱛᱷᱟ, ᱵᱟᱱᱟ ᱦᱚᱲᱟᱜ ᱢᱚᱪᱟ ᱠᱟᱛᱷᱟ ᱟᱸᱡᱚᱢ ᱠᱟᱛᱮ ᱜᱮ ᱢᱤᱫᱴᱟᱝ ᱜᱚᱴᱟ ᱠᱟᱜ ᱛᱟᱞᱮᱭᱟ ᱠᱚ ᱟᱞᱮᱭᱟᱜ ᱱᱚᱣᱟ ᱟᱞᱮ ᱟᱹᱛᱩ ᱨᱮᱱᱟᱜ ᱵᱤᱪᱟᱹᱨ ᱫᱚ᱾ ᱟᱫᱚ ᱚᱸᱰᱮ ᱫᱚ ᱚᱠᱟ ᱥᱤᱥᱴᱮᱢ ᱛᱮ ᱱᱚᱝᱠᱟ ᱠᱚ ᱠᱚᱨᱟᱣ ᱠᱮᱫᱟ, ᱤᱧ ᱫᱚ ᱵᱟᱹᱧ ᱵᱩᱡᱽ ᱫᱟᱲᱮᱭᱟᱫᱟ᱾ ᱩᱱᱤᱭᱟᱜ ᱢᱚᱱᱮ ᱨᱮᱱᱟᱜ ᱠᱟᱛᱷᱟ ᱜᱮ ᱡᱩᱫᱤ ᱵᱟᱢ ᱵᱩᱡᱽ ᱫᱟᱲᱮᱭᱟᱫᱟ, ᱢᱤᱫ ᱦᱚᱲᱟᱜ ᱢᱚᱱᱮ ᱨᱮᱱᱟᱜ ᱠᱟᱛᱷᱟᱢ ᱵᱩᱡᱽ ᱠᱮᱫᱟ ᱟᱨ ᱢᱤᱫ ᱦᱚᱲᱟᱜ ᱢᱚᱱᱮ ᱨᱮᱱᱟᱜ ᱠᱟᱛᱷᱟ ᱵᱟᱢ ᱵᱩᱡᱽ ᱫᱟᱲᱮᱭᱟᱫᱟ, ᱚᱠᱟ ᱥᱤᱥᱴᱮᱢ ᱛᱮᱠᱚ ᱠᱚᱨᱟᱣ ᱮᱫᱟ, ᱤᱧ ᱫᱚ ᱵᱟᱹᱧ ᱵᱩᱡᱽ ᱫᱟᱲᱮᱭᱟᱫᱟ᱾ ᱟᱨ ᱡᱟᱭᱦᱳᱠ, ᱟᱫᱚ ᱦᱟᱸᱰᱮ ᱟᱫᱚ ᱚᱱᱠᱟ ᱡᱚᱵᱚᱨᱫᱚᱥᱛᱤ ᱠᱮᱫ ᱞᱮᱭᱟ ᱠᱚ ᱡᱟᱢᱥᱳᱞ ᱟᱛᱳ ᱨᱮ, ᱜᱚᱱᱰᱚᱵᱟᱡᱤ᱾ ᱛᱟᱦᱞᱮ ᱚᱱᱮ 22 ᱛᱟᱹᱨᱤᱠᱷ ᱟᱞᱮ ᱞᱮ ᱪᱟᱞᱟᱣ ᱞᱮᱱᱟ, 22 ᱛᱟᱹᱨᱤᱠᱷ ᱠᱚ ᱟᱴᱚᱠ ᱠᱮᱫ ᱞᱮᱭᱟ᱾ ᱟᱨ ᱛᱟᱦᱞᱮ 23 ᱛᱟᱹᱨᱤᱠᱷ ᱠᱚ ᱟᱴᱚᱠ ᱠᱮᱫ ᱞᱮᱭᱟ, 24 ᱛᱟᱹᱨᱤᱠᱷ ᱠᱚ ᱟᱴᱚᱠ ᱠᱮᱫ ᱞᱮᱭᱟ᱾ 24 ᱛᱟᱹᱨᱤᱠᱷ ᱫᱚ ᱟᱲᱟᱜ, ᱢᱟᱱᱮ ᱟᱫᱚ ᱯᱩᱞᱤᱥ ᱦᱮᱡ ᱠᱟᱛᱮ ᱛᱷᱟᱱᱟ ᱠᱚ ᱤᱫᱤ ᱞᱮᱭᱟ ᱟᱨᱠᱤ᱾ ᱟᱫᱚ ᱯᱳᱭᱞᱳ ᱫᱤᱱ ᱦᱤᱞᱳᱜ ᱫᱚ ᱢᱟᱹᱞᱤᱠᱟᱜ ᱚᱲᱟᱜ, ᱡᱟᱦᱟᱸ ᱤᱧᱟᱹᱜ ᱡᱟᱦᱟᱸ ᱱᱟᱹᱭᱦᱟᱨ ᱠᱟᱱᱟ, ᱩᱱᱤ ᱯᱩᱨᱱᱚ ᱪᱚᱱᱫᱨᱚ ᱥᱚᱨᱮᱱᱟᱜ, ᱩᱱᱤᱭᱟᱜ ᱚᱲᱟᱜ ᱨᱮᱜᱮ ᱫᱚᱦᱚ ᱠᱮᱫ ᱞᱮᱭᱟ ᱠᱚ᱾ ᱟᱨ ᱫᱤᱛᱤᱭᱚ ᱫᱤᱱ ᱫᱚ ᱢᱟᱹᱡᱷᱤ ᱚᱲᱟᱜ ᱨᱮ, ᱩᱱᱤᱭᱟᱜ ᱚᱲᱟᱜ ᱨᱮ, ᱩᱱᱠᱩ ᱚᱲᱟᱜ ᱨᱮ ᱡᱷᱚᱛᱚ ᱠᱚ ᱫᱚᱦᱚ ᱠᱮᱫ ᱞᱮᱭᱟ᱾ ᱩᱱᱤ ᱡᱷᱚᱛᱚ ᱟᱛᱳ ᱨᱮᱱ ᱯᱩᱨᱟᱹ ᱡᱷᱚᱛᱚ ᱦᱚᱨᱚᱜ ᱟᱸᱜᱟ ᱠᱮᱫ ᱞᱮᱭᱟ ᱠᱚ ᱡᱷᱚᱛᱚ ᱟᱨᱠᱤ, ᱡᱟᱛᱮ ᱵᱟᱠᱚ ᱫᱟᱹᱲ ᱫᱟᱲᱮᱭᱟᱜ ᱢᱟ᱾ ᱟᱨ ᱟᱞᱮᱭᱟᱜ ᱡᱟᱦᱟᱸ ᱢᱤᱫᱴᱟᱝ ᱜᱟᱹᱰᱤ ᱛᱟᱦᱮᱸ ᱠᱟᱱ ᱛᱟᱞᱮᱭᱟ, ᱚᱱᱟ ᱜᱟᱹᱰᱤ ᱨᱮᱱᱟᱜ ᱯᱟᱢᱪᱟᱨ ᱠᱚ ᱵᱷᱩᱲᱤ ᱞᱮᱫ ᱛᱟᱞᱮᱭᱟ, ᱚᱱᱟ ᱪᱟᱠᱟ ᱢᱤᱫᱴᱟᱝ ᱯᱟᱢᱯ ᱠᱚ ᱵᱷᱩᱲᱤ ᱫᱚᱦᱚ ᱠᱟᱫᱟ, ᱡᱟᱛᱮ ᱧᱤᱫᱟᱹ ᱢᱤᱫᱟᱹ ᱵᱟᱭ ᱪᱟᱱᱥ ᱵᱟᱠᱚ ᱫᱟᱹᱲ ᱫᱟᱲᱮᱭᱟᱜ ᱢᱟ ᱟᱨᱠᱤ᱾ ᱚᱱᱠᱟ ᱯᱟᱢᱯ ᱠᱚ ᱵᱷᱩᱲᱤ ᱫᱚᱦᱚ ᱠᱟᱫᱟ᱾ ᱟᱫᱚᱢ ᱪᱤᱠᱟᱹ ᱠᱚᱣᱟ ᱛᱟᱦᱞᱮ? ᱟᱫᱚ ᱯᱟᱢᱯ ᱠᱚ ᱵᱷᱩᱲᱤ ᱫᱚᱦᱚ ᱠᱟᱜ ᱠᱷᱟᱱ ᱛᱟᱦᱞᱮ ᱟᱫᱚ ᱪᱮᱫ, ᱡᱟᱭᱦᱳᱠ, ᱟᱫᱚ ᱚᱱᱠᱟ ᱠᱟᱛᱮ ᱯᱳᱭᱞᱳ ᱫᱤᱱ ᱫᱚ ᱢᱟᱹᱞᱤᱠᱟᱜ ᱫᱚ ᱚᱲᱟᱜ ᱨᱮᱠᱚ ᱫᱚᱦᱚ ᱞᱮᱭᱟ, ᱫᱤᱛᱤᱭᱚ ᱫᱤᱱ ᱚᱱᱮ ᱢᱟᱹᱡᱷᱤ ᱚᱲᱟᱜ ᱨᱮ, ᱛᱟᱨᱯᱚᱨ ᱟᱫᱚ ᱛᱟᱨᱯᱚᱨ ᱫᱤᱱ ᱚᱱᱮ ᱟᱞᱮ ᱫᱚᱞᱮ ᱪᱟᱞᱟᱣ ᱞᱮᱱᱟ, ᱥᱩᱠᱨᱚᱵᱟᱨ ᱞᱮ ᱪᱟᱞᱟᱣ ᱠᱟᱱᱟ᱾ ᱥᱩᱠᱨᱚᱵᱟᱨ ᱠᱚ ᱟᱴᱚᱠ ᱠᱟᱜ ᱞᱮᱭᱟ, ᱥᱚᱱᱤᱵᱟᱨ ᱠᱚ ᱟᱴᱚᱠ ᱠᱟᱜ ᱞᱮᱭᱟ, ᱨᱚᱵᱤᱵᱟᱨ ᱯᱚᱭᱥᱟ ᱮᱢ ᱠᱟᱛᱮ ᱛᱚᱵᱮ ᱠᱷᱟᱱ ᱟᱲᱟᱜ ᱠᱟᱜ ᱞᱮᱭᱟ ᱠᱚ᱾ ᱟᱫᱚ ᱚᱱᱟ ᱛᱟᱞᱟᱨᱮ ᱚᱱᱮ ᱡᱟᱦᱟᱸ ᱨᱚᱵᱤᱵᱟᱨ ᱤᱧ ᱞᱟᱹᱭᱫᱟ, ᱨᱚᱵᱤᱵᱟᱨ ᱚᱱᱮ ᱡᱚᱠᱷᱚᱱ ᱟᱞᱮ ᱛᱷᱟᱱᱟ ᱛᱮᱠᱚ ᱟᱹᱜᱩ ᱞᱮᱭᱟ, ᱩᱱ ᱥᱚᱢᱚᱭ ᱛᱷᱟᱱᱟ ᱨᱮ ᱟᱹᱜᱩ ᱥᱚᱢᱚᱭ, ᱩᱱ ᱥᱚᱢᱚᱭ ᱚᱱᱮ ᱯᱩᱞᱤᱥ ᱠᱷᱚᱵᱚᱨ ᱚᱠᱟ ᱠᱷᱚᱱ ᱠᱚ ᱧᱟᱢ ᱠᱟᱜ ᱵᱟᱠᱚ ᱧᱟᱢ ᱠᱟᱜ ᱵᱟᱹᱧ ᱵᱟᱲᱟᱭᱟ᱾ ᱛᱷᱟᱱᱟ ᱛᱮ ᱡᱚᱠᱷᱚᱱ ᱟᱞᱮ ᱯᱩᱞᱤᱥ ᱠᱚ ᱟᱹᱜᱩ ᱞᱮᱭᱟ, ᱩᱱ ᱥᱚᱢᱚᱭ ᱟᱫᱚ ᱯᱩᱞᱤᱥ ᱚᱸᱰᱮ ᱤᱧ ᱠᱚ ᱠᱩᱞᱤ ᱞᱤᱫᱤᱧᱟ ᱮᱵᱚᱝ ᱦᱟᱧᱦᱟᱨᱤᱧ ᱦᱟᱲᱟᱢ ᱠᱚ ᱠᱩᱞᱤ ᱞᱮᱫᱮᱭᱟ ᱡᱮ, "ᱛᱟᱦᱚᱞᱮ ᱟᱢ ᱤᱫᱤᱭᱮᱭᱟᱢ ᱥᱮ ᱵᱟᱝ?" ᱤᱧ ᱫᱚ ᱯᱩᱞᱤᱥ ᱤᱧ ᱢᱮᱛᱟᱜ ᱠᱚᱣᱟ, "ᱦᱮᱸ, ᱤᱫᱤᱭᱮᱭᱟᱹᱧ᱾" ᱟᱫᱚ ᱦᱟᱧᱦᱟᱨᱤᱧ ᱦᱟᱲᱟᱢ ᱠᱚ ᱠᱩᱞᱤ ᱞᱮᱫᱮᱭᱟ, "ᱛᱟᱦᱚᱞᱮ ᱟᱢ ᱠᱩᱞᱮᱭᱟ ᱥᱮ ᱵᱟᱝ?" ᱩᱱ ᱨᱮ ᱦᱟᱧᱦᱟᱨᱤᱧ ᱦᱟᱲᱟᱢ ᱞᱟᱹᱭ ᱠᱮᱫᱟ, "ᱤᱧ ᱫᱚ ᱵᱟᱹᱧ ᱠᱩᱞᱮᱭᱟ", ᱚᱱᱟ ᱠᱟᱛᱷᱟᱭ ᱞᱟᱹᱭ ᱠᱮᱫᱟ᱾ ᱚᱱᱟ ᱠᱟᱛᱷᱟᱭ ᱞᱟᱹᱭ ᱠᱟᱫᱟ ᱦᱚᱧᱦᱟᱨᱤᱧ ᱦᱟᱲᱟᱢ᱾ ᱢᱮᱱᱠᱷᱟᱱ ᱩᱱᱠᱩ ᱯᱩᱞᱤᱥ ᱦᱚᱸ ᱥᱮ ᱩᱱᱠᱩ ᱯᱩᱞᱤᱥ ᱠᱚᱦᱚᱸ ᱢᱟᱱᱮ ᱟᱵᱮᱱ ᱨᱮᱱ ᱚᱲᱟᱜ ᱦᱚᱲᱟᱜ ᱠᱟᱛᱷᱟ ᱫᱚᱠᱚ ᱵᱟᱲᱟᱭ ᱞᱮᱫᱟ ᱥᱮ ᱵᱟᱝ? ᱥᱮᱠᱚ ᱦᱟᱛᱟᱣ ᱞᱮᱫᱟ? ᱵᱟᱝ, ᱵᱟᱝ, ᱵᱟᱠᱚ ᱵᱟᱲᱟᱭ ᱠᱟᱫᱟ᱾ ᱩᱱᱤᱭᱟᱜ ᱯᱩᱞᱤᱥ ᱩᱱᱠᱩ ᱟᱹᱞᱤᱧᱟᱜ ᱡᱟᱦᱟᱸᱭ ᱟᱹᱞᱤᱧ ᱮᱨᱟ ᱠᱟᱱᱟ, ᱩᱱᱤᱭᱟᱜ ᱢᱚᱪᱟ ᱠᱟᱛᱷᱟ ᱫᱚ ᱠᱳᱱᱳ ᱡᱚᱵᱟᱱ ᱵᱟᱠᱚ ᱦᱟᱛᱟᱣ ᱠᱟᱫᱟ ᱯᱩᱞᱤᱥ ᱦᱚᱸ᱾ ᱯᱩᱞᱤᱥ ᱵᱟᱠᱚ ᱦᱟᱛᱟᱣ ᱠᱟᱫᱟ᱾ ᱟᱫᱚ ᱩᱱᱨᱮ ᱛᱟᱦᱚᱞᱮ ᱟᱫᱚ ᱟᱹᱞᱤᱧ ᱫᱚ ᱢᱤᱫᱴᱟᱝ ᱦᱟᱱᱮ ᱟᱫᱚ ᱯᱳᱭᱞᱳ ᱚᱱᱮ ᱡᱮ ᱦᱤᱞᱳᱜ ᱚᱱᱮ 22 ᱛᱟᱹᱨᱤᱠᱷ ᱦᱤᱞᱳᱜ ᱜᱮ, ᱡᱮ ᱦᱤᱞᱳᱜ ᱚᱱᱮ ᱟᱹᱞᱤᱧ ᱢᱤᱫᱴᱟᱝ ᱮᱢᱚᱱ ᱢᱤᱫᱴᱟᱝ ᱟᱫᱚ ᱢᱤᱫᱴᱟᱝ ᱵᱚᱦᱚᱜ ᱨᱮ ᱢᱤᱫᱴᱟᱝ ᱮᱢᱚᱱ ᱢᱤᱫᱴᱟᱝ ᱪᱟᱯ ᱦᱩᱭᱮᱱ ᱛᱟᱹᱞᱤᱧᱟ᱾ ᱟᱫᱚ ᱪᱮᱫᱟᱜ ᱡᱚᱠᱷᱚᱱ ᱚᱸᱰᱮ ᱢᱟᱹᱞᱤᱠᱟᱜ ᱚᱲᱟᱜ ᱨᱮ ᱡᱮᱦᱮᱛᱩ ᱚᱱᱮ ᱤᱧᱟᱹᱜ ᱱᱟᱹᱭᱦᱟᱹᱨ ᱡᱟᱦᱟᱸ ᱚᱲᱟᱜ ᱠᱟᱱᱟ, ᱚᱱᱟ ᱚᱲᱟᱜ ᱫᱚᱦᱚ ᱩᱱ ᱦᱤᱞᱳᱜ ᱧᱤᱫᱟᱹ ᱵᱮᱲᱟ ᱚᱱᱮ ᱪᱷᱟᱸᱫᱽ ᱨᱮᱠᱚ ᱜᱤᱛᱤᱡ ᱞᱮᱫ ᱞᱮᱭᱟ᱾ ᱟᱨ ᱥᱤᱲᱤ ᱫᱮᱡᱚᱜ ᱥᱚᱢᱚᱭ ᱢᱤᱫᱴᱟᱝ ᱢᱟᱱᱮ ᱮᱢᱚᱱᱤᱧ ᱠᱚᱲᱟᱢ ᱨᱤᱧ ᱵᱟᱡᱟᱣ ᱞᱮᱱᱟ, ᱢᱤᱫᱴᱟᱝ ᱯᱟᱸᱡᱽᱨᱟ ᱡᱟᱝ ᱯᱷᱟᱴᱟᱣ ᱞᱮᱱ ᱛᱤᱧᱟ᱾ ᱯᱟᱸᱡᱽᱨᱟ ᱡᱟᱝ ᱯᱷᱟᱴᱟᱣ ᱞᱮᱱ ᱛᱤᱧ ᱠᱷᱟᱱ ᱛᱟᱦᱚᱞᱮ ᱟᱫᱚ ᱪᱤᱠᱟᱹᱭᱟᱢ? ᱟᱫᱚ ᱠᱟᱛᱷᱟ ᱦᱩᱭᱩᱜ ᱠᱟᱱᱟ, ᱟᱫᱚ ᱢᱟᱱᱮ ᱛᱟᱨᱯᱚᱨ ᱫᱤᱱ ᱢᱟᱱᱮ ᱡᱮ ᱦᱤᱞᱳᱜ ᱧᱤᱫᱟᱹ ᱯᱷᱟᱴᱟᱣ ᱠᱟᱱ ᱛᱤᱧ ᱩᱱ ᱥᱚᱢᱚᱭ ᱫᱚ ᱵᱟᱹᱧ ᱵᱩᱡᱽ ᱫᱟᱲᱮ ᱠᱟᱣᱫᱟ᱾ ᱟᱫᱚ ᱡᱮ ᱦᱤᱞᱳᱜ ᱢᱟᱱᱮ ᱫᱚᱥᱟᱨ ᱦᱤᱞᱳᱜ, ᱡᱮ ᱦᱤᱞᱳᱜ ᱳᱭ 23 ᱛᱟᱹᱨᱤᱠᱷ ᱦᱤᱞᱳᱜ, ᱩᱱ ᱦᱤᱞᱳᱜ ᱫᱚ ᱟᱫᱚ ᱫᱚᱢᱮ ᱦᱟᱹᱥᱩᱧ ᱠᱟᱱᱟ᱾ 23 ᱛᱟᱹᱨᱤᱠᱷ, 24 ᱛᱟᱹᱨᱤᱠᱷ ᱩᱱ ᱥᱚᱢᱚᱭ ᱫᱚ ᱦᱟᱹᱥᱩ ᱵᱮᱥᱤᱜ ᱠᱟᱱᱟ, ᱡᱚᱛᱚ ᱫᱤᱱ ᱪᱟᱜ ᱠᱟᱱᱟ ᱛᱚ ᱦᱟᱹᱥᱩ ᱵᱮᱥᱤᱜ ᱠᱟᱱᱟ᱾ ᱟᱫᱚ ᱛᱟᱦᱚᱞᱮ ᱚᱱᱟ ᱯᱟᱢᱪᱟᱨ ᱜᱟᱹᱰᱤ ᱚᱵᱚᱥᱛᱟ ᱨᱮᱜᱮ ᱚᱱᱠᱟ ᱨᱮᱜᱮ ᱤᱫᱤ ᱞᱮᱫ, ᱨᱟᱱᱤᱵᱟᱸᱫᱷ ᱢᱟᱱᱮ ᱦᱚᱥᱯᱤᱴᱟᱞ ᱠᱚ ᱤᱫᱤ ᱞᱤᱫᱤᱧᱟ ᱤᱧ ᱫᱚ᱾ ᱨᱟᱱᱤᱵᱟᱸᱫᱷ ᱦᱚᱥᱯᱤᱴᱟᱞ, ᱚᱱᱟ ᱯᱩᱞᱤᱥ, 23 ᱛᱟᱹᱨᱤᱠᱷ ᱨᱮᱱᱟᱜ ᱠᱟᱛᱷᱟᱧ ᱞᱟᱹᱭᱫᱟ, ᱚᱱᱟ ᱫᱚ 23 ᱛᱟᱹᱨᱤᱠᱷ ᱠᱚ ᱤᱫᱤ ᱞᱤᱫᱤᱧᱟ᱾ 23 ᱛᱟᱹᱨᱤᱠᱷ ᱤᱫᱤ ᱠᱟᱛᱮ ᱟᱫᱚ ᱢᱚᱴᱟᱢᱩᱴᱤ 24 ᱛᱟᱹᱨᱤᱠᱷ ᱫᱚ ᱟᱫᱚ ᱳᱭ 24 ᱛᱟᱹᱨᱤᱠᱷ ᱫᱚ ᱦᱩᱭᱩᱜ ᱠᱟᱱᱟ, ᱟᱫᱚ ᱯᱩᱞᱤᱥ ᱡᱚᱠᱷᱚᱱ ᱠᱚ ᱪᱟᱞᱟᱣ ᱮᱱᱟ, ᱩᱱᱨᱮ ᱦᱚᱧᱦᱟᱨᱤᱧ ᱦᱟᱲᱟᱢ ᱚᱱᱮ ᱡᱟᱦᱟᱸ ᱵᱟᱹᱧ ᱞᱟᱹᱭ ᱠᱮᱫ, ᱯᱩᱞᱤᱥ ᱴᱷᱮᱱᱮ ᱞᱟᱹᱭ ᱠᱟᱫᱟ, ᱦᱚᱧᱦᱟᱨᱤᱧ ᱦᱟᱲᱟᱢ ᱞᱟᱹᱭ ᱠᱟᱫᱟ, "ᱤᱧᱤᱡ ᱠᱩᱲᱤ ᱜᱤᱫᱽᱨᱟᱹ ᱤᱧ ᱫᱚ ᱵᱟᱹᱧ ᱠᱳᱞᱮᱭᱟ", ᱱᱚᱣᱟ ᱠᱟᱛᱷᱟᱭ ᱞᱟᱹᱭ ᱠᱟᱫᱟ᱾ ᱤᱧ ᱫᱚ ᱠᱤᱱᱛᱩ ᱤᱧ ᱫᱚ ᱟᱞᱮ ᱚᱲᱟᱜ ᱟᱹᱜᱩ ᱨᱮᱱᱟᱜ ᱠᱟᱛᱷᱟ ᱜᱤᱧ ᱞᱟᱹᱭ ᱠᱟᱫᱟ᱾ ᱤᱧ ᱫᱚ ᱵᱟᱝ ᱟᱹᱜᱩ ᱨᱮᱱᱟᱜ ᱠᱟᱛᱷᱟ ᱫᱚ ᱵᱟᱹᱧ ᱞᱟᱹᱭ ᱠᱟᱫᱟ᱾ ᱤᱧ ᱫᱚ ᱵᱤᱪᱟᱹᱨ ᱟᱠᱷᱲᱟ ᱦᱚᱸ ᱞᱟᱹᱭ ᱠᱟᱹᱫᱟᱹᱧ, ᱦᱮᱸ, ᱤᱫᱤ ᱜᱤᱧ ᱦᱮᱡ ᱟᱠᱟᱱᱟ᱾ ᱟᱨ ᱱᱚᱰᱮ ᱦᱚᱸᱧ ᱞᱟᱹᱭ, ᱯᱩᱞᱤᱥ ᱤᱧ ᱢᱮᱛᱟ ᱠᱚ ᱠᱟᱱᱟ, ᱤᱧ ᱫᱚ ᱤᱫᱤ ᱜᱤᱧ ᱦᱮᱡ ᱟᱠᱟᱱᱟ, ᱱᱚᱰᱮ ᱦᱚᱸ ᱯᱩᱞᱤᱥ ᱤᱧ ᱢᱮᱛᱟ ᱠᱚ ᱠᱟᱱᱟ᱾ ᱟᱫᱚ ᱛᱟᱦᱚᱞᱮ ᱯᱩᱞᱤᱥ ᱟᱫᱚ ᱤᱧ ᱩᱱ ᱥᱚᱢᱚᱭ ᱫᱚ ᱢᱤᱫᱴᱟᱝ ᱠᱷᱚᱲᱫᱟ ᱠᱷᱚᱲᱫᱟᱧ ᱛᱟᱲᱟᱢ ᱮᱫᱟ, ᱵᱷᱟᱜᱮ ᱵᱟᱹᱧ ᱛᱟᱲᱟᱢ ᱫᱟᱲᱮᱭᱟᱜ ᱠᱟᱱᱟ᱾ ᱢᱤᱫᱴᱟᱝ ᱯᱟᱸᱡᱽᱨᱟ ᱡᱟᱝ ᱯᱷᱟᱴᱟᱣ ᱟᱠᱟᱱ ᱛᱤᱧᱟᱹ ᱠᱚᱲᱟᱢ ᱨᱮᱱᱟᱜ᱾ ᱛᱟᱦᱚᱞᱮ ᱩᱱᱨᱤᱧ ᱪᱤᱠᱟᱹᱭᱟ? ᱟᱫᱚ ᱛᱟᱦᱚᱞᱮ ᱟᱫᱚ ᱯᱩᱞᱤᱥ ᱠᱚ ᱥᱟᱵ ᱥᱟᱵ ᱛᱮ ᱜᱟᱹᱰᱤ ᱨᱮᱠᱚ ᱞᱟᱫᱮ ᱠᱤᱫᱤᱧᱟ᱾ ᱟᱫᱚ ᱵᱚᱲᱚ ᱵᱟᱹᱵᱩᱭ ᱯᱷᱳᱱᱟᱫ ᱠᱚᱣᱟ, ᱱᱩᱠᱩ ᱯᱩᱞᱤᱥ ᱡᱟᱦᱟᱸᱭ ᱠᱚᱠᱚ ᱪᱟᱞᱟᱣ ᱞᱮᱱᱟ, ᱩᱱᱠᱩ ᱛᱷᱟᱱᱟ ᱯᱩᱞᱤᱥ, ᱛᱷᱟᱱᱟ ᱨᱮᱱ ᱠᱚ᱾ ᱵᱚᱲᱚ ᱵᱟᱹᱵᱩᱭ ᱯᱷᱳᱱᱟᱫ ᱠᱚ, ᱞᱟᱹᱭᱫᱟ, "ᱡᱷᱚᱛᱚ ᱛᱷᱟᱱᱟ ᱠᱚ ᱟᱹᱜᱩ ᱠᱚᱯᱮ ᱫᱮᱱ᱾" ᱟᱫᱚ ᱚᱱᱠᱟ ᱠᱟᱛᱮ ᱛᱷᱟᱱᱟ ᱠᱚ ᱤᱫᱤ ᱠᱮᱫ ᱞᱮᱭᱟ᱾ ᱛᱷᱟᱱᱟ ᱠᱚ ᱤᱫᱤ ᱠᱮᱫ ᱞᱮᱭᱟ᱾ ᱛᱷᱟᱱᱟ ᱠᱚ ᱤᱫᱤ ᱠᱮᱫ ᱞᱮᱭᱟ, ᱨᱟᱱᱤᱵᱟᱸᱫᱷ ᱛᱷᱟᱱᱟ ᱠᱚ ᱤᱫᱤ ᱠᱮᱫ ᱞᱮᱭᱟ᱾ ᱨᱟᱱᱤᱵᱟᱸᱫᱷ ᱛᱷᱟᱱᱟ ᱤᱫᱤ ᱠᱟᱛᱮ ᱟᱫᱚ ᱛᱟᱦᱞᱮ ᱟᱞᱮ ᱚᱸᱰᱮ ᱪᱟᱞᱟᱣ ᱠᱟᱛᱮ ᱟᱫᱚ ᱢᱚᱴᱟᱢᱩᱴᱤ ᱟᱞᱮ ᱦᱳᱴᱮᱞ ᱨᱮᱱᱟᱜ ᱠᱤᱪᱷᱩ ᱞᱮ ᱡᱚᱢ ᱧᱩ ᱠᱮᱫᱟ᱾ ᱡᱚᱢ ᱧᱩ ᱠᱟᱛᱮ ᱛᱟᱦᱞᱮ ᱟᱞᱮ ᱟᱹᱛᱩ ᱨᱮᱱ ᱠᱚ ᱟᱫᱚ ᱡᱟᱦᱟᱸᱭ ᱠᱚ ᱩᱱᱠᱩ ᱛᱩᱨᱩᱭ ᱦᱚᱲ ᱠᱚ ᱡᱟᱦᱟᱸᱭ ᱠᱚ ᱟᱲᱟᱜ ᱞᱮᱫ ᱠᱚ, ᱚᱸᱰᱮ ᱯᱚᱭᱥᱟ ᱠᱚ ᱤᱫᱤ ᱠᱮᱫᱟ ᱠᱚ᱾ ᱯᱚᱭᱥᱟ ᱤᱫᱤ ᱠᱟᱛᱮ ᱡᱟᱦᱟᱸ ᱱᱩᱭᱟᱜ ᱱᱚᱰᱮ ᱡᱟᱦᱟᱸ ᱥᱚᱨᱚᱧᱡᱟᱢ ᱠᱚ ᱛᱟᱦᱮᱸ ᱠᱟᱱᱟ, ᱟᱫᱷᱟᱨ ᱠᱟᱨᱰ, ᱵᱷᱳᱴᱟᱨ ᱠᱟᱨᱰ, ᱡᱟᱵᱚᱛᱤᱭᱚ ᱡᱟᱦᱟᱸ ᱠᱚ ᱠᱟᱜᱚᱡᱽ ᱠᱚ ᱛᱟᱦᱮᱸ ᱠᱟᱱᱟ, ᱡᱚᱛᱚ ᱠᱚ ᱤᱫᱤ ᱠᱮᱫ ᱛᱟᱭᱟ᱾ ᱡᱟᱦᱟᱸ ᱜᱮ ᱩᱱᱤᱭᱟᱜ ᱜᱮᱸᱫᱟᱜ ᱠᱷᱟᱹᱰᱩᱣᱟᱹ ᱡᱟᱦᱟᱸ ᱠᱚᱜᱮ ᱛᱟᱦᱮᱸ ᱠᱟᱱ, ᱡᱚᱛᱚ ᱠᱚ ᱤᱫᱤ ᱠᱮᱫ ᱛᱟᱭᱟ᱾ ᱢᱟᱱᱮ ᱢᱤᱫᱴᱟᱝ ᱢᱟᱨᱩᱛᱤ ᱛᱮᱠᱚ ᱤᱫᱤ ᱞᱮᱫᱟ᱾ ᱢᱟᱱᱮ ᱚᱱᱟ ᱫᱚ ᱯᱳᱭᱞᱳ ᱡᱟᱦᱟᱸ ᱢᱟᱨᱩᱛᱤ ᱢᱟᱱᱮ ᱟᱲᱟᱜ ᱞᱮᱫᱟ ᱠᱚ, ᱚᱱᱟᱴᱟᱜ ᱢᱟᱨᱩᱛᱤ ᱫᱚ ᱵᱟᱝ, ᱟᱨ ᱢᱤᱫᱴᱟᱝ ᱮᱴᱟᱜ ᱢᱟᱨᱩᱛᱤ ᱟᱨᱠᱤ, ᱮᱴᱟᱜ ᱢᱟᱨᱩᱛᱤ ᱟᱨᱴᱟᱝ᱾ ᱟᱫᱚ ᱤᱫᱤ ᱠᱮᱫᱟ ᱠᱚ, ᱤᱫᱤ ᱠᱮᱫ ᱠᱷᱟᱱ ᱠᱚ ᱟᱫᱚ ᱡᱚᱛᱚ ᱠᱚ ᱤᱫᱤ ᱠᱮᱫᱟ ᱠᱚ᱾ ᱟᱫᱚ ᱩᱱᱠᱩ ᱡᱚᱛᱚ ᱠᱳᱱᱳ ᱠᱟᱛᱷᱟ ᱵᱟᱠᱚ ᱟᱸᱡᱚᱢ ᱮᱫᱟ ᱡᱟᱢᱥᱳᱞ ᱟᱛᱳ ᱨᱮᱱ᱾ ᱟᱞᱮ ᱱᱤᱭᱟᱹ ᱢᱩᱦᱩᱨᱛᱮ ᱜᱮ, ᱱᱤᱭᱟᱹ ᱫᱩᱲᱩᱵ ᱨᱮᱜᱮ ᱡᱚᱛᱚ ᱠᱤᱪᱷᱩ ᱞᱮ ᱠᱚᱨᱟᱣᱟ, ᱚᱱᱠᱟ ᱜᱟᱭᱡᱳᱨ ᱜᱩᱱᱰᱟᱹ ᱵᱟᱡᱤ ᱨᱟᱡᱽ ᱠᱚ ᱪᱟᱞᱟᱣ ᱮᱫᱟ᱾ ᱟᱫᱚ ᱪᱤᱠᱟᱹ ᱠᱚᱣᱟ ᱛᱟᱦᱞᱮ? ᱛᱟᱦᱞᱮ ᱟᱫᱚ ᱠᱟᱛᱷᱟ ᱦᱩᱭᱩᱜ ᱠᱟᱱᱟ, ᱟᱯᱱᱟᱨᱟᱜ ᱠᱟᱛᱷᱟ ᱡᱚᱠᱷᱚᱱ ᱵᱟᱝ ᱮᱞᱟᱜᱼᱟ, ᱠᱳᱱᱳ ᱨᱚᱠᱚᱢ ᱠᱳᱱᱳ ᱠᱟᱛᱷᱟ ᱵᱟᱠᱚ ᱟᱸᱡᱚᱢᱟ, ᱪᱤᱠᱟᱹ ᱠᱚᱣᱟᱢ? ᱟᱠᱚ ᱡᱟᱦᱟᱸ ᱠᱚ ᱞᱟᱹᱭ ᱮᱫᱟ, ᱛᱟᱦᱞᱮ ᱡᱟᱦᱟᱸ ᱠᱚ ᱢᱤᱫᱴᱟᱝ ᱠᱟᱛᱷᱟ ᱨᱮᱠᱚ ᱞᱟᱹᱭ, ᱚᱸᱰᱮ ᱠᱚ ᱞᱟᱹᱭ ᱦᱚᱴᱚ ᱠᱟᱫᱟ ᱵᱤᱪᱟᱹᱨ ᱟᱠᱷᱲᱟ ᱨᱮ ᱩᱱ ᱥᱚᱢᱚᱭ, 1,60,000 ᱴᱟᱠᱟ ᱮᱢ ᱯᱮ, ᱟᱨ ᱱᱩᱠᱩ ᱱᱚ ᱡᱚᱱ ᱡᱟᱦᱟᱸᱭ ᱦᱚᱲ ᱢᱮᱱᱟᱜ ᱱᱩᱠᱩ ᱪᱷᱟᱲᱟᱣ ᱤᱫᱤ ᱠᱚᱯᱮ᱾ ᱚᱸᱰᱮ ᱦᱟᱸᱰᱮ ᱵᱤᱪᱟᱹᱨ ᱟᱠᱷᱲᱟ ᱡᱟᱦᱟᱸ ᱠᱚ ᱞᱟᱹᱭ ᱞᱮᱫᱟ, ᱛᱟᱦᱞᱮ ᱚᱱᱠᱟᱱ 1,60,000 ᱴᱟᱠᱟ ᱞᱮ ᱤᱫᱤ ᱠᱮᱫᱟ᱾ ᱛᱚᱵᱮ ᱜᱮ ᱟᱞᱮ ᱟᱫᱚ ᱦᱟᱸᱰᱮ ᱛᱷᱟᱱᱟ ᱥᱟᱠᱷᱟᱛ ᱨᱮᱜᱮ, ᱦᱟᱸᱰᱮ ᱨᱟᱱᱤᱵᱟᱸᱫᱷ ᱛᱷᱟᱱᱟ ᱨᱮᱜᱮ, ᱯᱩᱞᱤᱥ ᱥᱟᱠᱷᱟᱛ ᱨᱮᱜᱮ ᱚᱸᱰᱮ ᱡᱷᱚᱛᱚ ᱠᱤᱪᱷᱩ ᱟᱫᱚ ᱚᱱᱟ ᱢᱤᱫᱴᱟᱝ ᱚᱱᱟ ᱠᱟᱜᱚᱡᱽ ᱠᱚ ᱚᱞ ᱠᱮᱫᱟ, ᱚᱱᱟ ᱥᱟᱠᱟᱢ ᱚᱲᱮᱡ ᱠᱟᱜᱚᱡᱽ ᱠᱚ ᱚᱞ ᱠᱮᱫᱟ᱾ ᱚᱸᱰᱮ ᱠᱤᱱᱛᱩ ᱦᱚᱧᱦᱟᱨᱤᱧ ᱦᱟᱲᱟᱢᱟᱜ ᱥᱳᱭ ᱛᱮ ᱥᱟᱠᱟᱢ ᱠᱚ ᱚᱲᱮᱡ ᱠᱮᱫᱟ᱾ ᱠᱤᱱᱛᱩ ᱚᱸᱰᱮ ᱫᱚ ᱵᱤᱪᱟᱹᱨ ᱜᱨᱟᱣᱩᱱᱰ ᱨᱮᱦᱚᱸ ᱵᱟᱹᱦᱩ ᱠᱩᱲᱤ ᱵᱟᱠᱚ ᱫᱚᱦᱚ ᱠᱟᱫᱮᱭᱟ, ᱮᱵᱚᱝ ᱥᱟᱠᱟᱢ ᱚᱲᱮᱡ ᱜᱨᱟᱣᱩᱱᱰ ᱨᱮᱦᱚᱸ ᱵᱟᱠᱚ ᱫᱚᱦᱚ ᱠᱟᱫᱮᱭᱟ᱾ ᱢᱟᱱᱮ ᱩᱱᱤᱭᱟᱜ ᱵᱤᱪᱟᱹᱨ ᱟᱠᱷᱲᱟ ᱨᱮᱦᱚᱸ ᱩᱱᱤᱭᱟᱜ ᱢᱚᱪᱟ ᱠᱟᱛᱷᱟ ᱵᱟᱠᱚ ᱦᱟᱛᱟᱣ ᱠᱟᱫᱟ, ᱥᱟᱠᱟᱢ ᱚᱲᱮᱡ ᱟᱠᱷᱲᱟ ᱩᱱᱤᱭᱟᱜ ᱢᱚᱪᱟ ᱠᱟᱛᱷᱟ ᱵᱟᱠᱚ ᱠᱟᱫᱟ, ᱩᱱᱤ ᱮᱵᱚᱝ ᱥᱟᱠᱟᱢ ᱚᱲᱮᱡ ᱵᱟᱠᱚ ᱦᱟᱛᱟᱣ ᱠᱟᱫᱟ ᱢᱚᱪᱟ ᱠᱟᱛᱷᱟ᱾ ᱟᱨ ᱢᱟᱱᱮ ᱩᱱᱤ ᱫᱚ ᱠᱳᱱᱳ ᱵᱷᱩᱢᱤᱠᱟ ᱜᱮ ᱵᱟᱹᱱᱩᱜᱼᱟ᱾ ᱵᱤᱪᱟᱹᱨ ᱟᱠᱷᱲᱟ ᱠᱷᱚᱱ ᱥᱟᱠᱟᱢ ᱚᱲᱮᱡ ᱟᱠᱷᱲᱟ ᱫᱷᱟᱹᱨᱤᱡ ᱵᱟᱹᱦᱩ ᱠᱩᱲᱤᱭᱟᱜ ᱠᱳᱱᱳ ᱵᱷᱩᱢᱤᱠᱟ ᱜᱮ ᱵᱟᱹᱱᱩᱜᱼᱟ᱾ ᱢᱟᱱᱮ ᱩᱱᱠᱩ ᱵᱤᱪᱟᱹᱨ ᱟᱠᱷᱲᱟ ᱨᱮᱫᱚ ᱞᱟᱹᱭ ᱜᱟᱱᱚᱜᱼᱟ, ᱚᱸᱰᱮ ᱵᱟᱹᱦᱩ ᱠᱩᱲᱤ ᱡᱩᱫᱤᱢ ᱞᱟᱹᱭᱟ ᱚᱠᱚᱭ ᱵᱟᱹᱦᱩ ᱠᱩᱲᱤ ᱥᱟᱡᱟᱣ ᱮᱱᱟᱭ, ᱤᱧ ᱫᱚ ᱞᱟᱹᱭᱟ ᱵᱤᱪᱟᱹᱨ ᱟᱠᱷᱲᱟ ᱫᱚ ᱩᱱᱤ ᱡᱟᱢᱥᱚᱱ ᱢᱟᱹᱡᱷᱤ ᱡᱟᱦᱟᱸᱭ, ᱢᱟᱹᱡᱷᱤ ᱜᱮ ᱵᱟᱹᱦᱩ ᱠᱩᱲᱤ ᱥᱟᱡᱟᱣ ᱮᱱᱟᱭ᱾ ᱤᱧᱟᱹᱜ ᱵᱤᱯᱚᱠᱠᱷᱚ ᱴᱤᱢ ᱩᱱᱤ ᱜᱮ ᱛᱤᱸᱜᱩᱭᱮᱱᱟᱭ ᱟᱨᱠᱤ᱾ ᱟᱨ ᱥᱟᱠᱟᱢ ᱚᱲᱮᱡ ᱟᱠᱷᱲᱟ ᱨᱮᱫᱚ, ᱥᱟᱠᱟᱢ ᱚᱲᱮᱡ ᱟᱠᱷᱲᱟ ᱨᱮᱫᱚ ᱦᱚᱧᱦᱟᱨᱤᱧ ᱦᱟᱲᱟᱢ ᱵᱟᱹᱦᱩ ᱠᱩᱲᱤ ᱥᱟᱡᱟᱣ ᱮᱱᱟᱭ, ᱩᱱᱤᱭᱟᱜ ᱥᱳᱭ ᱛᱮ ᱥᱟᱠᱟᱢ ᱚᱲᱮᱡ ᱦᱩᱭᱱᱟ᱾ ᱟᱫᱚ ᱠᱳᱱᱳ ᱨᱚᱠᱚᱢ ᱠᱳᱱᱳ ᱠᱟᱛᱷᱟ ᱵᱟᱠᱚ ᱟᱸᱡᱚᱢ ᱫᱟ ᱪᱮᱫ᱾ ᱟᱫᱚ ᱛᱟᱦᱚᱞᱮ ᱡᱷᱚᱛᱚ ᱠᱤᱪᱷᱩ ᱮᱢ ᱦᱩᱭᱱᱟ, ᱩᱱᱠᱩᱣᱟᱜ ᱡᱟᱦᱟᱸ ᱠᱟᱜᱚᱡᱽ ᱯᱚᱛᱨᱚ ᱢᱟᱱᱮ ᱡᱷᱚᱛᱚ ᱠᱚ ᱮᱢ ᱠᱮᱫ, ᱵᱷᱳᱴᱟᱨ ᱠᱟᱨᱰ, ᱟᱫᱷᱟᱨ ᱠᱟᱨᱰ ᱡᱷᱚᱛᱚ ᱮᱢ ᱦᱩᱭᱱᱟ᱾ ᱟᱨ 1,60,000 ᱛᱮᱠᱚ ᱦᱟᱛᱟᱣ ᱠᱮᱫᱟ ᱚᱸᱰᱮ ᱛᱷᱟᱱᱟ ᱥᱟᱠᱷᱟ ᱨᱮ᱾ ᱟᱫᱚ ᱦᱩᱭᱱᱟ, ᱟᱫᱚ ᱚᱱᱟ ᱦᱩᱭᱱᱟ᱾ ᱟᱫᱚ ᱩᱱ ᱦᱤᱞᱳᱜ ᱡᱟᱦᱟᱸ ᱚᱱᱟ ᱵᱚᱲᱚ ᱵᱟᱹᱵᱩ ᱡᱟᱦᱟᱸᱭ ᱛᱟᱦᱮᱸ ᱠᱟᱱᱟ, ᱚᱱᱟ ᱨᱟᱱᱤᱵᱟᱸᱫᱷ ᱨᱤᱱᱤᱡ ᱡᱟᱦᱟᱸ ᱵᱚᱲᱚ ᱵᱟᱹᱵᱩᱭ ᱛᱟᱦᱮᱸ ᱠᱟᱱᱟ, ᱩᱱᱤ ᱥᱟᱱᱛᱟᱲ ᱵᱚᱲᱚ ᱵᱟᱹᱵᱩᱭ ᱛᱟᱦᱮᱸ ᱠᱟᱱᱟ ᱩᱱ ᱦᱤᱞᱳᱜ ᱫᱚ᱾ ᱢᱟᱱᱮ ᱪᱤᱞᱤ ᱥᱚᱨᱮᱱ ᱢᱤᱫᱴᱟᱝ ᱛᱟᱦᱮᱸ ᱠᱟᱱᱟ, ᱚᱱᱟ ᱫᱚ ᱴᱷᱤᱠ ᱴᱷᱟᱠ ᱵᱟᱹᱧ ᱞᱟᱹᱭ ᱫᱟᱲᱮᱭᱟᱜ ᱠᱟᱱᱟ, ᱚᱱᱟ ᱫᱚ ᱪᱮᱫ ᱥᱚᱨᱮᱱ ᱛᱟᱭ ᱧᱩᱛᱩᱢ, ᱚᱱᱠᱟ ᱡᱟᱭᱦᱳᱠ᱾ ᱛᱚ ᱚᱱᱠᱟ ᱠᱟᱛᱮ ᱟᱫᱚ ᱯᱚᱭᱥᱟ ᱞᱮ ᱮᱢ ᱠᱮᱫᱟ ᱡᱷᱚᱛᱚ ᱠᱤᱪᱷᱩ, ᱟᱫᱚ ᱚᱱᱠᱟ ᱢᱤᱫᱴᱟᱝ ᱦᱩᱭᱱᱟ, ᱟᱫᱚ ᱠᱚ ᱟᱲᱟᱜ ᱠᱮᱫ ᱞᱮᱭᱟ᱾ ᱟᱫᱚ ᱯᱩᱞᱤᱥ ᱤᱭᱟᱹ ᱫᱷᱟᱹᱨᱤᱡ, ᱟᱴᱠᱩᱴᱟ ᱢᱳᱲ ᱫᱷᱟᱹᱨᱤᱡ ᱠᱚ ᱟᱹᱜᱩ ᱦᱚᱴᱚ ᱠᱟᱜ ᱞᱮᱭᱟ᱾ ᱟᱫᱚ ᱞᱟᱹᱭ ᱫᱟᱠᱚ, "ᱴᱷᱤᱠ ᱜᱮᱭᱟ, ᱛᱟᱦᱚᱞᱮ ᱯᱷᱳᱱ ᱱᱟᱢᱵᱟᱨ ᱠᱚ ᱮᱢᱟᱜ ᱞᱮᱭᱟ ᱛᱷᱟᱱᱟ ᱨᱮᱱᱟᱜ, ᱠᱳᱱᱳ ᱨᱚᱠᱚᱢ ᱦᱚᱨ ᱵᱤᱨ ᱨᱮ ᱚᱥᱩᱵᱤᱫᱷᱟ ᱦᱩᱭ ᱞᱮᱠᱷᱟᱱ ᱛᱟᱦᱚᱞᱮ ᱯᱷᱳᱱ ᱟᱞᱮ ᱯᱮ", ᱚᱱᱠᱟ ᱠᱟᱛᱮ ᱟᱫᱚ ᱱᱟᱢᱵᱟᱨ ᱠᱚ ᱮᱢᱟᱜ ᱞᱮᱭᱟ ᱛᱷᱟᱱᱟ ᱨᱮᱱᱟᱜ᱾ ᱟᱫᱚ ᱱᱚᱛᱮ ᱨᱮ ᱦᱮᱡ ᱱᱟᱞᱮ, ᱟᱫᱚ ᱵᱷᱟᱜᱮ ᱜᱮ ᱱᱚᱛᱮ ᱫᱚ ᱚᱥᱩᱵᱤᱫᱷᱟ ᱵᱟᱝ ᱦᱩᱭ ᱞᱮᱱ ᱛᱟᱞᱮᱭᱟ ᱪᱮᱫ ᱦᱚᱸ᱾ ᱟᱫᱚ ᱚᱱᱠᱟ ᱠᱟᱛᱮ ᱚᱲᱟᱜ ᱞᱮ ᱦᱮᱡ ᱮᱱᱟ ᱥᱚᱡᱷᱮ᱾ ᱟᱫᱚ ᱚᱲᱟᱜ ᱞᱮ ᱦᱮᱡ ᱮᱱ ᱠᱷᱟᱱ ᱟᱞᱮ ᱱᱤᱡᱮᱨᱟᱜ ᱚᱲᱟᱜ ᱛᱮᱞᱮ ᱦᱮᱡ ᱮᱱᱟ, ᱵᱟᱹᱦᱩ ᱠᱩᱲᱤ ᱫᱚ ᱵᱟᱠᱚ ᱠᱳᱞᱟᱫ ᱞᱮᱭᱟ ᱚᱱᱠᱟ᱾ ᱟᱫᱚ ᱚᱲᱟᱜ ᱨᱮ ᱱᱚᱰᱮᱱᱟᱜ ᱟᱞᱮ ᱚᱲᱟᱜ ᱨᱮᱱᱟᱜ ᱟᱨᱚ, ᱟᱞᱮ ᱟᱹᱛᱩ ᱨᱮᱱᱟᱜ ᱟᱨᱚ ᱠᱟᱛᱷᱟ ᱢᱮᱱᱟᱜᱼᱟ, ᱱᱚᱰᱮᱱᱟᱜ ᱠᱟᱛᱷᱟ ᱫᱚ ᱱᱤᱛᱚᱜ ᱫᱚ ᱵᱟᱹᱧ ᱞᱟᱹᱭᱫᱟ, ᱯᱚᱨᱮ ᱛᱤᱧ ᱞᱟᱹᱭᱟ ᱚᱱᱟ ᱠᱚᱫᱚ᱾ ᱟᱫᱚ ᱦᱚᱸᱜᱼᱚᱭ ᱡᱮ 1 ᱞᱟᱠᱷ 7 ᱞᱟᱠᱷ ᱡᱟᱦᱟᱸ ᱫᱚ ᱥᱟᱠᱟᱢ ᱚᱲᱮᱡ ᱧᱩᱛᱩᱢ ᱛᱮ ᱡᱟᱦᱟᱸ ᱠᱚ ᱫᱟᱱᱚᱵ ᱠᱮᱫ ᱵᱮᱱᱟ ᱥᱮᱠᱚ ᱯᱷᱩᱨᱟᱹᱱ ᱠᱮᱫ ᱵᱮᱱᱟ, ᱚᱱᱟ ᱵᱤᱪᱟᱹᱨ ᱟᱵᱮᱱ ᱵᱟᱵᱮᱱ ᱠᱩᱥᱤᱭᱟᱜᱼᱟ, ᱡᱮᱦᱮᱛᱩ ᱟᱵᱮᱱ ᱨᱮᱱ ᱚᱲᱟᱜ ᱦᱚᱲ ᱱᱚᱰᱮ ᱩᱯᱚᱥᱛᱷᱤᱛ ᱵᱟᱝ ᱛᱟᱦᱮᱸ ᱠᱟᱱᱟ, ᱩᱱᱤ ᱵᱤᱱᱟᱹ ᱩᱯᱚᱥᱛᱷᱤᱛ ᱛᱮᱜᱮ ᱥᱮ ᱵᱟᱝ ᱥᱮᱴᱮᱨ ᱠᱟᱛᱮ ᱱᱚᱣᱟ ᱠᱚ ᱯᱷᱚᱭᱥᱟᱞᱟ ᱠᱮᱜᱼᱟ᱾ ᱱᱚᱣᱟ ᱨᱮ ᱟᱵᱮᱱ ᱫᱤᱥᱚᱢ ᱦᱚᱲ ᱪᱮᱫ ᱵᱮᱱ ᱢᱮᱛᱟ ᱠᱚᱣᱟ? ᱱᱚᱣᱟ ᱨᱮᱱ ᱫᱟᱭᱤ ᱢᱮᱱᱛᱮ ᱟᱵᱮᱱ ᱚᱠᱚᱭ ᱵᱮᱱ ᱧᱮᱞᱮᱫ ᱠᱚᱣᱟ ᱡᱮ ᱱᱩᱠᱩ ᱠᱚ ᱫᱟᱭᱤᱭᱟ? ᱟᱨ ᱫᱤᱥᱚᱢ ᱦᱚᱲ ᱴᱷᱮᱱ ᱱᱚᱣᱟ ᱱᱚᱰᱮ ᱠᱟᱛᱷᱟ ᱟᱵᱮᱱ ᱞᱟᱹᱭ ᱵᱮᱱ᱾ ᱟᱨ ᱢᱤᱫᱴᱟᱝ ᱠᱟᱛᱷᱟ ᱱᱚᱰᱮ ᱠᱟᱹᱴᱤᱡ ᱞᱟᱹᱭ ᱞᱤᱧ ᱦᱤᱲᱤᱧ ᱠᱟᱫᱟ᱾ ᱛᱷᱟᱱᱟ ᱨᱮ, ᱱᱚᱰᱮ ᱛᱷᱟᱱᱟ ᱨᱮᱠᱚ ᱛᱟᱦᱮᱸ ᱠᱟᱱᱟ ᱩᱱᱤ ᱡᱟᱦᱟᱸ ᱡᱟᱢᱥᱳᱞ ᱟᱛᱳ ᱨᱮᱱ ᱴᱳᱴᱟᱞ ᱦᱚᱲ ᱠᱚ ᱛᱟᱦᱮᱸ ᱠᱟᱱᱟ, ᱚᱱᱟ ᱥᱟᱶᱛᱮ ᱡᱟᱦᱟᱸᱭ ᱡᱤᱛᱮᱱ ᱴᱩᱰᱩ ᱩᱱᱤᱭ ᱛᱟᱦᱮᱸ ᱠᱟᱱᱟ᱾ ᱟᱨ ᱚᱱᱟ ᱫᱚ ᱢᱩᱞᱩᱠ ᱯᱟᱨᱜᱟᱱᱟ ᱫᱚᱭ ᱛᱟᱦᱮᱸ ᱠᱟᱱᱟ ᱥᱮ ᱵᱟᱝ ᱴᱷᱤᱠ ᱴᱷᱟᱠ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱛᱚᱞᱞᱟᱴ ᱯᱟᱨᱜᱟᱱᱟ ᱫᱚᱭ ᱛᱟᱦᱮᱸ ᱠᱟᱱᱟ᱾ ᱛᱚᱞᱞᱟᱴ ᱯᱟᱨᱜᱟᱱᱟ ᱛᱟᱦᱮᱱ ᱛᱮ, ᱱᱩᱠᱩ ᱛᱟᱦᱮᱱ ᱛᱮ ᱱᱩᱱᱟᱹᱜ ᱢᱟᱨᱟᱝ ᱜᱷᱚᱴᱚᱱᱟ ᱜᱷᱚᱴᱟᱣ ᱮᱱᱟ᱾ ᱛᱟᱦᱞᱮ ᱩᱱᱠᱩ ᱢᱟᱹᱡᱷᱤ ᱠᱚ ᱯᱟᱨᱜᱟᱱᱟ ᱠᱚ ᱥᱟᱠᱷᱟᱛ ᱨᱮ ᱩᱱᱟᱹᱜ ᱠᱤᱪᱷᱩ ᱢᱤᱫᱴᱟᱝ ᱵᱟᱹᱦᱩ ᱠᱩᱲᱤ ᱵᱟᱝ ᱫᱚᱦᱚ ᱠᱟᱛᱮ ᱴᱳᱴᱟᱞ ᱠᱟᱹᱢᱤ ᱦᱩᱭᱩᱜ ᱠᱟᱱᱟ, ᱛᱟᱦᱞᱮ ᱱᱩᱠᱩ ᱥᱟᱯᱳᱨᱴ ᱠᱮᱫᱟ ᱠᱚ ᱪᱮᱫᱟᱜ? ᱱᱩᱠᱩ ᱯᱟᱨᱜᱟᱱᱟ ᱠᱚ ᱪᱮᱫᱟᱜ ᱠᱚ ᱱᱚᱝᱠᱟ ᱠᱚ ᱢᱟᱱᱟᱣ ᱠᱮᱫᱟ ᱱᱩᱠᱩ? ᱱᱩᱠᱩ ᱫᱚ ᱪᱮᱫ ᱠᱟᱱ ᱯᱟᱨᱜᱟᱱᱟ ᱠᱟᱱᱟ ᱠᱚ, ᱪᱮᱫ ᱠᱟᱱ ᱢᱟᱹᱡᱷᱤ ᱠᱟᱱᱟ ᱠᱚ, ᱪᱮᱫ ᱠᱟᱱ ᱵᱤᱪᱟᱹᱨᱤᱭᱟᱹ ᱠᱟᱱᱟ ᱠᱚ? ᱤᱧ ᱫᱚ ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ ᱱᱩᱠᱩᱣᱟᱜ, ᱢᱟᱱᱮ ᱱᱩᱠᱩ ᱫᱚ ᱢᱟᱱᱮ ᱪᱮᱫ ᱥᱚᱢᱟᱡᱽ ᱧᱩᱛᱩᱢ ᱠᱟᱛᱮ ᱪᱮᱫ ᱠᱚ ᱟᱨᱟᱢᱵᱚ ᱠᱟᱫᱟ? ᱤᱧ ᱫᱚ ᱪᱮᱫ ᱵᱟᱹᱧ ᱵᱩᱡᱽ ᱫᱟᱲᱮᱭᱟᱜ ᱠᱟᱱᱟ ᱤᱧ ᱫᱚ ᱱᱩᱠᱩ ᱫᱚ᱾ ᱟᱫᱚ ᱱᱚᱰᱮ ᱱᱤᱭᱟᱹ ᱜᱮ ᱟᱵᱮᱱ ᱱᱚᱜᱼᱚᱭ ᱡᱮ ᱢᱟᱹᱡᱷᱤ ᱠᱚᱠᱚ ᱵᱟᱹᱲᱤᱡᱼᱟ ᱥᱮ ᱢᱟᱹᱡᱷᱤ ᱟᱹᱨᱤ ᱡᱟᱦᱟᱸ ᱱᱚᱜᱼᱚᱭ ᱥᱤᱥᱴᱮᱢ, ᱚᱱᱟ ᱥᱤᱥᱴᱮᱢ ᱜᱮ ᱵᱟᱹᱲᱤᱡᱼᱟ, ᱚᱠᱟᱴᱟᱝ ᱵᱟᱹᱲᱤᱡᱼᱟ? ᱵᱟᱝ, ᱟᱹᱞᱤᱧ ᱫᱚ ᱱᱩᱠᱩ ᱢᱟᱹᱱᱢᱤ ᱜᱮᱠᱚ ᱵᱟᱹᱲᱤᱡᱼᱟ, ᱠᱤᱱᱛᱩ ᱥᱤᱥᱴᱮᱢ ᱫᱚ ᱵᱟᱝ ᱵᱟᱹᱲᱤᱡᱼᱟ᱾ ᱟᱹᱞᱤᱧ ᱫᱚ ᱟᱹᱞᱤᱧᱟᱜ ᱦᱤᱥᱟᱹᱵ ᱡᱟᱦᱟᱸᱭ ᱞᱟᱹᱭᱟ, ᱟᱹᱞᱤᱧ ᱢᱟᱹᱱᱢᱤ, ᱱᱤᱛᱚᱜ ᱫᱚ ᱢᱟᱹᱱᱢᱤ ᱫᱚ ᱵᱟᱝ, ᱱᱤᱛᱚᱜ ᱫᱚ ᱚᱸᱰᱮ ᱢᱟᱹᱡᱷᱤ ᱩᱯᱚᱥᱛᱷᱤᱛ ᱠᱚ ᱛᱟᱦᱮᱸ ᱠᱟᱱᱟ᱾ ᱠᱟᱛᱷᱟ ᱫᱚ ᱦᱩᱭᱩᱜ ᱠᱟᱱᱟ, ᱛᱟᱦᱞᱮ ᱟᱵᱮᱱᱟᱜ ᱩᱭᱦᱟᱹᱨ ᱛᱮᱫᱚ ᱢᱟᱹᱡᱷᱤ ᱜᱮ ᱵᱟᱹᱲᱤᱡᱼᱟ᱾ ᱦᱳᱭ, ᱡᱟᱦᱟᱸᱭ ᱠᱚ ᱵᱤᱪᱟᱹᱨ ᱠᱟᱫᱟ ᱱᱩᱠᱩ ᱜᱮᱠᱚ ᱵᱟᱹᱲᱤᱡᱼᱟ, ᱟᱹᱞᱤᱧ ᱫᱚᱞᱤᱧ ᱞᱟᱹᱭᱟ᱾ ᱡᱟᱦᱟᱸᱭ ᱠᱚᱠᱚ ᱵᱤᱪᱟᱹᱨ ᱠᱟᱫᱟ ᱱᱩᱠᱩ ᱜᱮᱠᱚ ᱵᱟᱹᱲᱤᱡ ᱠᱚ ᱠᱟᱹᱢᱤ ᱠᱟᱫᱟ, ᱟᱹᱞᱤᱧ ᱫᱚᱞᱤᱧ ᱞᱟᱹᱭᱟ᱾ ᱟᱫᱚ ᱫᱤᱥᱚᱢ ᱦᱚᱲ ᱟᱵᱮᱱ ᱪᱮᱫ ᱵᱮᱱ ᱢᱮᱛᱟ ᱠᱚᱣᱟ ᱱᱚᱣᱟ ᱟᱹᱞᱤᱧᱟᱜ ᱱᱚᱣᱟ ᱥᱟᱶᱛᱟ ᱱᱤᱭᱩᱡᱽ ᱪᱮᱱᱮᱞ ᱛᱟᱞᱟᱛᱮ, ᱡᱮ ᱟᱨ ᱢᱤᱫ ᱫᱷᱟᱣ ᱢᱤᱫᱴᱟᱝ ᱡᱟᱦᱟᱸ ᱟᱵᱚᱣᱟᱜ ᱵᱤᱪᱟᱹᱨ ᱢᱮᱱᱟᱜᱼᱟ, ᱟᱨᱚ ᱢᱤᱫ ᱫᱷᱟᱣ ᱢᱤᱫᱴᱟᱝ ᱵᱤᱪᱟᱹᱨ ᱦᱩᱭ ᱦᱚᱪᱚᱱᱟᱜ, ᱯᱟᱨᱜᱟᱱᱟ ᱵᱤᱪᱟᱹᱨ, ᱯᱟᱨᱜᱟᱱᱟ ᱵᱤᱪᱟᱹᱨ ᱵᱮᱱ ᱠᱚᱭ ᱠᱟᱱᱟ? ᱴᱷᱤᱠ, ᱱᱤᱭᱟᱹ ᱡᱟᱦᱟᱸ ᱵᱤᱪᱟᱹᱨ ᱦᱩᱭ ᱠᱟᱱᱟ, ᱱᱚᱣᱟ ᱵᱤᱪᱟᱹᱨ ᱜᱮ ᱮᱠᱫᱚᱢ ᱢᱩᱪᱟᱹᱫ ᱵᱤᱪᱟᱹᱨ ᱢᱮᱱᱛᱮ ᱟᱵᱮᱱ ᱵᱮᱱ ᱵᱟᱛᱟᱣᱟ? ᱵᱟᱝ, ᱟᱹᱞᱤᱧ ᱫᱚ ᱱᱚᱣᱟ ᱵᱤᱪᱟᱹᱨ ᱫᱚ, ᱱᱚᱝᱠᱟ ᱵᱤᱪᱟᱹᱨ ᱦᱚᱸ ᱵᱟᱹᱞᱤᱧ ᱠᱩᱥᱤ ᱠᱟᱣᱫᱟ, ᱥᱟᱠᱟᱢ ᱚᱲᱮᱡ ᱦᱚᱸ ᱵᱟᱹᱞᱤᱧ ᱠᱩᱥᱤ ᱠᱟᱣᱫᱟ, ᱚᱠᱟᱴᱟᱜ ᱜᱮ ᱵᱟᱹᱞᱤᱧ ᱠᱩᱥᱤ ᱠᱟᱣᱫᱟ ᱟᱹᱞᱤᱧ ᱫᱚ᱾ ᱟᱫᱚ ᱵᱟᱹᱞᱤᱧ ᱠᱩᱥᱤ ᱠᱟᱜ ᱨᱮᱦᱚᱸ, ᱟᱫᱚ ᱱᱤᱛᱚᱜ ᱠᱟᱛᱷᱟ ᱦᱩᱭᱩᱜ ᱠᱟᱱᱟ, ᱚᱸᱰᱮ ᱪᱟᱞᱟᱣ ᱠᱟᱛᱮ ᱠᱤ ᱜᱷᱩᱨᱮ ᱱᱤᱛᱚᱜ ᱱᱟᱣᱟ ᱜᱟᱱ ᱛᱮᱞᱤᱧ, ᱚᱸᱰᱮ ᱞᱤᱧ ᱵᱤᱪᱟᱹᱨ ᱞᱤᱧ ᱦᱟᱛᱟᱣ ᱫᱟᱲᱮᱭᱟᱜᱼᱟ? ᱵᱤᱪᱟᱹᱨ ᱵᱟᱹᱞᱤᱧ ᱦᱟᱛᱟᱣ ᱫᱟᱲᱮᱭᱟᱜᱼᱟ᱾ ᱠᱟᱨᱚᱱ ᱚᱸᱰᱮᱱᱟᱜ ᱡᱟᱦᱟᱸ ᱯᱚᱨᱤᱥᱛᱷᱤᱛᱤ ᱧᱮᱞ ᱦᱩᱭ ᱠᱟᱱᱟ, ᱟᱯᱱᱟᱨᱟᱜ ᱠᱳᱱᱳ ᱠᱟᱛᱷᱟ ᱵᱟᱝ ᱮᱞᱟᱣ ᱠᱟᱱᱟ, ᱚᱸᱰᱮᱱᱟᱜ ᱠᱳᱱᱳ ᱠᱟᱛᱷᱟ ᱵᱟᱠᱚ ᱟᱸᱡᱚᱢ ᱠᱟᱫᱟ᱾ ᱱᱤᱛᱚᱜ ᱛᱟᱦᱞᱮ ᱚᱸᱰᱮ ᱱᱤᱛᱚᱜ ᱪᱟᱞᱟᱣ ᱠᱟᱛᱮ ᱤᱧ ᱵᱤᱪᱟᱹᱨᱤᱧ ᱧᱟᱢᱟ? ᱵᱤᱪᱟᱹᱨ ᱛᱤᱥ ᱦᱚᱸ ᱵᱟᱹᱧ ᱧᱟᱢᱟ ᱚᱸᱰᱮ ᱫᱚ, ᱛᱤᱥ ᱦᱚᱸ ᱵᱟᱹᱧ ᱧᱟᱢᱟ᱾ ᱟᱫᱚ ᱚᱱᱠᱟ ᱠᱟᱛᱮ, ᱠᱤᱱᱛᱩ ᱚᱸᱰᱮ ᱫᱚ ᱤᱧ ᱫᱚ ᱵᱤᱪᱟᱹᱨ, ᱤᱧ ᱫᱚ ᱟᱫᱚ ᱚᱸᱰᱮᱱᱟᱜ ᱟᱥᱟᱧ ᱵᱟᱫ ᱟᱠᱟᱫᱟ ᱚᱱᱠᱟ ᱠᱟᱛᱮ᱾ ᱠᱟᱨᱚᱱ ᱤᱧᱟᱹᱜ ᱮᱞᱟᱠᱟ ᱵᱷᱤᱛᱨᱤ ᱡᱩᱫᱤ ᱵᱤᱪᱟᱹᱨ ᱦᱩᱭᱩᱜᱼᱟ, ᱤᱧ ᱡᱩᱫᱤ ᱠᱚ ᱫᱩᱲᱩᱵ ᱟᱠᱚ ᱞᱟᱹᱭ, ᱤᱧ ᱫᱩᱲᱩᱵ ᱤᱧ, ᱤᱧ ᱫᱩᱲᱩᱵ ᱤᱧ, ᱵᱟᱝ ᱫᱩᱲᱩᱵ ᱨᱮᱱᱟᱜ ᱪᱮᱫ ᱵᱟᱝ, ᱤᱧᱟᱹᱜ ᱮᱞᱟᱠᱟ ᱵᱷᱤᱛᱨᱤ ᱨᱮ᱾ ᱛᱟᱦᱞᱮ ᱟᱵᱮᱱ ᱱᱤᱛᱚᱜ ᱪᱮᱫ ᱵᱮᱱ ᱠᱚᱭ ᱠᱟᱱᱟ? ᱟᱵᱮᱱ ᱱᱤᱛᱚᱜ ᱫᱤᱥᱚᱢ ᱦᱚᱲ ᱴᱷᱮᱱ ᱟᱵᱮᱱ ᱪᱮᱫ ᱢᱮᱢᱮᱱ ᱥᱟᱱᱟᱭᱮᱫ ᱵᱮᱱᱟ ᱱᱤᱛᱚᱜ? ᱫᱤᱥᱚᱢ ᱦᱚᱲ ᱴᱷᱮᱱ, ᱫᱤᱥᱚᱢ ᱦᱚᱲ ᱴᱷᱮᱱ ᱫᱚ ᱪᱮᱫ ᱞᱟᱹᱭ ᱥᱟᱱᱟᱭᱮᱫ? ᱱᱩᱠᱩ ᱡᱟᱦᱟᱸ ᱠᱚ ᱵᱤᱪᱟᱹᱨ ᱠᱮᱫᱟ, ᱚᱠᱟ ᱥᱤᱥᱴᱮᱢ ᱛᱮᱠᱚ ᱵᱤᱪᱟᱹᱨ ᱠᱮᱫᱟ, ᱚᱠᱟ ᱥᱤᱥᱴᱮᱢ ᱛᱮ ᱥᱟᱠᱟᱢ ᱠᱚ ᱚᱲᱮᱡ ᱠᱮᱫᱟ, ᱱᱚᱣᱟ ᱠᱚᱜᱮ, ᱢᱟᱱᱮ, ᱟᱹᱞᱤᱧᱟᱜ ᱠᱟᱛᱷᱟ ᱫᱚ ᱱᱚᱣᱟ ᱠᱟᱛᱷᱟ ᱨᱮᱱᱟᱜ ᱡᱮᱢᱚᱱ ᱛᱮᱞᱟ ᱠᱚ ᱮᱢᱟᱞᱤᱧ ᱢᱟ᱾ ᱴᱷᱤᱠ ᱜᱮᱭᱟ ᱜᱚᱢᱠᱮ, ᱢᱟ ᱮᱱᱠᱷᱟᱱ ᱱᱤᱭᱟᱹ ᱥᱟᱶᱛᱟ ᱫᱩᱞᱟᱹᱲ ᱱᱤᱭᱩᱡᱽ ᱯᱟᱦᱴᱟ ᱥᱮᱫ ᱠᱷᱚᱱ ᱟᱵᱮᱱᱟᱜ ᱫᱟᱢᱟᱱ ᱥᱚᱢᱚᱭ ᱮᱢ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱨ ᱡᱚᱦᱟᱨ ᱞᱤᱧ ᱪᱟᱞ ᱟᱵᱮᱱ ᱠᱟᱱᱟ᱾ ᱢᱟ ᱮᱱᱠᱷᱟᱱ ᱟᱨ ᱢᱤᱫ ᱫᱷᱟᱣ ᱡᱚᱦᱟᱨ᱾ ᱡᱚᱦᱟᱨ ᱜᱮ ᱢᱟ᱾